ᱡᱚᱦᱟᱨ ᱜᱮ᱾ ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱨᱮ ᱤᱧ ᱥᱮᱢᱥᱤ ᱴᱩᱰᱩ ᱟᱯᱮ ᱥᱟᱱᱟᱢ ᱠᱚᱧ ᱫᱟᱨᱟᱢ ᱫᱟᱜᱮᱫ ᱯᱮ ᱛᱟᱵᱚᱱᱟ᱾ ᱟᱥᱟᱭᱮᱫ ᱟᱹᱧ ᱚᱞᱚᱜ ᱯᱟᱲᱦᱟᱣ ᱫᱚ ᱫᱩᱨᱢᱟᱨ ᱠᱩᱨᱩᱢᱩᱴᱩ ᱯᱮ ᱪᱷᱩᱴᱟᱹᱣ ᱟᱠᱟᱱ ᱜᱮᱭᱟ᱾ ᱨᱮᱸᱜᱮᱡ ᱛᱮᱛᱟᱝ, ᱵᱩᱜᱤ ᱵᱟᱹᱲᱤᱡ, ᱫᱩᱠ ᱦᱟᱨᱠᱮᱛ, ᱨᱩᱣᱟᱹ ᱨᱟᱵᱟᱝ, ᱱᱚᱣᱟ ᱫᱚ ᱛᱟᱦᱮᱱ ᱜᱮᱭᱟ᱾ ᱮᱱᱦᱚᱸ ᱚᱞᱚᱜ ᱯᱟᱲᱦᱟᱣ ᱫᱚ ᱵᱟᱵᱚᱱ ᱵᱟᱹᱜᱤᱭᱟ᱾ ᱱᱚᱣᱟ ᱨᱮᱜᱮ ᱫᱟᱲᱮ, ᱱᱚᱣᱟ ᱨᱮᱜᱮ ᱟᱲᱮ, ᱱᱚᱣᱟ ᱜᱮ ᱦᱚᱨᱮ ᱩᱫᱩᱜ ᱟᱵᱚᱱᱟ᱾ ᱛᱮᱦᱮᱧ ᱫᱚ ᱱᱚᱣᱟ ᱞᱤᱝᱜᱩᱭᱤᱥᱴᱤᱠᱥ, ᱚᱠᱟ ᱫᱚ ᱯᱟᱹᱨᱥᱤ ᱥᱟᱬᱮᱥ ᱵᱚᱱ ᱢᱮᱱᱮᱜᱼᱟ, ᱦᱤᱱᱫᱤ ᱛᱮ, ᱩᱲᱤᱭᱟᱹ ᱛᱮ, ᱵᱟᱝᱞᱟ ᱛᱮᱫᱚ ᱵᱷᱟᱥᱟ ᱵᱤᱜᱽᱜᱟᱱ ᱠᱚ ᱢᱮᱱᱮᱜᱼᱟ, ᱱᱚᱣᱟ ᱨᱮᱭᱟᱜ ᱛᱷᱟᱨᱰ ᱯᱟᱨᱴ, ᱛᱮᱥᱟᱨ ᱟᱱᱟᱜ ᱦᱟᱹᱴᱤᱧ ᱵᱚ ᱜᱟᱞᱢᱟᱨᱟᱣᱟ᱾ ᱱᱚᱣᱟ ᱨᱮᱭᱟᱜ ᱦᱟᱹᱴᱤᱧ ᱞᱮᱠᱟᱛᱮ ᱛᱮᱦᱮᱧ ᱫᱚ ᱢᱮᱱᱟᱜ ᱛᱟᱵᱚᱱᱟ ᱥᱟᱱᱛᱟᱲᱤ ᱯᱟᱹᱨᱥᱤ ᱨᱮᱭᱟᱜ ᱚᱢᱚᱱᱚᱢ ᱟᱨ ᱦᱟᱨᱟ, Origin of Santali Language, ᱟᱨ ᱵᱟᱝᱠᱷᱟᱱ Origin and Development of Santali Language, ᱱᱚᱣᱟ ᱠᱟᱱ ᱛᱟᱵᱚᱱᱟ᱾ ᱢᱟᱱᱮ ᱥᱟᱱᱛᱟᱲᱤ ᱯᱟᱹᱨᱥᱤ ᱚᱠᱟ ᱞᱮᱠᱟᱛᱮ ᱦᱟᱨᱟ ᱦᱮᱡ ᱟᱠᱟᱱᱟ, ᱱᱚᱣᱟ ᱠᱟᱱᱟ ᱟᱵᱚᱣᱟᱜ ᱥᱟᱛᱟᱢ᱾ ᱟᱫᱚ ᱟᱯᱮ ᱯᱟᱞᱮ ᱛᱚ ᱯᱮ ᱩᱭᱦᱟᱹᱨ ᱜᱮᱭᱟ ᱡᱮ ᱛᱮᱦᱮᱧ ᱡᱟᱦᱟᱸ ᱟᱵᱚ ᱵᱚᱱ ᱨᱚᱲ ᱠᱟᱱᱟ, ᱱᱚᱣᱟ ᱫᱚ ᱫᱟᱠᱟ ᱫᱚ ᱪᱮᱫᱟᱜ, ᱱᱚᱣᱟ ᱨᱮᱭᱟᱜ ᱧᱩᱛᱩᱢ ᱫᱟᱠᱟ ᱪᱤᱠᱟ ᱦᱩᱭᱱᱟ? ᱱᱚᱣᱟ ᱨᱮᱭᱟᱜ ᱧᱩᱛᱩᱢ ᱵᱩᱨᱩ ᱪᱤᱠᱟ ᱦᱩᱭᱱᱟ? ᱱᱚᱣᱟ ᱨᱮᱭᱟᱜ ᱧᱩᱛᱩᱢ ᱫᱟᱜ ᱪᱤᱠᱟ ᱦᱩᱭᱱᱟ? ᱥᱮ ᱟᱨᱚ ᱮᱢᱟᱱ ᱛᱮᱭᱟᱜ ᱡᱟᱦᱟᱸ ᱛᱤᱱᱟᱹᱜ ᱜᱮ ᱡᱤᱱᱤᱥ, ᱱᱚᱣᱟ ᱠᱚ ᱯᱟᱞᱮ ᱢᱚᱱᱮᱨᱮ ᱦᱤᱡᱩᱜ ᱜᱮᱭᱟ, ᱥᱮ ᱦᱤᱡᱩᱜᱼᱟ ᱥᱮ ᱵᱟᱝ, ᱚᱱᱟ ᱢᱟ ᱤᱧ ᱵᱟᱹᱧ ᱵᱟᱲᱟᱭᱟ, ᱢᱮᱱᱠᱷᱟᱱ ᱤᱧᱟᱹᱜ ᱫᱚ ᱦᱤᱡᱩᱜ ᱜᱮᱭᱟ᱾ ᱟᱫᱚ ᱟᱯᱮᱭᱟᱜ ᱚᱠᱚᱭ ᱠᱚᱣᱟᱜ ᱦᱤᱡᱩᱜ ᱠᱟᱱᱟ ᱢᱚᱱᱮᱨᱮ ᱱᱚᱣᱟ ᱠᱚ, ᱱᱚᱣᱟ ᱨᱮᱭᱟᱜ ᱠᱩᱠᱞᱤ ᱡᱮ ᱚᱠᱟ ᱠᱷᱚᱱ ᱡᱟᱱᱟᱢ ᱮᱱᱟ ᱫᱟᱜ, ᱦᱟᱥᱟ, ᱵᱩᱨᱩ, ᱫᱷᱤᱨᱤ, ᱱᱚᱣᱟ ᱠᱚᱨᱮᱱᱟᱜ ᱧᱩᱛᱩᱢ ᱠᱚ, ᱚᱱᱟ ᱠᱚ ᱚᱠᱚᱭ ᱠᱚᱣᱟᱜ ᱢᱚᱱᱮᱨᱮ ᱦᱤᱡᱩᱜ ᱠᱟᱱᱟ, ᱩᱱᱠᱩ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚᱣᱟᱜ ᱵᱟᱭ ᱦᱮᱡ ᱟᱠᱟᱱᱟ, ᱩᱱᱠᱩ ᱦᱚᱸ ᱠᱚᱢᱮᱱᱴ ᱠᱟᱛᱮ ᱞᱟᱹᱭ ᱯᱮ ᱡᱮ ᱤᱧᱟᱹᱜ ᱢᱚᱱᱮ ᱨᱮᱫᱚ ᱱᱚᱣᱟ ᱛᱮᱦᱮᱧ ᱦᱟᱹᱵᱤᱡ ᱵᱟᱝ ᱦᱮᱡ ᱟᱠᱟᱱᱟ᱾ ᱟᱫᱚ ᱡᱟᱦᱟᱸᱭ ᱠᱚᱣᱟᱜ ᱢᱚᱱᱮᱨᱮ ᱱᱚᱣᱟ ᱦᱮᱡ ᱟᱠᱟᱱᱟ, ᱩᱱᱠᱩ ᱛᱮᱦᱮᱧ ᱤᱧᱟᱹᱜ ᱢᱚᱱᱮᱨᱮ ᱪᱮᱫ ᱞᱮᱠᱟ ᱦᱮᱡ ᱟᱠᱟᱱᱟ, ᱚᱱᱟ ᱟᱵᱚ ᱵᱚᱱ ᱛᱩᱞᱟᱹ ᱯᱟᱹᱭᱞᱟᱹᱭᱟ᱾ ᱢᱟᱱᱮ ᱤᱧ ᱱᱟᱦᱟᱜ ᱡᱟᱦᱟᱸᱧ ᱞᱟᱹᱭᱟ, ᱚᱱᱟ ᱧᱮᱞ ᱯᱮ, ᱟᱯᱮᱭᱟᱜ ᱚᱱᱠᱟ ᱦᱤᱡᱩᱜ ᱠᱟᱱᱟ ᱥᱮ ᱵᱟᱝᱟ, ᱦᱮᱸ ᱥᱮ? ᱟᱨ ᱡᱟᱦᱟᱸᱭ ᱠᱚᱣᱟᱜ ᱢᱚᱱᱮᱨᱮ ᱵᱟᱝ ᱦᱮᱡ ᱟᱠᱟᱱᱟ, ᱩᱱᱠᱩ ᱦᱚᱸ ᱚᱱᱟ ᱱᱟᱦᱟᱜ ᱧᱮᱞ ᱯᱮ ᱡᱮ ᱱᱚᱣᱟ ᱚᱠᱟ ᱞᱮᱠᱟ ᱦᱩᱱᱟᱹᱝ ᱦᱮᱡ ᱠᱚᱜᱼᱟ, ᱱᱚᱣᱟ ᱵᱚᱱ ᱜᱟᱞᱢᱟᱨᱟᱣᱟ᱾ ᱟᱫᱚ ᱱᱚᱣᱟ ᱨᱮ ᱥᱟᱬᱮᱥᱤᱭᱟᱹ ᱠᱚᱠᱚ ᱯᱟᱸᱡᱟ ᱠᱮᱜᱼᱟ ᱡᱮ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱱᱚᱣᱟ ᱯᱟᱹᱨᱥᱤ ᱠᱚ ᱡᱟᱱᱟᱢ ᱮᱱᱟ ᱪᱤᱠᱟᱹᱛᱮ, ᱥᱮ ᱱᱚᱣᱟ ᱩᱛᱱᱟᱹᱣ ᱮᱱᱟ ᱪᱤᱠᱟᱹᱛᱮ? ᱟᱫᱚ ᱱᱚᱣᱟᱛᱮ ᱩᱱᱠᱩ ᱱᱚᱣᱟ ᱢᱟᱱᱮ ᱯᱟᱸᱡᱟ ᱯᱟᱸᱡᱟ ᱛᱮ, ᱱᱚᱣᱟ ᱥᱮᱸᱫᱽᱨᱟ ᱥᱮᱸᱫᱽᱨᱟ ᱛᱮ ᱱᱩᱠᱩ 12 ᱜᱚᱴᱟᱝ ᱚᱱᱟ ᱚᱡᱮ ᱠᱚ ᱯᱟᱸᱡᱟ ᱠᱮᱜᱼᱟ᱾ ᱟᱫᱚ ᱚᱱᱟ ᱠᱚ ᱡᱟᱦᱟᱸ ᱠᱚ ᱵᱮᱱᱟᱣ ᱟᱠᱟᱱᱟ 12 ᱜᱚᱴᱟᱝ ᱚᱡᱮ, ᱡᱟᱦᱟᱸ ᱠᱟᱨᱚᱱ, ᱚᱱᱟ ᱫᱚ ᱩᱱᱠᱩ ᱫᱚ ᱦᱤᱱᱫᱤ ᱛᱮᱫᱚ ᱥᱤᱫᱽᱫᱷᱟᱱᱛ ᱠᱚ ᱞᱟᱹᱭ ᱠᱮᱫᱟ, ᱤᱝᱞᱤᱥ ᱛᱮᱫᱚ ᱚᱱᱟ ᱫᱚ ᱛᱷᱤᱭᱳᱨᱤ ᱠᱚ ᱞᱟᱹᱭ ᱠᱮᱜᱼᱟ, ᱡᱮ ᱚᱱᱠᱟᱱᱟᱜ ᱚᱱᱠᱟᱱᱟᱜ ᱛᱷᱤᱭᱳᱨᱤ ᱢᱮᱱᱟᱜᱼᱟ᱾ ᱮᱱᱠᱷᱟᱱ ᱚᱱᱟ ᱫᱟᱨᱟᱭ ᱛᱮ ᱱᱚᱣᱟ ᱫᱚ ᱩᱱᱠᱩ ᱠᱚ ᱥᱟᱬᱮᱥᱤᱭᱟᱹ ᱠᱚ, ᱢᱟᱱᱮ ᱯᱟᱹᱨᱥᱤ ᱥᱟᱬᱮᱥᱤᱭᱟᱹ ᱠᱚ ᱞᱟᱹᱭᱮᱜᱼᱟ ᱡᱮ ᱱᱚᱣᱟ ᱱᱚᱣᱟ ᱛᱷᱤᱭᱳᱨᱤ ᱱᱚᱣᱟᱭ ᱞᱟᱹᱭᱮᱜᱼᱟ ᱡᱮ ᱱᱚᱣᱟ ᱯᱟᱹᱨᱥᱤ ᱫᱚ ᱱᱚᱝᱠᱟ ᱠᱟᱛᱮ ᱡᱟᱱᱟᱢ ᱮᱱᱟ᱾ ᱚᱱᱟ ᱫᱚ ᱦᱤᱱᱫᱤ ᱛᱮ ᱥᱤᱫᱽᱫᱷᱟᱱᱛ, ᱦᱤᱱᱫᱤ ᱵᱟᱝᱞᱟ ᱠᱚᱛᱮ ᱫᱚ ᱥᱤᱫᱽᱫᱷᱟᱱᱛ ᱠᱚ ᱞᱟᱹᱭᱮᱜᱼᱟ᱾ ᱟᱵᱚ ᱫᱚ ᱟᱹᱱ ᱵᱚᱱ ᱞᱟᱹᱭᱮᱜᱼᱟ ᱱᱚᱣᱟ ᱫᱚ ᱱᱟᱦᱟᱜ, ᱢᱟᱱᱮ ᱚᱠᱟ ᱟᱹᱱ ᱛᱮ ᱱᱚᱣᱟ ᱯᱟᱹᱨᱥᱤ ᱱᱚᱝᱠᱟ ᱠᱟᱛᱮ ᱡᱟᱱᱟᱢ ᱟᱠᱟᱱᱟ ᱢᱮᱱᱛᱮ᱾ ᱟᱫᱚ ᱚᱱᱟ ᱢᱤᱢᱤᱫᱴᱟᱝ ᱛᱮ ᱚᱱᱟᱧ ᱞᱟᱹᱭ ᱟᱯᱮ ᱛᱟᱵᱚᱱᱟ᱾ ᱫᱮᱞᱟ ᱛᱚᱵᱮ ᱟᱸᱡᱚᱢ ᱯᱮ ᱟᱨ ᱠᱟᱱᱦᱮᱲ ᱟᱛᱮ ᱟᱸᱡᱚᱢ ᱯᱮ᱾ ᱱᱚᱣᱟ ᱫᱚ ᱟᱹᱰᱤᱜᱟᱱ ᱡᱟᱦᱟᱸ ᱠᱚ ᱮᱠᱡᱟᱢ ᱠᱚ ᱢᱮᱱᱟᱜᱼᱟ, ᱮᱠᱡᱟᱢ ᱠᱚᱨᱮ ᱦᱚᱸ ᱦᱤᱡᱩᱜᱼᱟ᱾ ᱟᱨ ᱱᱚᱣᱟ ᱫᱚ UG ᱢᱟᱱᱮ BA ᱨᱮ ᱡᱟᱦᱟᱸᱭ ᱠᱚᱠᱚ ᱯᱟᱲᱦᱟᱜ ᱠᱟᱱᱟ ᱩᱱᱠᱩᱣᱟᱜ ᱥᱤᱞᱮᱵᱟᱥ ᱨᱮᱦᱚᱸ ᱢᱮᱱᱟᱜᱼᱟ, ᱡᱟᱦᱟᱸᱭ ᱠᱚ PG ᱮᱫᱼᱟ ᱠᱚ ᱩᱱᱠᱩᱣᱟᱜ ᱥᱤᱞᱮᱵᱟᱥ ᱨᱮᱦᱚᱸ ᱢᱮᱱᱟᱜᱼᱟ, ᱟᱨ ᱟᱨᱚ ᱡᱟᱦᱟᱱᱟᱜ ᱚᱱᱟ ᱠᱚᱢᱯᱤᱴᱤᱥᱚᱱ ᱮᱠᱡᱟᱢ ᱠᱚ ᱢᱮᱱᱟᱜᱼᱟ, ᱡᱟᱦᱟᱸ ᱥᱟᱱᱛᱟᱞᱤ ᱥᱟᱵᱡᱮᱠᱴ ᱢᱮᱱᱟᱜ ᱛᱟᱵᱚᱱᱟ, ᱥᱟᱱᱛᱟᱞᱤ ᱥᱟᱛᱟᱢ ᱢᱮᱱᱟᱜᱼᱟ, ᱚᱱᱟ ᱠᱚᱨᱮ ᱦᱚᱸ ᱱᱚᱣᱟ ᱥᱤᱞᱮᱵᱟᱥ ᱨᱮ ᱢᱮᱱᱟᱜᱼᱟ᱾ ᱟᱨ ᱡᱟᱦᱟᱸᱭ ᱠᱚᱣᱟᱜ ᱵᱟᱹᱱᱩᱜᱼᱟ, ᱚᱱᱠᱟᱱ ᱦᱚᱲ ᱦᱚᱸ ᱡᱟᱦᱟᱸᱭ ᱠᱚ ᱢᱮᱱᱟᱜ ᱯᱮᱭᱟ, ᱡᱟᱦᱟᱸᱭ ᱠᱚ ᱟᱯᱮ ᱥᱠᱩᱞ ᱠᱚᱞᱮᱡᱽ ᱠᱚᱨᱮ, ᱢᱟᱱᱮ ᱠᱚᱞᱮᱡᱽ ᱤᱭᱩᱱᱤᱵᱷᱟᱨᱥᱤᱴᱤ ᱠᱚᱨᱮ ᱵᱟᱯᱮ ᱚᱞᱚᱜ ᱠᱟᱱᱟ, ᱩᱱᱠᱩ ᱦᱚᱸ ᱱᱚᱣᱟ ᱟᱸᱡᱚᱢ ᱠᱟᱛᱮ ᱱᱟᱥᱮᱱᱟᱜ ᱢᱚᱱᱮᱨᱮ ᱤᱫᱤ ᱟᱹᱜᱩ ᱞᱮᱠᱷᱟᱱ ᱱᱟᱥᱮᱱᱟᱜ, ᱟᱨ ᱵᱟᱝᱠᱷᱟᱱ ᱱᱚᱣᱟ ᱡᱩᱫᱤ ᱢᱚᱱᱮᱨᱮ ᱦᱤᱡᱩᱜ ᱛᱟᱯᱮᱭᱟ ᱟᱯᱮ, ᱥᱮ ᱢᱚᱱᱮᱨᱮ ᱯᱮ ᱤᱫᱤ ᱟᱹᱜᱩᱭᱟ, ᱮᱱᱠᱷᱟᱱ ᱟᱯᱮ ᱦᱚᱸ ᱱᱟᱥᱮᱱᱟᱜ ᱯᱮ ᱴᱷᱤᱠᱟᱹ ᱫᱟᱲᱮᱭᱟᱜᱼᱟ ᱡᱮ ᱫᱷᱟᱹᱨᱛᱤ ᱨᱮᱭᱟᱜ ᱯᱟᱹᱨᱥᱤ ᱠᱚ ᱱᱚᱝᱠᱟ ᱱᱚᱝᱠᱟ ᱠᱟᱛᱮ ᱡᱟᱱᱟᱢ ᱟᱠᱟᱱᱟ᱾ ᱫᱮᱞᱟ ᱛᱚᱵᱮ ᱱᱤᱛᱚᱜ ᱤᱧ ᱞᱟᱹᱭ ᱟᱵᱚᱱ ᱠᱟᱱᱟ ᱡᱮ ᱚᱠᱟ ᱚᱠᱟ ᱱᱚᱣᱟ ᱨᱮ ᱟᱹᱱ ᱠᱚ ᱢᱮᱱᱟᱜᱼᱟ, ᱚᱠᱟ ᱟᱹᱱ ᱛᱮ ᱚᱠᱟ ᱞᱮᱠᱟ ᱠᱟᱛᱮ ᱟᱵᱚᱣᱟᱜ ᱯᱟᱹᱨᱥᱤ ᱡᱟᱱᱟᱢ ᱟᱠᱟᱱᱟ ᱟᱨ ᱛᱮᱦᱮᱧ ᱦᱟᱹᱵᱤᱡ ᱞᱟᱦᱟ ᱦᱮᱡ ᱟᱠᱟᱱᱟ᱾ ᱮᱛᱚᱦᱚᱵ ᱟᱹᱱ ᱫᱚ ᱦᱩᱭᱩᱜ ᱠᱟᱱᱟ ᱵᱚᱸᱜᱟ ᱟᱹᱱ᱾ ᱟᱵᱚ ᱫᱚᱵᱚᱱ ᱞᱟᱹᱭᱮᱫᱼᱟ ᱵᱚᱸᱜᱟ ᱟᱹᱱ, ᱟᱨ ᱦᱤᱱᱫᱤ ᱵᱟᱝᱞᱟ ᱠᱚᱛᱮ ᱫᱚᱠᱚ ᱞᱟᱹᱭᱮᱫᱼᱟ ᱫᱟᱭᱵᱤᱭᱚ ᱩᱛᱯᱚᱛᱛᱤ ᱥᱤᱫᱽᱫᱷᱟᱱᱛ, ᱟᱨ ᱤᱝᱨᱮᱡᱤ ᱛᱮ ᱰᱤᱵᱷᱟᱭᱤᱱ ᱛᱷᱤᱭᱳᱨᱤ᱾ ᱤᱱᱟᱹ ᱛᱟᱭᱚᱢᱟᱜ ᱫᱚ ᱢᱮᱱᱟᱜᱼᱟ ᱞᱟᱦᱟᱱᱛᱤ ᱟᱹᱱ, ᱵᱤᱠᱟᱥᱵᱟᱫᱤ ᱥᱤᱫᱽᱫᱷᱟᱱᱛ, ᱵᱤᱠᱟᱥᱵᱟᱫᱤ ᱥᱤᱫᱽᱫᱷᱟᱱᱛ, ᱤᱵᱷᱳᱞᱤᱭᱩᱥᱚᱱ ᱛᱷᱤᱭᱳᱨᱤ᱾ ᱤᱱᱟᱹ ᱛᱟᱭᱚᱢ ᱫᱚ ᱢᱮᱱᱟᱜᱼᱟ ᱴᱷᱚ ᱟᱹᱱ, ᱱᱚᱣᱟ ᱫᱚ ᱦᱩᱭᱩᱜ ᱠᱟᱱᱟ ᱫᱷᱟᱛᱩ ᱥᱤᱫᱽᱫᱷᱟᱱᱛ, ᱟᱨ ᱤᱝᱨᱮᱡᱤ ᱛᱮᱫᱚ ᱰᱤᱝ ᱰᱚᱝ ᱛᱷᱤᱭᱳᱨᱤ᱾ ᱤᱱᱟᱹ ᱛᱟᱭᱚᱢ ᱫᱚ ᱢᱮᱱᱟᱜᱼᱟ ᱴᱷᱟᱹᱣᱠᱟᱹ ᱟᱹᱱ, ᱱᱤᱨᱱᱚᱭ ᱥᱤᱫᱽᱫᱷᱟᱱᱛ, ᱤᱝᱨᱮᱡᱤ ᱛᱮᱫᱚ ᱠᱚ ᱢᱮᱱᱟ ᱥᱤᱢᱵᱚᱞᱤᱠ ᱛᱷᱤᱭᱳᱨᱤ᱾ ᱤᱱᱟᱹ ᱛᱟᱭᱚᱢ ᱫᱚ ᱢᱮᱱᱟᱜᱼᱟ, ᱢᱚᱬᱮᱭᱟᱱᱟᱜ ᱫᱚ ᱦᱩᱭᱩᱜ ᱠᱟᱱᱟ ᱩᱢᱩᱞ ᱯᱟᱸᱡᱟ ᱟᱹᱱ, ᱚᱱᱩᱠᱚᱨᱚᱱ ᱥᱤᱫᱽᱫᱷᱟᱱᱛ, ᱤᱢᱤᱴᱮᱥᱚᱱ ᱛᱷᱤᱭᱳᱨᱤ᱾ ᱛᱩᱨᱩᱭ ᱟᱱᱟᱜ ᱫᱚ ᱦᱩᱭᱩᱜ ᱠᱟᱱᱟ ᱟᱹᱭᱟᱹ ᱟᱹᱱ, ᱢᱚᱱᱳᱵᱷᱟᱵᱷᱤᱵᱮᱠᱛᱤ ᱥᱤᱫᱽᱫᱷᱟᱱᱛ, ᱚᱱᱟ ᱫᱚ ᱤᱝᱨᱮᱡᱤ ᱛᱮᱫᱚ ᱤᱱᱴᱟᱨᱡᱮᱠᱥᱚᱱᱟᱞ ᱛᱷᱤᱭᱳᱨᱤ᱾ ᱮᱭᱟᱭ ᱟᱱᱟᱜ ᱫᱚ ᱦᱩᱭᱩᱜ ᱠᱟᱱᱟ ᱠᱷᱟᱹᱴᱩᱣᱟᱹ ᱟᱹᱲᱟᱹ ᱟᱹᱱ, ᱚᱱᱟ ᱫᱚ ᱦᱩᱭᱩᱜ ᱠᱟᱱᱟ ᱥᱨᱚᱢ ᱫᱷᱚᱱᱤ ᱥᱤᱫᱽᱫᱷᱟᱱᱛ, ᱚᱱᱟ ᱫᱚ ᱭᱮ ᱦᱮ ᱦᱳ ᱛᱷᱤᱭᱳᱨᱤ᱾ ᱤᱱᱟᱹ ᱛᱟᱭᱚᱢᱟᱜ ᱫᱚ ᱦᱩᱭᱩᱜ ᱠᱟᱱᱟ, ᱤᱨᱟᱹᱞ ᱟᱱᱟᱜ ᱫᱚ ᱦᱩᱭᱩᱜ ᱠᱟᱱᱟ ᱤᱥᱟᱹᱨᱟᱹ ᱟᱹᱱ, ᱤᱝᱜᱤᱛ ᱥᱤᱫᱽᱫᱷᱟᱱᱛ, ᱜᱮᱥᱪᱟᱨ ᱛᱷᱤᱭᱳᱨᱤ᱾ ᱤᱱᱟᱹ ᱛᱟᱭᱚᱢ ᱫᱚ ᱦᱩᱭᱩᱜ ᱠᱟᱱᱟ ᱴᱟᱴᱟ ᱟᱹᱱ, ᱴᱟᱴᱟ ᱥᱤᱫᱽᱫᱷᱟᱱᱛ, ᱴᱟᱴᱟ ᱛᱷᱤᱭᱳᱨᱤ᱾ ᱤᱱᱟᱹ ᱛᱟᱭᱚᱢ 10 ᱟᱱᱟᱜ ᱫᱚ ᱦᱩᱭᱩᱜ ᱠᱟᱱᱟ ᱨᱩ ᱨᱟᱦᱟ ᱟᱹᱱ, ᱥᱚᱝᱜᱤᱛ ᱥᱤᱫᱽᱫᱷᱟᱱᱛ, ᱤᱝᱨᱮᱡᱤ ᱫᱚ ᱥᱤᱝ ᱥᱚᱝ ᱛᱷᱤᱭᱳᱨᱤ᱾ 11 ᱟᱱᱟᱜ ᱫᱚ ᱥᱟᱹᱜᱟᱹᱭ ᱟᱹᱱ, ᱥᱚᱢᱯᱚᱨᱠ ᱥᱤᱫᱽᱫᱷᱟᱱᱛ, ᱠᱚᱱᱴᱟᱠᱴ ᱛᱷᱤᱭᱳᱨᱤ᱾ ᱤᱱᱟᱹ ᱛᱟᱭᱚᱢ ᱫᱚ ᱢᱮᱥᱟᱢᱤᱥᱤ ᱢᱩᱴᱷᱟᱹᱱ, ᱥᱚᱢᱚᱱᱣᱤᱛ ᱨᱩᱯ, ᱚᱱᱟ ᱫᱚ ᱡᱚᱛᱚᱣᱟᱜ ᱢᱮᱥᱟᱢᱤᱥᱤ ᱠᱟᱛᱮ ᱡᱟᱦᱟᱸ ᱦᱩᱭ ᱟᱠᱟᱱᱟ᱾ ᱤᱱᱟᱹ ᱛᱟᱭᱚᱢᱟᱜ ᱫᱚ ᱡᱟᱦᱟᱸ ᱦᱩᱭᱩᱜ ᱠᱟᱱᱟ, ᱚᱱᱟ ᱫᱚ 12 ᱜᱚᱴᱟᱝ ᱦᱩᱭᱱᱟ᱾ ᱟᱨ ᱤᱱᱟᱹ ᱛᱟᱭᱚᱢᱟᱜ ᱫᱚ ᱟᱵᱚ ᱞᱟᱹᱜᱤᱫ, ᱢᱟᱱᱮ ᱱᱚᱣᱟ ᱠᱚᱫᱚ ᱮᱴᱟᱜ ᱡᱚᱛᱚ, ᱢᱟᱱᱮ ᱫᱷᱟᱹᱨᱛᱤ ᱨᱮ ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱚᱱᱟ ᱠᱚ ᱞᱟᱹᱜᱤᱫ ᱠᱟᱱᱟ᱾ ᱤᱱᱟᱹ ᱛᱟᱭᱚᱢ ᱡᱟᱦᱟᱸ ᱠᱟᱱᱟ, ᱚᱱᱟ ᱫᱚ 13 ᱟᱱᱟᱜ ᱡᱟᱦᱟᱸ ᱦᱩᱭᱩᱜ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱟᱹᱱ, ᱯᱚᱱᱰᱤᱛ ᱨᱚᱜᱷᱩᱱᱟᱛᱷ ᱢᱩᱨᱢᱩ ᱥᱤᱫᱽᱫᱷᱟᱱᱛ, ᱯᱚᱱᱰᱤᱛ ᱨᱚᱜᱷᱩᱱᱟᱛᱷ ᱢᱩᱨᱢᱩ ᱛᱷᱤᱭᱳᱨᱤ᱾ ᱱᱚᱣᱟ ᱠᱚ ᱢᱤᱢᱤᱫᱴᱟᱝ ᱠᱟᱛᱮ ᱱᱟᱦᱟᱜ ᱤᱧ ᱞᱟᱹᱭ ᱟᱯᱮ ᱠᱟᱱ ᱛᱟᱵᱚᱱᱟ᱾ ᱫᱮᱞᱟ ᱮᱱᱠᱷᱟᱱ ᱠᱟᱱ ᱱᱟᱲᱟ ᱛᱮ ᱟᱸᱡᱚᱢ ᱯᱮ᱾ ᱡᱟᱦᱟᱸᱭ ᱠᱚ ᱟᱯᱮ ᱨᱮᱱ ᱜᱟᱛᱮ ᱠᱚ ᱢᱮᱱᱟᱜ ᱠᱚ ᱛᱟᱵᱚᱱᱟ, ᱢᱮᱱᱟᱜ ᱠᱚ ᱛᱟᱯᱮᱭᱟ, ᱩᱱᱠᱩ ᱱᱚᱣᱟ ᱵᱷᱤᱰᱤᱭᱳ ᱥᱮᱭᱟᱨ ᱟᱠᱚ ᱯᱮ, ᱮᱱᱠᱷᱟᱱ ᱩᱱᱠᱩ ᱦᱚᱸᱠᱚ ᱵᱟᱰᱟᱭ ᱧᱟᱢᱟ ᱟᱵᱚᱣᱟᱜ ᱯᱟᱹᱨᱥᱤ ᱚᱠᱟ ᱞᱮᱠᱟᱛᱮ ᱡᱟᱱᱟᱢ ᱞᱮᱱᱟ, ᱥᱮ ᱫᱷᱟᱹᱨᱛᱤ ᱨᱮᱭᱟᱜ ᱯᱟᱹᱨᱥᱤ ᱚᱠᱟ ᱞᱮᱠᱟᱛᱮ ᱡᱟᱱᱟᱢ ᱞᱮᱱᱟ, ᱚᱠᱟ ᱞᱮᱠᱟᱛᱮ ᱞᱟᱦᱟ ᱦᱮᱡ ᱟᱠᱟᱱᱟ, ᱟᱨ ᱚᱱᱟ ᱥᱟᱶ ᱥᱟᱶᱛᱮ ᱟᱵᱚᱣᱟᱜ ᱯᱟᱹᱨᱥᱤ ᱦᱚᱸ ᱚᱠᱟ ᱞᱮᱠᱟᱛᱮ ᱡᱟᱱᱟᱢ ᱞᱮᱱᱟ, ᱯᱚᱱᱰᱤᱛ ᱨᱚᱜᱷᱩᱱᱟᱛᱷ ᱢᱩᱨᱢᱩ ᱪᱮᱫ ᱮ ᱢᱮᱱ ᱟᱠᱟᱫᱼᱟ ᱟᱨ ᱮᱴᱟᱜ ᱠᱚ ᱪᱮᱫ ᱠᱚᱠᱚ ᱢᱮᱱ ᱟᱠᱟᱫᱼᱟ, ᱚᱱᱟ ᱠᱚ ᱡᱚᱛᱚᱣᱟᱜ ᱮᱱᱠᱷᱟᱱ ᱩᱱᱠᱩ ᱦᱚᱸᱠᱚ ᱵᱟᱲᱟᱭ ᱧᱟᱢ ᱛᱟᱵᱚᱱᱟ᱾ ᱱᱚᱣᱟ ᱥᱟᱶᱛᱮ ᱟᱨᱚ ᱡᱟᱦᱟᱸᱭ ᱠᱚ ᱱᱚᱣᱟ ᱛᱷᱤᱭᱳᱨᱤ ᱵᱟᱵᱚᱫ ᱛᱮ, ᱚᱱᱮ ᱮᱱᱟᱝ ᱤᱧ ᱞᱟᱹᱭ ᱠᱮᱫ ᱞᱮᱠᱟ, ᱚᱠᱚᱭ ᱠᱚ ᱯᱮ ᱟᱸᱡᱚᱢ ᱟᱠᱟᱫᱼᱟ ᱥᱮ ᱵᱟᱯᱮ ᱟᱸᱡᱚᱢ ᱟᱠᱟᱫᱼᱟ ᱥᱮ ᱯᱮ ᱯᱟᱲᱦᱟᱣ ᱟᱠᱟᱫᱼᱟ, ᱚᱱᱟ ᱡᱚᱛᱚ ᱦᱚᱲ ᱡᱚᱛᱚ ᱞᱮᱠᱟ ᱟᱯᱮᱭᱟᱜ ᱞᱮᱠᱟ ᱠᱚᱢᱮᱱᱴ ᱯᱮ᱾ ᱚᱱᱟ ᱠᱚᱢᱮᱱᱴ ᱠᱚ ᱤᱧᱤᱧ ᱧᱮᱞᱟ, ᱮᱱᱠᱷᱟᱱ ᱨᱟᱹᱥᱠᱟᱹᱧ ᱵᱩᱡᱷᱟᱹᱜᱼᱟ᱾ ᱟᱨ ᱡᱩᱫᱤ ᱱᱚᱣᱟ ᱵᱷᱤᱰᱤᱭᱳ ᱠᱚᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ ᱛᱟᱵᱚᱱ ᱯᱮ᱾ ᱟᱯᱮ ᱵᱷᱟᱹᱜᱤ ᱵᱟᱯᱮ ᱞᱟᱭᱤᱠ ᱮᱫᱼᱟ, ᱮᱱᱠᱷᱟᱱ ᱵᱟᱯᱮ ᱞᱟᱭᱤᱠ ᱠᱷᱟᱱ, ᱤᱧ ᱩᱱᱟᱹᱜ ᱨᱟᱹᱥᱠᱟᱹ ᱵᱟᱹᱧ ᱵᱩᱡᱷᱟᱹᱣᱟ᱾ ᱤᱧ ᱨᱟᱹᱥᱠᱟᱹᱧ ᱵᱩᱡᱷᱟᱹᱣ ᱞᱮᱠᱷᱟᱱ ᱫᱚ ᱟᱨᱚ ᱪᱮᱦᱨᱟ ᱪᱮᱦᱨᱟ ᱵᱷᱤᱰᱤᱭᱳ ᱠᱚ, ᱟᱯᱮ ᱡᱟᱦᱟᱸ ᱞᱮᱠᱟᱛᱮ ᱯᱮ ᱞᱟᱦᱟᱜ ᱢᱟ ᱛᱟᱵᱚᱱ, ᱚᱱᱠᱟᱱᱟᱜ ᱵᱷᱤᱰᱤᱭᱳ ᱠᱚᱧ ᱵᱮᱱᱟᱣᱟ᱾ ᱫᱮᱞᱟ ᱛᱚᱵᱮ ᱱᱤᱛᱚᱜ ᱱᱚᱣᱟ ᱢᱤᱢᱤᱫᱴᱟᱝ ᱠᱟᱛᱮ ᱚᱱᱟᱧ ᱞᱟᱹᱭ ᱟᱯᱮ ᱠᱟᱱ ᱛᱟᱵᱚᱱᱟ᱾ ᱟᱵᱚ ᱡᱟᱦᱟᱸ ᱛᱤᱱᱟᱹᱜ ᱜᱮ ᱫᱷᱟᱹᱨᱛᱤ ᱨᱮ ᱢᱟᱹᱱᱢᱤ ᱢᱮᱱᱟᱜ ᱠᱚᱣᱟ, ᱟᱵᱚ ᱡᱚᱛᱚ ᱦᱚᱲ ᱜᱮᱵᱚᱱ ᱢᱚᱱᱮᱭᱟ ᱡᱮ ᱟᱵᱚ ᱫᱚ ᱪᱟᱸᱫᱚ ᱵᱚᱸᱜᱟᱭ ᱡᱟᱱᱟᱢ ᱟᱠᱟᱫ ᱵᱚᱱᱟ᱾ ᱡᱚᱛᱚ ᱫᱷᱚᱨᱚᱢ ᱨᱮᱱ ᱦᱚᱲ, ᱦᱤᱱᱫᱩ ᱫᱷᱚᱨᱚᱢ ᱨᱮᱱ ᱦᱚᱲ ᱞᱟᱹᱭᱟ, ᱥᱟᱨᱱᱟ ᱫᱷᱚᱨᱚᱢ ᱨᱮᱱ ᱦᱚᱲ, ᱥᱮ ᱡᱟᱦᱟᱸᱭ ᱠᱚ ᱟᱨᱚ ᱮᱴᱟᱜ ᱫᱷᱚᱨᱚᱢ, ᱥᱟᱹᱨᱤ ᱫᱷᱚᱨᱚᱢ ᱨᱮᱱ ᱡᱟᱦᱟᱸᱭ ᱠᱚᱵᱚᱱ ᱢᱮᱱᱚᱜᱚᱜ ᱠᱟᱱᱟ, ᱟᱵᱚ ᱠᱟᱱ ᱜᱮᱭᱟ ᱵᱚᱱ ᱥᱟᱨᱱᱟ ᱥᱟᱹᱨᱤ᱾ ᱟᱫᱚ ᱤᱱᱟᱹ ᱛᱟᱭᱚᱢ ᱟᱨᱚ ᱦᱤᱱᱫᱩ ᱫᱷᱚᱨᱚᱢ ᱨᱮᱱ ᱦᱚᱲ, ᱤᱥᱟᱹᱭ ᱫᱷᱚᱨᱚᱢ ᱨᱮᱱ ᱦᱚᱲ, ᱢᱩᱥᱞᱟᱹ ᱫᱷᱚᱨᱚᱢ ᱨᱮᱱ ᱦᱚᱲ, ᱟᱨᱚ ᱡᱟᱦᱟᱸ ᱛᱤᱱᱟᱹᱜ ᱜᱮ ᱫᱷᱚᱨᱚᱢ ᱠᱚ ᱢᱮᱱᱟᱜᱼᱟ ᱱᱚᱣᱟ ᱫᱷᱩᱲᱤ ᱫᱷᱟᱹᱨᱛᱤ ᱨᱮ, ᱮᱱᱠᱷᱟᱱ ᱡᱚᱛᱚ ᱦᱚᱲ ᱜᱮᱠᱚ ᱢᱚᱱᱮᱭᱟ ᱟᱵᱚ ᱫᱚ ᱪᱟᱸᱫᱚ ᱵᱚᱸᱜᱟᱭ ᱡᱟᱱᱟᱢ ᱟᱠᱟᱫ ᱵᱚᱱᱟ᱾ ᱱᱚᱣᱟ ᱫᱷᱩᱲᱤ ᱫᱷᱟᱹᱨᱛᱤ ᱨᱮᱭᱟᱜ ᱡᱟᱦᱟᱸ ᱛᱤᱱᱟᱹᱜ ᱜᱮ ᱥᱟᱢᱟᱱ, ᱢᱟᱱᱮ ᱡᱤᱱᱤᱥ ᱠᱚ ᱢᱮᱱᱟᱜᱼᱟ, ᱵᱩᱨᱩ, ᱫᱷᱤᱨᱤ, ᱫᱟᱜ, ᱫᱟᱨᱮ, ᱚᱛ, ᱦᱟᱥᱟ, ᱱᱚᱣᱟ ᱠᱚ ᱪᱟᱸᱫᱚ ᱵᱚᱸᱜᱟᱭ ᱡᱟᱱᱟᱢ ᱟᱠᱟᱫᱼᱟ᱾ ᱟᱫᱚ ᱚᱱᱟ ᱦᱤᱥᱟᱹᱵ ᱛᱮ ᱟᱵᱚ ᱵᱚᱱ ᱢᱚᱱᱮᱭᱟ ᱟᱵᱚᱣᱟᱜ ᱯᱟᱹᱨᱥᱤ ᱦᱚᱸ ᱪᱟᱸᱫᱚ ᱵᱚᱸᱜᱟᱭ ᱡᱟᱱᱟᱢ ᱟᱠᱟᱫᱼᱟ᱾ ᱦᱤᱱᱫᱩ ᱠᱚ ᱡᱟᱦᱟᱸ ᱞᱮᱠᱟ ᱠᱚ ᱢᱚᱱᱮᱭᱟ, ᱦᱤᱱᱫᱩ ᱠᱚᱠᱚ ᱢᱚᱱᱮᱭᱟ ᱪᱟᱸᱫᱚ ᱵᱚᱸᱜᱟᱭ ᱡᱟᱱᱟᱢ ᱟᱠᱟᱫᱼᱟ, ᱢᱟᱱᱮ ᱟᱠᱚ ᱡᱟᱦᱟᱸ ᱤᱥᱥᱚᱨ ᱠᱚ ᱢᱮᱛᱟᱭᱟ ᱥᱮ ᱵᱷᱚᱜᱚᱵᱟᱱ ᱠᱚ ᱢᱮᱛᱟᱭᱟ, ᱩᱱᱤᱭ ᱡᱟᱱᱟᱢ ᱟᱠᱟᱫᱼᱟ᱾ ᱤᱥᱟᱹᱭ ᱠᱚᱣᱟᱜ ᱦᱚᱸ ᱢᱮᱱᱟᱠᱚ ᱩᱱᱤ ᱡᱟᱦᱟᱸᱭ ᱤᱥᱥᱚᱨ ᱢᱮᱱᱟᱭᱟ, ᱤᱥᱥᱚᱨ ᱵᱟᱵᱟ ᱢᱮᱱᱟᱭᱟ, ᱩᱱᱤ ᱡᱟᱱᱟᱢ ᱟᱠᱟᱫᱼᱟ᱾ ᱟᱨᱚ ᱡᱟᱦᱟᱸᱭ ᱠᱚ ᱩᱱᱠᱩ ᱢᱚᱦᱟᱢᱮᱰᱟᱱ ᱠᱚ ᱢᱮᱱᱟᱜ ᱠᱚᱣᱟ, ᱢᱩᱥᱞᱟᱹ ᱠᱚ ᱢᱮᱱᱟᱜ ᱠᱚᱣᱟ, ᱩᱱᱠᱩ ᱦᱚᱸᱠᱚ ᱢᱚᱱᱮᱭᱟ ᱱᱚᱣᱟ ᱫᱚ ᱟᱞᱞᱟᱭ ᱡᱟᱱᱟᱢ ᱟᱠᱟᱫᱼᱟ᱾ ᱚᱱᱠᱟᱜᱮ ᱟᱵᱚ ᱦᱚᱸᱵᱚᱱ ᱢᱚᱱᱮᱭᱟ ᱡᱟᱦᱟᱸ ᱛᱤᱥ ᱯᱤᱞᱪᱩ ᱦᱟᱲᱟᱢ ᱟᱨ ᱯᱤᱞᱪᱩ ᱵᱩᱲᱦᱤ ᱠᱤᱱ ᱡᱟᱱᱟᱢ ᱮᱱᱟ, ᱚᱱᱟ ᱥᱟᱶᱛᱮ ᱢᱟᱨᱟᱝ ᱵᱩᱨᱩ ᱡᱟᱦᱟᱸ ᱛᱤᱨᱮᱭ ᱦᱮᱡ ᱮᱱᱟ ᱩᱱᱠᱤᱱ ᱥᱩᱨ ᱛᱮ, ᱟᱫᱚ ᱢᱟᱨᱟᱝ ᱵᱩᱨᱩ ᱩᱱᱠᱤᱱ ᱨᱚᱲᱮ ᱪᱮᱫ ᱟᱫ ᱠᱤᱱᱟ᱾ ᱚᱱᱟ ᱦᱤᱥᱟᱹᱵ ᱛᱮᱜᱮ ᱡᱚᱛᱚ ᱫᱷᱚᱨᱢᱚ ᱨᱮᱱ ᱦᱚᱲ ᱟᱠᱚᱣᱟᱜ ᱯᱟᱹᱨᱥᱤ ᱫᱚ ᱵᱚᱸᱜᱟ ᱯᱟᱹᱨᱥᱤ ᱠᱚ ᱢᱮᱱᱟ᱾ ᱟᱵᱚ ᱡᱟᱦᱟᱸ ᱞᱮᱠᱟ ᱟᱵᱚᱣᱟᱜ ᱯᱟᱹᱨᱥᱤ ᱫᱚ ᱵᱚᱸᱜᱟ ᱯᱟᱹᱨᱥᱤ ᱠᱟᱱᱟ, ᱦᱤᱱᱫᱩ ᱠᱚᱦᱚᱸ ᱟᱠᱚᱣᱟᱜ ᱯᱟᱹᱨᱥᱤ ᱡᱟᱦᱟᱸ ᱚᱨᱤᱡᱤᱱᱟᱞ ᱯᱟᱹᱨᱥᱤ ᱡᱟᱦᱟᱸ ᱟᱠᱚ ᱠᱚ ᱢᱚᱱᱮᱭᱟ, ᱚᱱᱟ ᱫᱚ ᱦᱩᱭᱩᱜ ᱠᱟᱱᱟ ᱥᱚᱝᱥᱠᱨᱤᱛ᱾ ᱚᱱᱟ ᱥᱚᱝᱥᱠᱨᱤᱛ ᱫᱚ ᱵᱚᱸᱜᱟ ᱯᱟᱹᱨᱥᱤ ᱠᱟᱱᱟ᱾ ᱟᱨᱚ ᱮᱢᱟᱱ ᱮᱢᱟᱱ ᱡᱟᱦᱟᱸᱭ ᱠᱚ ᱡᱟᱦᱟᱸ ᱟᱞᱟᱫᱟ ᱟᱞᱟᱫᱟ ᱫᱷᱚᱨᱚᱢ ᱨᱮᱱ ᱦᱚᱲ, ᱩᱱᱠᱩ ᱡᱚᱛᱚ ᱦᱚᱲ ᱜᱮ ᱚᱱᱟ ᱟᱠᱚᱣᱟᱜ ᱡᱟᱦᱟᱸ ᱟᱥᱚᱞ ᱯᱟᱹᱨᱥᱤ ᱠᱟᱱᱟ, ᱚᱱᱟ ᱫᱚ ᱵᱚᱸᱜᱟ ᱯᱟᱹᱨᱥᱤ ᱠᱚ ᱢᱚᱱᱮᱭᱟ ᱡᱮ ᱪᱟᱸᱫᱚ ᱵᱚᱸᱜᱟ ᱚᱱᱟ ᱫᱚᱭ ᱡᱟᱱᱟᱢ ᱟᱠᱟᱫᱼᱟ᱾ ᱟᱫᱚ ᱱᱚᱣᱟ ᱡᱟᱦᱟᱸ ᱫᱚᱭᱵᱤᱭᱚ ᱥᱤᱫᱽᱫᱷᱟᱱᱛᱚ, ᱰᱤᱵᱷᱟᱭᱤᱱ ᱛᱷᱤᱭᱳᱨᱤ ᱡᱟᱦᱟᱸ ᱢᱮᱱᱟᱜᱼᱟ, ᱟᱨ ᱟᱵᱚ ᱡᱟᱦᱟᱸ ᱵᱚᱱ ᱢᱮᱱᱮᱫᱼᱟ ᱵᱚᱸᱜᱟ ᱟᱹᱱ, ᱱᱚᱣᱟ ᱟᱹᱱ ᱫᱚ ᱚᱱᱟᱜᱮᱭ ᱞᱟᱹᱭᱮᱜᱼᱟ᱾ ᱟᱫᱚ ᱛᱟᱭᱚᱢ ᱛᱮ ᱱᱚᱣᱟ ᱠᱚ ᱡᱟᱦᱟᱸᱭ ᱯᱟᱹᱨᱥᱤ ᱥᱟᱬᱮᱥᱤᱭᱟᱹ ᱠᱚᱠᱚ ᱧᱮᱞ ᱠᱮᱜᱼᱟ ᱡᱮ ᱱᱚᱣᱟ ᱟᱹᱱ ᱫᱚ ᱥᱟᱹᱨᱤᱭᱟᱜ ᱫᱚ ᱵᱟᱝ ᱠᱟᱱᱟ, ᱱᱚᱣᱟ ᱫᱚ ᱟᱵᱚ ᱵᱚᱱ ᱯᱟᱹᱛᱭᱟᱹᱜᱼᱟ ᱚᱱᱠᱟ, ᱱᱚᱣᱟ ᱫᱚ ᱮᱦᱚᱵᱟᱜ ᱟᱹᱱ, ᱢᱟᱱᱮ ᱮᱦᱚᱵᱟᱜ ᱟᱹᱱ, ᱰᱤᱵᱷᱟᱭᱤᱱ ᱡᱟᱦᱟᱸ ᱛᱷᱤᱭᱳᱨᱤ ᱠᱟᱱᱟ, ᱰᱤᱵᱷᱟᱭᱤᱱ ᱛᱷᱤᱭᱳᱨᱤ ᱢᱮᱱᱮᱜᱼᱟ ᱡᱮ ᱫᱷᱟᱹᱨᱛᱤ ᱨᱮᱭᱟᱜ ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱚᱱᱟ ᱯᱟᱹᱨᱥᱤ ᱠᱚᱫᱚ ᱪᱟᱸᱫᱚ ᱵᱚᱸᱜᱟᱭ ᱡᱟᱱᱟᱢ ᱟᱠᱟᱫᱼᱟ᱾ ᱵᱤᱱᱤᱰ ᱨᱮᱦᱚᱸ ᱱᱚᱝᱠᱟ ᱦᱤᱡᱩᱜᱼᱟ, ᱟᱞᱟᱫᱟ ᱟᱞᱟᱫᱟ ᱦᱚᱸ ᱦᱮᱡ ᱫᱟᱲᱮᱭᱟᱜ ᱜᱮᱭᱟ, ᱡᱮ ᱰᱤᱵᱷᱟᱭᱤᱱ ᱛᱷᱤᱭᱳᱨᱤ ᱪᱮᱫ ᱮ ᱢᱮᱱᱮᱫᱼᱟ, ᱰᱤᱵᱷᱟᱭᱤᱱ ᱛᱷᱤᱭᱳᱨᱤ ᱵᱟᱵᱚᱫ ᱪᱮᱫ ᱮᱢ ᱵᱟᱲᱟᱭᱟ, ᱚᱱᱟ ᱚᱞ ᱢᱮ᱾ ᱚᱱᱠᱟ ᱦᱤᱡᱩᱜᱼᱟ᱾ ᱟᱫᱚ ᱚᱱᱠᱟ ᱡᱩᱫᱤ ᱦᱤᱡᱩᱜᱼᱟ, ᱮᱱᱠᱷᱟᱱ ᱟᱯᱮ ᱚᱞ ᱛᱟᱵᱚᱱ ᱯᱮ ᱡᱮ ᱰᱤᱵᱷᱟᱭᱤᱱ ᱛᱷᱤᱭᱳᱨᱤ ᱡᱟᱦᱟᱸ ᱠᱟᱱᱟ, ᱰᱤᱵᱷᱟᱭᱤᱱ ᱛᱷᱤᱭᱳᱨᱤ ᱫᱚᱭ ᱞᱟᱹᱭᱮᱜᱼᱟ ᱡᱮ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱱᱚᱣᱟ ᱯᱟᱹᱨᱥᱤ ᱠᱚᱫᱚ ᱪᱟᱸᱫᱚ ᱵᱚᱸᱜᱟᱭ ᱡᱟᱱᱟᱢ ᱟᱠᱟᱫᱼᱟ᱾ ᱱᱚᱣᱟ ᱫᱚ ᱱᱤᱱᱟᱹᱜ ᱜᱮ ᱰᱤᱵᱷᱟᱭᱤᱱ ᱛᱷᱤᱭᱳᱨᱤ ᱨᱮᱭᱟᱜ ᱫᱚ᱾ ᱫᱚᱥᱟᱨᱟᱜ ᱫᱚ ᱦᱩᱭᱩᱜ ᱠᱟᱱᱟ ᱵᱤᱠᱟᱥᱵᱟᱫᱤ ᱥᱤᱫᱽᱫᱷᱟᱱᱛ᱾ ᱟᱵᱚ ᱫᱚᱵᱚᱱ ᱢᱮᱱᱮᱜᱼᱟ ᱞᱟᱦᱟᱱᱛᱤ ᱟᱹᱱ, ᱟᱨ ᱤᱝᱨᱮᱡᱤ ᱛᱮᱫᱚ ᱤᱵᱷᱚᱞᱩᱥᱚᱱ ᱛᱷᱤᱭᱳᱨᱤ᱾ ᱱᱚᱣᱟ ᱛᱷᱤᱭᱳᱨᱤ ᱫᱚᱭ ᱞᱟᱹᱭᱮᱜᱼᱟ, ᱢᱟᱱᱮ ᱱᱚᱣᱟ ᱡᱟᱦᱟᱸ ᱟᱹᱱ ᱠᱟᱱᱟ, ᱱᱚᱣᱟ ᱟᱹᱱᱮ ᱞᱟᱹᱭᱮᱫᱟ ᱡᱮ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱱᱚᱣᱟ ᱯᱟᱹᱨᱥᱤ ᱠᱚᱫᱚ ᱵᱟᱹᱭ ᱵᱟᱹᱭ ᱛᱮ, ᱢᱟᱱᱮ, ᱨᱚᱲ ᱮᱱᱟ ᱟᱨ ᱵᱟᱹᱭ ᱵᱟᱹᱭ ᱛᱮ ᱚᱱᱟ ᱠᱚᱫᱚ ᱞᱟᱦᱟ ᱤᱫᱤᱭᱮᱱᱟ᱾ ᱱᱤᱭᱟᱹ ᱜᱮ ᱞᱟᱹᱭᱮᱜᱼᱟ, ᱱᱚᱣᱟ ᱫᱚ ᱵᱟᱹᱲᱛᱤ ᱵᱟᱭ ᱞᱟᱹᱭᱟ᱾ ᱤᱱᱟᱹ ᱛᱟᱭᱚᱢᱟᱜ ᱡᱟᱦᱟᱸ ᱢᱮᱱᱟᱜᱼᱟ, ᱢᱟᱱᱮ ᱯᱮ ᱟᱱᱟᱜ ᱡᱟᱦᱟᱸ ᱛᱷᱤᱭᱳᱨᱤ ᱢᱮᱱᱟᱜᱼᱟ, ᱰᱤᱝ ᱰᱚᱝ ᱛᱷᱤᱭᱳᱨᱤ, ᱚᱱᱟ ᱫᱚᱠᱚ ᱢᱮᱱᱟ ᱤᱝᱞᱤᱥ ᱛᱮᱫᱚ᱾ ᱟᱵᱚ ᱫᱚᱵᱚᱱ ᱢᱮᱱᱮᱜᱼᱟ ᱴᱷᱚᱜ ᱟᱹᱱ᱾ ᱟᱨ ᱟᱫᱚ ᱱᱚᱣᱟ ᱡᱟᱦᱟᱸ ᱦᱩᱭᱩᱜ ᱠᱟᱱᱟ ᱰᱤᱝ ᱰᱚᱝ, ᱱᱚᱣᱟ ᱫᱷᱚᱱᱤ ᱥᱤᱫᱽᱫᱷᱟᱱᱛ ᱠᱚ ᱢᱮᱱᱮᱜᱼᱟ ᱤᱝᱞᱤᱥ ᱛᱮᱫᱚ, ᱡᱟᱦᱟᱸ ᱢᱟᱱᱮ ᱦᱤᱱᱫᱤ ᱛᱮᱫᱚ, ᱤᱝᱞᱤᱥ ᱛᱮᱢᱟ ᱚᱱᱮ ᱰᱤᱝ ᱰᱚᱝ ᱛᱷᱤᱭᱳᱨᱤ᱾ ᱟᱫᱚ ᱟᱵᱚ ᱫᱚ ᱴᱷᱚᱜ, ᱡᱟᱦᱟᱸ ᱴᱷᱚᱜ᱾ ᱟᱫᱚ ᱡᱟᱦᱟᱸ ᱛᱤᱨᱮ ᱴᱷᱚᱜ ᱥᱮᱸᱜᱮᱞ, ᱥᱮᱫᱟᱭ ᱯᱮ ᱟᱸᱡᱚᱢ ᱟᱠᱟᱫ ᱜᱮᱭᱟ ᱵᱚᱞᱮ, ᱴᱷᱚᱜ ᱥᱮᱸᱜᱮᱞ, ᱴᱷᱚᱜ ᱥᱮᱸᱜᱮᱞ ᱛᱟᱦᱮᱸ ᱠᱟᱱᱟ᱾ ᱴᱷᱚᱜ ᱥᱮᱸᱜᱮᱞ ᱫᱚ ᱴᱷᱚᱜ ᱞᱮᱠᱷᱟᱱ ᱜᱮ ᱟᱫᱚ ᱡᱩᱞᱩᱜᱼᱟ᱾ ᱤᱧ ᱦᱚᱸ ᱵᱟᱹᱧ ᱧᱮᱞ ᱟᱠᱟᱫᱼᱟ, ᱟᱫᱚ ᱮᱱᱦᱚᱸᱧ ᱟᱸᱡᱚᱢ ᱟᱠᱟᱫᱼᱟ, ᱴᱷᱚᱜ ᱞᱮᱠᱷᱟᱱ ᱡᱩᱞᱩᱜᱼᱟ᱾ ᱟᱫᱚ ᱡᱟᱦᱟᱱᱟᱜ ᱜᱮ ᱦᱤᱱᱫᱤ ᱛᱮᱫᱚ ᱚᱱᱮᱧ ᱞᱟᱹᱭ ᱠᱮᱜᱼᱟ, ᱫᱷᱚᱱᱤᱧ ᱞᱟᱹᱭ ᱠᱮᱜᱼᱟ, ᱟᱫᱚ ᱫᱷᱟᱛᱩ ᱥᱤᱫᱽᱫᱷᱟᱱᱛ ᱠᱟᱱᱟ, ᱚᱱᱟ ᱫᱷᱟᱛᱩ᱾ ᱨᱚᱲ ᱨᱚᱲ ᱛᱮ ᱚᱠᱟ ᱡᱮᱱᱚ ᱦᱟᱱᱛᱮ ᱱᱟᱛᱮ ᱜᱚᱫᱚᱜ᱾ ᱟᱨ ᱫᱷᱟᱛᱩ ᱥᱤᱫᱽᱫᱷᱟᱱᱛ ᱦᱩᱭᱩᱜ ᱠᱟᱱᱟ ᱴᱷᱚᱜ᱾ ᱴᱷᱚᱜ ᱠᱷᱟᱱ ᱫᱚ ᱡᱟᱦᱟᱱᱟᱜ ᱜᱮᱵᱚᱱ ᱴᱷᱚᱜᱟ, ᱚᱱᱟ ᱟᱸᱡᱚᱢᱚᱜᱼᱟ᱾ ᱚᱱᱟ ᱮᱦᱚᱵ ᱨᱮᱧ ᱞᱟᱹᱭ ᱠᱮᱜᱼᱟ, ᱱᱚᱣᱟ ᱴᱷᱚᱜ ᱥᱮᱸᱜᱮᱞ, ᱡᱟᱦᱟᱸ ᱴᱷᱚᱜ ᱥᱮᱸᱜᱮᱞ, ᱚᱱᱟ ᱯᱩᱸᱜᱤ ᱠᱚ ᱧᱩᱭᱟ, ᱴᱷᱚᱜ ᱜᱚᱫ ᱠᱟᱜᱼᱟᱭ, ᱱᱚᱝᱠᱟ ᱪᱮᱫ ᱞᱮᱠᱟᱭᱟᱠᱚ, ᱱᱚᱝᱠᱟ ᱴᱷᱚᱜᱼᱟ, ᱱᱚᱝᱠᱟ ᱞᱮᱠᱟ ᱴᱷᱚᱜ ᱜᱚᱫᱚᱜᱼᱟ᱾ ᱟᱫᱚ ᱚᱱᱟ ᱴᱷᱚᱜ ᱠᱷᱟᱱ ᱴᱷᱚᱜ ᱟᱸᱡᱚᱢᱚᱜᱼᱟ ᱚᱱᱟ᱾ ᱟᱨᱚ ᱡᱟᱦᱟᱱᱟᱜ ᱠᱚᱜᱮ ᱮᱴᱟᱜᱟᱜ ᱥᱟᱢᱟᱱ ᱠᱚᱵᱚᱱ, ᱮᱴᱟᱜᱟᱜ ᱡᱤᱱᱤᱥ ᱠᱚᱵᱚᱱ ᱴᱷᱚᱜᱟ, ᱡᱟᱦᱟᱱᱟᱜ ᱜᱮ ᱯᱤᱛᱚᱞᱮᱢ ᱴᱷᱚᱜᱟᱜᱼᱟ, ᱫᱟᱨᱮᱢ ᱴᱷᱚᱜᱟᱜᱼᱟ, ᱡᱟᱦᱟᱱ ᱥᱟᱦᱟᱱ ᱛᱟᱱᱟᱜ ᱮᱢ ᱴᱷᱚᱜᱟᱜᱼᱟ, ᱟᱨ ᱵᱟᱝᱠᱷᱟᱱ ᱫᱷᱤᱨᱤ ᱛᱟᱱᱟᱜ ᱮᱢ ᱴᱷᱚᱜᱮᱜᱼᱟ, ᱮᱱᱠᱷᱟᱱ ᱚᱱᱟ ᱴᱷᱚᱜ ᱨᱮᱭᱟᱜ ᱢᱤᱫᱴᱟᱝ ᱥᱟᱰᱮ ᱟᱸᱡᱚᱢᱚᱜᱼᱟ᱾ ᱟᱫᱚ ᱱᱚᱣᱟ ᱥᱤᱫᱽᱫᱷᱟᱱᱛ ᱨᱮ ᱯᱨᱚᱯᱷᱮᱥᱚᱨ ᱦᱮᱥ ᱮ ᱢᱮᱱᱮᱜᱼᱟ ᱡᱮ ᱱᱚᱣᱟ ᱥᱤᱫᱽᱫᱷᱟᱱᱛ ᱛᱮ ᱯᱟᱹᱨᱥᱤ ᱡᱟᱱᱟᱢ ᱮᱱᱟ᱾ ᱢᱟᱱᱮ ᱱᱚᱣᱟ ᱥᱤᱫᱽᱫᱷᱟᱱᱛ ᱟᱵᱚ ᱵᱚᱱ ᱟᱸᱡᱚᱢ ᱠᱮᱜᱼᱟ, ᱱᱚᱣᱟ ᱛᱷᱤᱭᱳᱨᱤ ᱡᱟᱦᱟᱸ ᱰᱤᱝ ᱰᱚᱝ ᱛᱷᱤᱭᱳᱨᱤ ᱟᱵᱚ ᱵᱚᱱ ᱟᱸᱡᱚᱢ ᱠᱮᱜᱼᱟ, ᱴᱷᱚᱜ ᱥᱤᱫᱽᱫᱷᱟᱱᱛ, ᱢᱟᱱᱮ ᱴᱷᱚᱜ ᱟᱹᱱ ᱟᱵᱚ ᱵᱚᱱ ᱟᱸᱡᱚᱢ ᱤᱫᱤ ᱠᱮᱜᱼᱟ᱾ ᱚᱱᱟ ᱴᱷᱚᱜ ᱨᱮᱭᱟᱜ ᱟᱞᱟᱫᱟ ᱟᱞᱟᱫᱟ, ᱢᱟᱱᱮ ᱡᱩᱫᱟᱹ ᱡᱩᱫᱟᱹ ᱚᱱᱟ ᱨᱮᱭᱟᱜ ᱥᱟᱰᱮ ᱵᱚᱱ ᱟᱸᱡᱚᱢ ᱤᱫᱤ ᱠᱮᱫ ᱠᱷᱟᱱ, ᱵᱟᱹᱭ ᱵᱟᱹᱭ ᱛᱮ ᱚᱱᱟ ᱴᱷᱚᱜ ᱠᱷᱚᱱ ᱟᱵᱚᱣᱟᱜ ᱯᱟᱹᱨᱥᱤ ᱡᱟᱱᱟᱢ ᱟᱠᱟᱱᱟ, ᱱᱚᱣᱟᱭ ᱞᱟᱹᱭᱮᱜᱼᱟ᱾ ᱟᱫᱚ ᱤᱱᱟᱹ ᱛᱟᱭᱚᱢ ᱟᱨᱚ ᱠᱚ ᱧᱮᱞ ᱠᱮᱜᱼᱟ, ᱩᱱᱠᱩ ᱚᱠᱟ ᱠᱚᱪᱚ ᱢᱮᱱᱮᱫᱼᱟ ᱠᱚ ᱜᱟᱱ ᱟᱠᱟᱱᱟ, ᱚᱠᱚᱭ ᱠᱚᱪᱚ ᱠᱚ ᱢᱮᱱᱮᱫᱼᱟ ᱵᱟᱭ ᱜᱟᱱ ᱟᱠᱟᱱᱟ᱾ ᱟᱫᱚ ᱱᱚᱝᱠᱟ ᱠᱟᱱᱟ, ᱮᱱ ᱨᱮᱦᱚᱸ ᱚᱱᱟ ᱫᱚ ᱢᱟᱱᱮ ᱵᱤᱰᱟᱹᱣ ᱨᱮ ᱡᱮ ᱯᱚᱨᱤᱠᱠᱷᱟ ᱨᱮ ᱡᱩᱫᱤ ᱦᱤᱡᱩᱜᱼᱟ, ᱢᱟᱱᱮ ᱱᱚᱣᱟ ᱥᱤᱫᱽᱫᱷᱟᱱᱛ ᱪᱮᱫ ᱮ ᱞᱟᱹᱭᱮᱜᱼᱟ, ᱮᱱᱠᱷᱟᱱ ᱚᱱᱟ ᱥᱤᱫᱽᱫᱷᱟᱱᱛ ᱵᱟᱨᱮᱛᱮ ᱟᱯᱮ ᱫᱚ ᱚᱞ ᱦᱩᱭᱩᱜ ᱛᱟᱯᱮᱭᱟ, ᱥᱮ ᱱᱚᱣᱟ ᱞᱟᱹᱭ ᱦᱩᱭᱩᱜ ᱛᱟᱯᱮᱭᱟ ᱡᱮ ᱱᱚᱣᱟ ᱥᱤᱫᱽᱫᱷᱟᱱᱛ, ᱱᱚᱣᱟ ᱟᱹᱱ ᱡᱟᱦᱟᱸ ᱴᱷᱚᱜ ᱟᱹᱱᱮ ᱢᱮᱱᱮᱜᱼᱟ, ᱡᱮ ᱡᱟᱦᱟᱸ ᱛᱤᱱᱟᱹᱜ ᱫᱷᱟᱛᱩ ᱠᱚ ᱢᱮᱱᱟᱜᱼᱟ, ᱚᱱᱟᱛᱮ ᱦᱤᱱᱫᱤ ᱛᱮᱠᱚ ᱢᱮᱱᱟ ᱫᱷᱟᱛᱩ, ᱢᱟᱱᱮ ᱡᱟᱦᱟᱸ ᱛᱤᱱᱟᱹᱜ ᱜᱮ ᱚᱱᱟ ᱫᱷᱟᱛᱩ ᱠᱚ ᱢᱮᱱᱟᱜᱼᱟ, ᱡᱟᱦᱟᱸ ᱦᱟᱱᱟ ᱱᱟᱣᱟ ᱠᱚ, ᱚᱱᱟ ᱴᱤᱱ ᱢᱤᱫ ᱫᱷᱟᱣ ᱦᱩᱭᱱᱟ, ᱥᱚᱱᱟ, ᱢᱟᱱᱮ ᱯᱤᱛᱚᱞ ᱠᱚ, ᱮᱢᱟᱱ ᱠᱚ, ᱢᱮᱲᱦᱮᱫ ᱠᱚ, ᱚᱱᱟ ᱠᱚ ᱡᱟᱦᱟᱸ ᱨᱮ ᱴᱷᱟᱜ ᱴᱷᱚᱜ ᱴᱷᱚᱝ ᱤᱫᱤ ᱢᱮ, ᱴᱷᱟᱜ ᱴᱷᱚᱜ ᱴᱷᱟᱝ, ᱚᱠᱟᱨᱮ ᱴᱷᱟᱝ, ᱚᱠᱟᱨᱮ ᱴᱷᱚᱝ, ᱚᱱᱠᱟ ᱥᱟᱰᱮ ᱠᱟᱱᱟ᱾ ᱟᱫᱚ ᱱᱚᱜᱼᱚᱭ ᱱᱚᱣᱟ ᱠᱷᱚᱱ ᱜᱮ ᱟᱵᱚᱣᱟᱜ ᱯᱟᱹᱨᱥᱤ ᱡᱟᱱᱟᱢ ᱟᱠᱟᱱᱟ, ᱩᱱᱠᱩ ᱠᱚ ᱞᱟᱹᱭᱟ᱾ ᱱᱚᱣᱟ ᱫᱚ ᱦᱩᱭᱱᱟ ᱱᱚᱣᱟ ᱴᱷᱚᱜ ᱟᱹᱱ᱾ ᱤᱱᱟᱹ ᱛᱟᱭᱚᱢ ᱢᱟᱱᱮ ᱯᱩᱱᱟᱜ ᱫᱚ ᱦᱩᱭᱩᱜ ᱠᱟᱱᱟ ᱱᱤᱨᱱᱚᱭ ᱥᱤᱫᱽᱫᱷᱟᱱᱛ, ᱥᱤᱢᱵᱚᱞᱤᱠ ᱛᱷᱤᱭᱳᱨᱤ, ᱟᱵᱚ ᱫᱚ ᱢᱮᱱᱟ ᱴᱷᱟᱹᱣᱠᱟᱹ ᱟᱹᱱ᱾ ᱴᱷᱟᱹᱣᱠᱟᱹ ᱟᱹᱱᱮ ᱞᱟᱹᱭᱮᱜᱼᱟ ᱡᱮ ᱡᱟᱦᱟᱸ ᱛᱤᱨᱮ ᱢᱟᱹᱱᱢᱤ ᱠᱚ ᱟᱠᱚ ᱠᱚ ᱧᱟᱯᱟᱢ ᱠᱟᱱᱟ, ᱟᱠᱚᱣᱟᱜ ᱠᱟᱛᱷᱟ ᱠᱚ ᱮᱯᱮᱢ ᱪᱟᱯᱟᱞ ᱠᱟᱱᱟ, ᱩᱱᱠᱩ ᱚᱱᱟ ᱤᱥᱟᱹᱨᱟ ᱫᱟᱨᱟᱭ ᱛᱮ᱾ ᱟᱫᱚ ᱚᱱᱟ ᱫᱤᱱᱟᱹᱢ ᱫᱤᱱ ᱵᱟᱝ ᱜᱟᱱᱚᱜ ᱠᱟᱱᱟ ᱤᱥᱟᱹᱨᱟ ᱛᱮ᱾ ᱛᱟᱭᱚᱢ ᱫᱚ ᱩᱱᱠᱩ ᱠᱚ ᱡᱚᱛᱚ ᱠᱚ ᱢᱤᱫ ᱮᱱᱟ, ᱢᱟᱱᱮ ᱡᱚᱛᱚ ᱦᱚᱲ ᱠᱚ ᱦᱚᱦᱚ ᱥᱩᱨ ᱠᱮᱫ ᱠᱚᱣᱟ᱾ ᱟᱨ ᱩᱱ ᱡᱚᱠᱷᱚᱱ ᱠᱚ ᱴᱷᱟᱹᱣᱠᱟᱹ ᱤᱫᱤ ᱠᱮᱜᱼᱟ ᱡᱮ ᱱᱚᱣᱟ ᱫᱚ ᱫᱟᱜ ᱵᱚᱱ ᱞᱟᱹᱭᱮᱜᱼᱟ, ᱢᱟᱱᱮ ᱫᱟᱜ ᱵᱚᱱ ᱢᱮᱛᱟᱜᱼᱟ ᱛᱮᱦᱮᱧ ᱠᱷᱚᱱ ᱫᱚ, ᱱᱚᱣᱟ ᱫᱚ ᱫᱟᱨᱮ ᱠᱟᱱᱟ, ᱱᱚᱣᱟ ᱫᱚ ᱫᱷᱤᱨᱤ ᱠᱟᱱᱟ, ᱱᱚᱣᱟ ᱫᱚ ᱵᱩᱨᱩ ᱠᱟᱱᱟ, ᱱᱚᱜᱼᱚᱭ ᱱᱚᱝᱠᱟ᱾ ᱟᱫᱚ ᱱᱚᱣᱟ ᱟᱹᱱ ᱮ ᱞᱟᱹᱭ ᱠᱮᱜᱼᱟ ᱡᱮ ᱦᱚᱲ ᱠᱚ ᱟᱠᱚ ᱠᱚ ᱜᱟᱞᱢᱟᱨᱟᱣ ᱢᱤᱫ ᱮᱱᱟ, ᱢᱟᱱᱮ ᱤᱥᱟᱹᱨᱟ ᱠᱟᱛᱮ ᱠᱚ ᱜᱟᱞᱢᱟᱨᱟᱣ ᱢᱤᱫ ᱮᱱᱟ᱾ ᱚᱱᱟ ᱫᱚ ᱟᱠᱚᱣᱟᱜ ᱤᱥᱟᱹᱨᱟ ᱦᱚᱸ ᱢᱟᱱᱮ ᱡᱚᱛᱚ ᱡᱚᱠᱷᱚᱱ ᱵᱟᱝ ᱵᱩᱡᱷᱟᱹᱣ ᱫᱟᱲᱮᱭᱟᱜ ᱠᱟᱱᱟ᱾ ᱢᱚᱱᱮ ᱢᱮ ᱟᱢ ᱫᱟᱜ ᱢᱮᱱ ᱥᱟᱱᱟᱢ ᱠᱟᱱᱟ, ᱟᱨ ᱫᱟᱜ ᱫᱚ ᱵᱟᱢ ᱢᱮᱱ ᱫᱟᱲᱮᱭᱟᱜᱼᱟ ᱤᱥᱟᱹᱨᱟ ᱛᱮᱫᱚ᱾ ᱫᱟᱨᱮ ᱢᱮᱱ ᱥᱟᱱᱟᱢ ᱠᱟᱱᱟ, ᱫᱟᱨᱮ ᱵᱟᱵᱚᱱ ᱢᱮᱱ ᱫᱟᱲᱮᱭᱟᱜᱼᱟ᱾ ᱟᱵᱚᱣᱟᱜ ᱞᱟᱹᱠᱛᱤᱭᱟᱱᱟᱜ ᱡᱟᱦᱟᱸ ᱡᱤᱱᱤᱥ ᱠᱚ ᱠᱟᱱᱟ, ᱚᱱᱟ ᱠᱚᱫᱚ ᱵᱚᱱ ᱢᱮᱱ ᱫᱟᱲᱮᱭᱟᱜ ᱜᱮᱭᱟ᱾ ᱡᱟᱦᱟᱸ ᱞᱮᱠᱟ ᱫᱟᱜ ᱡᱟᱦᱟᱸᱭ ᱧᱩ ᱥᱟᱱᱟᱭᱮ ᱠᱟᱱᱟ, ᱮᱱᱠᱷᱟᱱ ᱡᱟᱦᱟᱸ ᱞᱮᱠᱟ ᱜᱮ, ᱩᱱ ᱡᱚᱠᱷᱚᱱ ᱫᱚ ᱥᱮᱫᱟᱭ ᱫᱚ ᱦᱩᱱᱟᱹᱝ ᱮ ᱱᱚᱝᱠᱟᱭᱟ, ᱱᱮᱛᱟᱨ ᱫᱚᱵᱚᱱ ᱱᱚᱝᱠᱟᱭᱮᱜᱼᱟ᱾ ᱟᱨ ᱡᱚᱢ ᱥᱟᱱᱟᱭᱮ ᱠᱟᱱᱟ, ᱡᱚᱢ ᱠᱷᱟᱱᱮ ᱱᱚᱝᱠᱟᱭᱟ, ᱱᱚᱝᱠᱟ ᱡᱟᱦᱟᱱᱟᱜ᱾ ᱟᱫᱚ ᱱᱚᱝᱠᱟ ᱟᱨᱚ ᱡᱟᱦᱟᱱᱟᱜ ᱡᱩᱫᱤ ᱵᱟᱭ ᱟᱸᱡᱚᱢᱟ, ᱵᱟᱭ ᱟᱸᱡᱚᱢ ᱧᱟᱢ ᱠᱷᱟᱱ ᱞᱩᱛᱩᱨᱮ ᱱᱚᱝᱠᱟ ᱜᱚᱫᱟ, ᱵᱟᱭ ᱧᱮᱞ ᱧᱟᱢᱟᱜ ᱠᱷᱟᱱ ᱱᱚᱝᱠᱟᱭᱟᱭ, ᱥᱮ ᱟᱨᱚ ᱟᱞᱟᱫᱟ ᱟᱞᱟᱫᱟ ᱡᱟᱦᱟᱸᱭ ᱠᱚ, ᱡᱟᱦᱟᱸ ᱞᱮᱠᱟ ᱩᱱ ᱡᱚᱠᱷᱚᱱ ᱩᱱᱠᱩ ᱠᱚ ᱤᱥᱟᱹᱨᱟ ᱠᱟᱛᱮ ᱠᱚ ᱜᱟᱞᱢᱟᱨᱟᱣ ᱠᱟᱱ ᱛᱟᱦᱮᱱᱟ ᱚᱱᱠᱟ᱾ ᱟᱫᱚ ᱠᱚ ᱧᱮᱞ ᱠᱮᱜᱼᱟ, ᱡᱚᱛᱚᱣᱟᱜ ᱞᱟᱹᱜᱤᱫ ᱫᱚ ᱤᱥᱟᱹᱨᱟ ᱫᱚ ᱢᱩᱥᱠᱤᱞ ᱜᱮᱭᱟ᱾ ᱟᱫᱚ ᱛᱟᱭᱚᱢ ᱛᱮ ᱚᱱᱟᱛᱮ ᱩᱱᱠᱩ ᱫᱚ ᱚᱱᱟ ᱢᱤᱫᱴᱟᱝ ᱠᱚ ᱫᱩᱯᱲᱩᱵ ᱮᱱᱟ ᱟᱨ ᱠᱚ ᱴᱷᱟᱹᱣᱠᱟᱹ ᱠᱮᱜᱼᱟ, ᱴᱷᱟᱹᱣᱠᱟᱹ ᱢᱤᱫ ᱠᱮᱜᱼᱟ ᱠᱚ ᱡᱮ ᱱᱚᱣᱟ ᱫᱚ ᱱᱚᱣᱟ ᱵᱚᱱ ᱧᱩᱛᱩᱢᱟᱜᱼᱟ᱾ ᱚᱱᱟᱜᱮ ᱴᱷᱟᱹᱣᱠᱟᱹ ᱟᱱ ᱫᱚᱭ ᱢᱮᱱᱮᱜᱼᱟ᱾ ᱱᱚᱣᱟ ᱜᱮ ᱥᱤᱢᱵᱚᱞᱤᱠ ᱛᱷᱤᱭᱳᱨᱤ ᱨᱮᱭᱟᱜ ᱢᱮᱱ ᱫᱚ᱾ ᱢᱚᱬᱮᱭᱟᱱᱟᱜ ᱡᱟᱦᱟᱸ ᱠᱟᱱᱟ, ᱚᱱᱟ ᱫᱚ ᱤᱢᱤᱴᱮᱥᱚᱱ ᱛᱷᱤᱭᱳᱨᱤ, ᱩᱢᱩᱞ ᱯᱟᱸᱡᱟ ᱟᱹᱱ ᱟᱵᱚ ᱫᱚᱵᱚᱱ ᱢᱮᱱᱮᱫ᱾ ᱟᱫᱚ ᱩᱢᱩᱞ ᱯᱟᱸᱡᱟ ᱟᱹᱱ ᱡᱟᱦᱟᱸ ᱠᱟᱱᱟ, ᱚᱱᱩᱠᱚᱨᱚᱱ, ᱡᱟᱦᱟᱸ ᱚᱱᱩᱠᱚᱨᱚᱱ ᱥᱤᱫᱽᱫᱷᱟᱱᱛᱚ ᱩᱱᱠᱩ ᱫᱚᱠᱚ ᱢᱮᱱᱟ, ᱦᱤᱱᱫᱤ ᱛᱮᱠᱚ ᱢᱮᱱᱟ ᱚᱱᱩᱠᱚᱨᱚᱱ ᱥᱤᱫᱽᱫᱷᱟᱱᱛᱚ᱾ ᱟᱫᱚ ᱱᱚᱣᱟ ᱟᱹᱱᱮ ᱞᱟᱹᱭᱮᱜᱼᱟ ᱡᱮ ᱡᱟᱦᱟᱸ ᱛᱤᱨᱮᱜᱮ ᱟᱵᱚ ᱥᱟᱰᱮ ᱵᱚᱱ ᱟᱸᱡᱚᱢ ᱠᱮᱜᱼᱟ, ᱢᱟᱱᱮ ᱟᱡ ᱟᱡᱛᱮ ᱡᱟᱦᱟᱸ ᱠᱚ ᱥᱟᱰᱮ ᱠᱟᱱᱟ, ᱟᱵᱚ ᱩᱱ ᱫᱚ ᱵᱩᱨᱩ ᱠᱚᱨᱮ ᱵᱚᱱ ᱛᱟᱦᱮᱸ ᱠᱟᱱᱟ, ᱵᱤᱨ ᱵᱩᱨᱩ ᱥᱩᱨ ᱥᱩᱨ ᱠᱚᱨᱮ ᱵᱚᱱ ᱛᱟᱦᱮᱸ ᱠᱟᱱᱟ᱾ ᱡᱩᱫᱤ ᱚᱸᱰᱮ ᱵᱟᱵᱚᱱ ᱛᱟᱦᱮᱱ ᱠᱟᱱ ᱨᱮᱦᱚᱸ, ᱯᱟᱞᱮ ᱛᱚ ᱮᱱ ᱨᱮᱦᱚᱸ ᱚᱱᱟ ᱠᱚᱨᱮ ᱡᱟᱦᱟᱸ ᱵᱚᱱ ᱛᱟᱦᱮᱸ ᱠᱟᱱᱟ, ᱮᱱᱠᱷᱟᱱ ᱟᱵᱚ ᱟᱨᱚ ᱪᱮᱬᱮ ᱪᱤᱯᱨᱩ ᱠᱚᱣᱟᱜ ᱨᱟᱜ ᱵᱚᱱ ᱟᱸᱡᱚᱢ ᱠᱮᱜᱼᱟ᱾ ᱟᱫᱚ ᱪᱮᱬᱮ ᱪᱤᱯᱨᱩ ᱠᱚᱣᱟᱜ ᱨᱟᱜ ᱵᱚᱱ ᱟᱸᱡᱚᱢ ᱠᱮᱫ ᱠᱷᱟᱱ, ᱮᱱᱠᱷᱟᱱ ᱚᱠᱚᱭ ᱪᱚ ᱴᱤᱡ ᱴᱚᱲᱚᱜ ᱮ ᱨᱟᱜ ᱠᱮᱜᱼᱟ, ᱩᱱᱤ ᱫᱚ ᱴᱤᱡ ᱴᱚᱲᱚᱜ ᱵᱚᱱ ᱧᱩᱛᱩᱢ ᱠᱮᱫᱮᱭᱟ᱾ ᱚᱠᱚᱭ ᱪᱚ ᱠᱟ ᱠᱟᱭ ᱨᱟᱜ ᱠᱮᱜᱼᱟ, ᱩᱱᱤ ᱫᱚ ᱠᱟᱹᱦᱩ ᱵᱚᱱ ᱧᱩᱛᱩᱢ ᱠᱮᱫᱮᱭᱟ᱾ ᱟᱫᱚ ᱱᱚᱝᱠᱟ ᱟᱞᱟᱫᱟ ᱞᱮᱠᱟᱱ ᱡᱤᱵᱽ ᱠᱚ, ᱟᱞᱟᱫᱟ ᱞᱮᱠᱟᱱ ᱡᱤᱭᱟᱹᱞᱤ ᱠᱚ, ᱪᱮᱬᱮ ᱠᱚ ᱮᱢᱟᱱ ᱠᱚ, ᱩᱱᱠᱩ ᱟᱞᱟᱫᱟ ᱟᱞᱟᱫᱟ ᱠᱚ ᱨᱟᱜ ᱠᱮᱜᱼᱟ᱾ ᱟᱫᱚ ᱱᱚᱣᱟ ᱡᱟᱦᱟᱸ ᱛᱷᱤᱭᱳᱨᱤ ᱠᱟᱱᱟ, ᱱᱚᱣᱟ ᱛᱷᱤᱭᱳᱨᱤ ᱡᱟᱦᱟᱸ ᱩᱢᱩᱞ ᱯᱟᱸᱡᱟ, ᱡᱟᱦᱟᱸ ᱟᱵᱚ ᱟᱹᱱ ᱵᱚᱱ ᱞᱟᱹᱭᱮᱜᱼᱟ, ᱚᱱᱩᱠᱚᱨᱚᱱ ᱥᱤᱫᱽᱫᱷᱟᱱᱛᱚ ᱡᱟᱦᱟᱸᱭ ᱞᱟᱹᱭᱮᱜᱼᱟ, ᱱᱚᱣᱟ ᱫᱚᱭ ᱢᱮᱱᱮᱜᱼᱟ ᱡᱮ ᱟᱵᱚ ᱩᱱᱠᱩ ᱡᱟᱦᱟᱸ ᱠᱚ ᱪᱮᱬᱮ ᱪᱤᱯᱨᱩ ᱠᱚ ᱢᱮᱱᱟᱜ ᱠᱚᱣᱟ, ᱩᱱᱠᱩᱣᱟᱜ ᱵᱚᱱ ᱩᱢᱩᱞ ᱵᱚᱱ ᱯᱟᱸᱡᱟ ᱠᱮᱜᱼᱟ, ᱢᱟᱱᱮ ᱩᱱᱠᱩᱣᱟᱜ ᱥᱟᱰᱮ ᱠᱚᱵᱚᱱ ᱟᱸᱡᱚᱢ ᱠᱮᱜᱼᱟ, ᱨᱟᱜ ᱠᱚᱵᱚᱱ ᱟᱸᱡᱚᱢ ᱠᱮᱜᱼᱟ, ᱟᱨ ᱚᱱᱠᱟ ᱚᱱᱠᱟᱛᱮ ᱚᱱᱟ ᱯᱟᱹᱨᱥᱤ ᱵᱚᱱ ᱵᱮᱱᱟᱣ ᱠᱮᱜᱼᱟ ᱟᱵᱚ ᱵᱟᱠᱷᱨᱟ᱾ ᱱᱤᱭᱟᱹᱭ ᱢᱮᱱᱮᱜᱼᱟ ᱱᱚᱣᱟ᱾ ᱛᱩᱨᱩᱭᱟᱱᱟᱜ ᱡᱟᱦᱟᱸ ᱟᱹᱱ ᱠᱟᱱᱟ, ᱥᱤᱫᱽᱫᱷᱟᱱᱛ ᱠᱟᱱᱟ ᱥᱮ ᱛᱷᱤᱭᱳᱨᱤ ᱠᱟᱱᱟ, ᱚᱱᱟ ᱫᱚ ᱦᱩᱭᱩᱜ ᱠᱟᱱᱟ ᱟᱹᱭᱟᱹ ᱟᱹᱱ ᱟᱵᱚ ᱫᱚᱵᱚᱱ ᱞᱟᱹᱭᱮᱜᱼᱟ᱾ ᱦᱤᱱᱫᱤ ᱛᱮᱫᱚ ᱦᱩᱭᱩᱜ ᱠᱟᱱᱟ ᱢᱚᱱᱳᱵᱷᱟᱵ ᱚᱵᱷᱤᱵᱮᱠᱛᱤ ᱥᱤᱫᱽᱫᱷᱟᱱᱛ, ᱱᱚᱣᱟ ᱠᱟᱱᱟ᱾ ᱟᱨ ᱤᱝᱞᱤᱥ ᱛᱮᱫᱚ ᱠᱚ ᱢᱮᱱᱟ ᱤᱱᱴᱟᱨᱡᱮᱠᱥᱚᱱᱟᱞ ᱛᱷᱤᱭᱳᱨᱤ᱾ ᱟᱫᱚ ᱱᱚᱣᱟ ᱛᱷᱤᱭᱳᱨᱤ ᱡᱟᱦᱟᱸ, ᱱᱚᱣᱟ ᱟᱹᱱ ᱥᱮ ᱥᱤᱫᱽᱫᱷᱟᱱᱛ, ᱱᱚᱣᱟᱭ ᱞᱟᱹᱭᱮᱜᱼᱟ ᱡᱮ ᱟᱵᱚ ᱡᱟᱦᱟᱸ ᱛᱤᱨᱮ ᱟᱵᱚᱣᱟᱜ ᱢᱟᱱᱮ ᱟᱹᱭᱟᱹ ᱢᱟᱱᱮ ᱫᱚ ᱢᱚᱱᱮ ᱨᱮᱭᱟᱜ ᱡᱟᱦᱟᱸ, ᱢᱚᱱᱮ ᱨᱮᱭᱟᱜ ᱠᱟᱛᱷᱟ, ᱦᱮᱸᱥᱮ? ᱚᱱᱟ ᱢᱚᱱᱳᱵᱷᱟᱵ ᱡᱟᱦᱟᱸ ᱠᱚ ᱢᱮᱱᱮᱜᱼᱟ ᱦᱤᱱᱫᱤ ᱵᱟᱝᱞᱟ ᱠᱚᱛᱮ, ᱤᱱᱴᱟᱨᱡᱮᱠᱥᱚᱱ᱾ ᱟᱫᱚ ᱱᱚᱣᱟᱴᱟᱜ ᱫᱚ ᱮᱱᱠᱷᱟᱱ ᱟᱵᱚ ᱛᱤᱱ ᱡᱚᱠᱷᱚᱱ ᱪᱚ ᱢᱚᱱᱮ ᱨᱮᱭᱟᱜ ᱠᱟᱛᱷᱟ ᱵᱚᱱ ᱟᱵᱚ ᱥᱚᱫᱚᱨ ᱥᱟᱱᱟ ᱵᱚᱱᱟ, ᱢᱟᱱᱮ ᱚᱠᱚᱭ ᱪᱚ ᱟᱹᱰᱤ ᱫᱩᱠᱮ ᱵᱩᱡᱷᱟᱹᱣ ᱠᱟᱱᱟ, ᱨᱟᱜᱮᱜᱼᱟᱭ᱾ ᱢᱟᱱᱮ ᱨᱟᱜ ᱫᱚ ᱚᱱᱠᱟᱱᱟᱜ ᱠᱟᱱᱟ ᱡᱮ ᱟᱢ ᱵᱤᱫᱮᱥ ᱨᱮᱢ ᱨᱟᱜᱽ, ᱵᱷᱟᱨᱚᱛ ᱨᱮᱢ ᱨᱟᱜᱽ, ᱡᱟᱦᱟᱸ ᱯᱟᱹᱨᱥᱤ ᱨᱮᱜᱮᱢ ᱨᱟᱜᱽ, ᱩᱱᱠᱩ ᱠᱚ ᱴᱷᱤᱠᱟᱹᱭᱟ ᱱᱩᱭ ᱦᱚᱲᱮ ᱨᱟᱜᱮᱜᱼᱟ᱾ ᱨᱟᱜ ᱫᱚ ᱡᱚᱛᱚ ᱵᱷᱟᱥᱟ ᱥᱚᱢᱟᱱ ᱜᱮᱭᱟ, ᱢᱟᱱᱮ ᱡᱟ ᱫᱚ ᱡᱚᱛᱚ ᱦᱚᱲᱟᱜ ᱥᱚᱢᱟᱱ ᱜᱮᱭᱟ ᱯᱟᱹᱨᱥᱤ ᱫᱚ᱾ ᱨᱟᱜ, ᱚᱠᱚᱭ ᱪᱚᱭ ᱞᱟᱸᱫᱟᱭᱮᱜᱼᱟ, ᱯᱩᱨᱟᱹ ᱨᱟᱹᱥᱠᱟᱹᱜ ᱠᱟᱱᱟ, ᱞᱟᱸᱫᱟᱭᱮᱜᱼᱟ, ᱢᱟᱱᱮ ᱥᱚᱠᱛᱚᱭ ᱠᱩᱥᱤᱭᱮᱱᱟ, ᱞᱟᱸᱫᱟᱭᱮᱫᱟ, ᱰᱤᱜᱽ ᱵᱟᱹᱡᱤᱜ ᱠᱟᱱᱟ, ᱞᱟᱸᱫᱟᱭᱮᱫᱼᱟ, ᱠᱷᱟ ᱠᱷᱟ᱾ ᱱᱚᱝᱠᱟ ᱜᱮ ᱚᱠᱚᱭ ᱪᱚ ᱟᱨᱚ ᱪᱚᱜ ᱪᱚᱜ ᱮ ᱥᱟᱰᱮ ᱦᱚᱪᱚᱭᱮᱫᱼᱟ, ᱚᱠᱚᱭ ᱪᱚᱭ ᱪᱚᱜ ᱟᱭ ᱠᱟᱱᱟ, ᱵᱟᱠᱷᱟᱱ ᱫᱩᱠ ᱛᱮᱭ ᱪᱚᱜᱮᱜᱼᱟ, ᱱᱚᱝᱠᱟ ᱵᱟᱵᱚᱱ, ᱦᱮᱴ, ᱵᱟᱭ ᱜᱟᱱ ᱞᱮᱱᱟ᱾ ᱟᱫᱚ ᱱᱚᱜᱼᱚᱭ ᱱᱚᱝᱠᱟ, ᱟᱫᱚ ᱚᱱᱮ ᱚᱱᱠᱟ ᱠᱟᱛᱮ ᱡᱟᱦᱟᱸ ᱡᱮ ᱚᱱᱟ ᱢᱟᱱᱮ ᱢᱚᱱᱮ ᱨᱮᱭᱟᱜ ᱡᱟᱦᱟᱸ ᱥᱟᱱᱟᱝ, ᱚᱱᱟ ᱥᱟᱱᱟ ᱡᱟᱦᱟᱸ ᱟᱡ ᱥᱚᱫᱚᱨᱚᱜ ᱠᱟᱱᱟ, ᱚᱱᱟ ᱠᱷᱚᱱ ᱯᱟᱹᱨᱥᱤ ᱵᱮᱱᱟᱣ ᱟᱠᱟᱱᱟ᱾ ᱱᱚᱣᱟ ᱟᱹᱱᱮ ᱞᱟᱹᱭᱮᱜᱼᱟ, ᱱᱚᱣᱟ ᱟᱹᱱ, ᱦᱮᱸᱥᱮ, ᱥᱮ ᱤᱱᱴᱟᱨᱡᱮᱠᱥᱚᱱᱟᱞ ᱛᱷᱤᱭᱳᱨᱤ ᱫᱚ ᱱᱚᱣᱟᱭ ᱞᱟᱹᱭᱮᱜᱼᱟ᱾ ᱟᱫᱚ ᱱᱚᱣᱟ ᱫᱚ ᱱᱤᱭᱟᱹ ᱜᱮᱭ ᱞᱟᱹᱭᱮᱜᱼᱟ, ᱱᱤᱭᱟᱹ ᱨᱮ, ᱢᱟᱱᱮ, ᱱᱚᱣᱟ ᱠᱷᱟᱴᱚ ᱠᱷᱟᱴᱚ ᱜᱮᱭᱟ ᱡᱚᱛᱚ ᱜᱮ ᱱᱟᱜ, ᱚᱱᱟ ᱯᱮ ᱩᱭᱦᱟᱹᱨ ᱫᱟᱲᱮᱭᱟᱜ ᱜᱮᱭᱟ ᱯᱟᱞᱮ᱾ ᱚᱱᱟ ᱟᱨᱚ ᱟᱯᱮ ᱡᱟᱦᱟᱸ ᱞᱮᱠᱟ ᱛᱮᱯᱮ ᱩᱭᱦᱟᱹᱨᱟ, ᱚᱱᱟ ᱤᱧ ᱢᱚᱴᱟᱢᱩᱴᱤᱧ ᱪᱮᱥᱴᱟ ᱟᱠᱟᱫ ᱜᱮᱭᱟ᱾ ᱱᱚᱣᱟ ᱟᱨᱚ ᱛᱤᱱᱟᱹᱜ ᱜᱟᱱᱚᱜ ᱠᱟᱱᱟ, ᱚᱱᱟ ᱦᱚᱸ ᱛᱟᱵᱚ ᱠᱚᱢᱮᱱᱴ ᱨᱮ ᱞᱟᱹᱭ ᱯᱮ ᱡᱮ ᱱᱚᱣᱟ ᱠᱚᱨᱮ ᱫᱚ ᱜᱟᱱᱚᱜ ᱠᱟᱱᱟ, ᱱᱚᱣᱟ ᱠᱚᱨᱮ ᱫᱚ ᱵᱟᱝ ᱜᱟᱱᱚᱜ ᱠᱟᱱᱟ᱾ ᱟᱨ ᱠᱟᱹᱡ ᱱᱚᱣᱟ ᱱᱚᱝᱠᱟ ᱞᱮᱱᱠᱷᱟᱱ ᱟᱨᱚ ᱱᱟᱯᱟᱭᱚᱜᱼᱟ ᱦᱩᱱᱟᱹᱝ, ᱦᱮᱸ ᱥᱮ? ᱮᱱᱠᱷᱟᱱ ᱚᱱᱟ ᱠᱚ ᱤᱧ ᱟᱨᱚ, ᱚᱱᱟ ᱠᱚ ᱛᱟᱵᱚᱱᱤᱧ ᱜᱟᱱ ᱤᱫᱤᱭᱟ ᱵᱟᱹᱭ ᱵᱟᱹᱭᱛᱮ᱾ ᱤᱧ ᱦᱚᱸ ᱱᱟᱣᱟ ᱦᱚᱲ ᱠᱟᱹᱱᱟᱹᱧ ᱛᱟᱵᱚ, ᱦᱮᱸ ᱥᱮ? ᱮᱭᱟᱭ ᱟᱱᱟᱜ ᱡᱟᱦᱟᱸ ᱟᱹᱱ ᱠᱟᱱᱟ, ᱱᱚᱣᱟ ᱫᱚ ᱠᱷᱟᱹᱴᱩᱣᱟᱹ ᱟᱲᱟᱝ ᱠᱟᱱᱟ᱾ ᱦᱤᱱᱫᱤ ᱛᱮᱫᱚ ᱥᱨᱚᱢ ᱫᱷᱚᱱᱤ ᱠᱚ ᱢᱮᱱᱮᱜᱼᱟ ᱱᱚᱣᱟ ᱫᱚ᱾ ᱟᱫᱚ ᱱᱚᱣᱟ ᱡᱟᱦᱟᱸ ᱠᱟᱱᱟ ᱠᱷᱟᱹᱴᱩᱣᱟᱹ ᱟᱲᱟᱝ, ᱟᱫᱚ ᱠᱷᱟᱹᱴᱩᱣᱟᱹ ᱟᱲᱟᱝ ᱨᱮ ᱞᱟᱹᱭᱮᱜᱼᱟ ᱡᱮ ᱟᱵᱚ ᱡᱟᱦᱟᱸ ᱛᱤᱨᱮ ᱵᱚᱱ ᱠᱷᱟᱹᱴᱩᱣᱟᱹᱭᱟ, ᱡᱟᱦᱟᱱᱟᱜ ᱵᱚᱱ ᱠᱷᱟᱴᱟᱣᱟ, ᱠᱟᱹᱢᱤᱭᱟᱵᱚᱱ, ᱟᱫᱚ ᱠᱟᱹᱢᱤ ᱡᱚᱠᱷᱚᱱ ᱡᱟᱦᱟᱸ ᱟᱵᱚᱣᱟᱜ, ᱢᱟᱱᱮ ᱢᱚᱪᱟ ᱠᱷᱚᱱ ᱟᱲᱟᱝ ᱚᱰᱚᱠᱚᱜᱼᱟ, ᱚᱱᱟ ᱟᱲᱟᱝ ᱠᱷᱚᱱ ᱟᱵᱚᱣᱟᱜ ᱯᱟᱹᱨᱥᱤ ᱵᱮᱱᱟᱣ ᱟᱠᱟᱱᱟ᱾ ᱟᱵᱚᱣᱟᱜ ᱢᱟᱱᱮ ᱫᱚ ᱯᱩᱨᱟᱹ ᱱᱚᱣᱟ ᱫᱷᱟᱹᱨᱛᱤ ᱨᱮᱭᱟᱜ ᱯᱟᱹᱨᱥᱤ ᱵᱮᱱᱟᱣ ᱟᱠᱟᱱᱟ᱾ ᱡᱟᱦᱟᱸ ᱞᱮᱠᱟ ᱞᱩᱜᱽᱲᱤ ᱠᱚ, ᱢᱟᱱᱮ ᱜᱮᱸᱫᱟᱜ ᱥᱮ ᱞᱩᱜᱽᱲᱤ ᱡᱮ ᱡᱟᱦᱟᱱᱟᱜ ᱜᱮᱵᱚᱱ ᱢᱮᱱᱟ, ᱞᱩᱜᱽᱲᱤ ᱠᱚ ᱡᱟᱦᱟᱸ ᱛᱤᱨᱮ ᱵᱚᱱ ᱥᱚᱵᱚᱫᱟ, ᱩᱱ ᱡᱚᱠᱷᱚᱱ ᱥᱚᱠᱛᱚ ᱡᱩᱫᱤ ᱥᱚᱵᱚᱫᱟ, ᱱᱚᱝᱠᱟ ᱮᱠᱫᱚᱢ ᱥᱚᱵᱚᱫᱟᱭ ᱫᱷᱤᱨᱤ ᱨᱮ, ᱚᱱᱠᱟ ᱠᱟᱛᱮ ᱠᱚ ᱥᱚᱵᱚᱫᱟ᱾ ᱤᱱᱟᱹ ᱛᱟᱭᱚᱢ ᱡᱟᱦᱟᱸ ᱛᱤᱨᱮ ᱥᱟᱦᱟᱱ ᱠᱚᱠᱚ ᱦᱩᱵᱟᱹᱜᱟ, ᱥᱟᱦᱟᱱ ᱠᱚᱠᱚ ᱦᱩᱵᱟᱹᱜᱟ ᱵᱩᱰᱤᱭᱟᱹ ᱴᱟᱸᱜᱟ ᱠᱚᱛᱮ, ᱟᱫᱚ ᱚᱱᱠᱟ ᱯᱩᱨᱟᱹᱭ ᱦᱩᱵᱟᱹᱜᱮᱜᱼᱟ ᱮᱠᱫᱚᱢ ᱯᱩᱨᱟᱹ, ᱟᱫᱚ ᱯᱩᱨᱟᱹ ᱟᱫᱚ ᱱᱚᱝᱠᱟ᱾ ᱟᱫᱚ ᱚᱱᱮ ᱡᱮ ᱚᱱᱟ ᱥᱟᱰᱮ ᱚᱰᱚᱠᱚᱜ ᱠᱟᱱᱟ, ᱟᱨᱚ ᱱᱚᱝᱠᱟ, ᱟᱨᱚ ᱦᱟᱱᱟ ᱱᱟᱣᱟ ᱵᱚᱱ ᱠᱟᱹᱢᱤᱭᱟ, ᱟᱹᱰᱤ ᱜᱷᱟᱹᱲᱤᱠᱮᱢ ᱤᱭᱟᱹ ᱠᱟᱱᱟ ᱮᱠᱫᱚᱢ, ᱟᱹᱰᱤ ᱜᱷᱟᱹᱲᱤᱠ ᱢᱟᱱᱮ ᱤᱭᱟᱹ ᱡᱟᱦᱟᱱᱟᱜ ᱰᱩᱝᱨᱤ ᱛᱮᱱᱟᱜ ᱮᱢ ᱨᱟᱠᱟᱵ ᱮᱱᱟ, ᱵᱟᱠᱷᱟᱱ ᱩᱥᱩᱞ ᱛᱮᱱᱟᱜ ᱮᱢ ᱨᱟᱠᱟᱵ ᱮᱱᱟ, ᱛᱟᱭᱚᱢ ᱱᱚᱝᱠᱟᱢ ᱥᱟᱦᱮᱸᱫᱮᱜᱼᱟ᱾ ᱟᱫᱚ ᱱᱚᱜᱼᱚᱭ ᱡᱮ ᱱᱚᱣᱟ ᱥᱟᱰᱮ, ᱟᱫᱚ ᱱᱚᱣᱟ ᱫᱚ ᱠᱷᱟᱹᱴᱩᱣᱟᱹ ᱟᱹᱱ ᱠᱚ ᱢᱮᱱᱮᱫᱼᱟ ᱚᱱᱟ ᱛᱮᱜᱮ᱾ ᱡᱮ ᱥᱨᱚᱢ ᱫᱷᱚᱱᱤ, ᱡᱟᱦᱟᱸ ᱚᱱᱟ ᱫᱚ ᱠᱟᱹᱢᱤ ᱠᱟᱛᱮ ᱡᱟᱦᱟᱸ ᱟᱲᱟᱝ ᱚᱰᱚᱠᱚᱜ ᱠᱟᱱᱟ, ᱚᱱᱮ ᱚᱱᱟ ᱟᱲᱟᱝ ᱫᱚ ᱥᱨᱚᱢ ᱫᱷᱚᱱᱤ ᱠᱟᱱᱟ᱾ ᱟᱨ ᱟᱵᱚ ᱫᱚ ᱠᱷᱟᱹᱴᱩᱣᱟᱹ ᱠᱟᱛᱮ ᱡᱟᱦᱟᱸ ᱟᱲᱟᱝ ᱚᱰᱚᱠ, ᱠᱷᱟᱹᱴᱩᱣᱟᱹ ᱟᱲᱟᱝ᱾ ᱟᱫᱚ ᱱᱚᱣᱟ ᱩᱱᱠᱩ ᱠᱚ ᱢᱮᱱᱮᱜᱼᱟ ᱡᱮ ᱱᱚᱣᱟ ᱠᱷᱟᱹᱴᱩᱣᱟᱹ ᱟᱲᱟᱝ ᱠᱷᱚᱱ ᱦᱚᱸ, ᱢᱟᱱᱮ ᱱᱚᱣᱟ ᱛᱷᱤᱭᱳᱨᱤ ᱢᱮᱱᱮᱜᱼᱟ ᱩᱱᱠᱩ, ᱢᱟᱱᱮ ᱱᱚᱣᱟ ᱛᱷᱤᱭᱳᱨᱤ ᱨᱮᱱᱟᱜ, ᱱᱚᱣᱟ ᱡᱟᱦᱟᱸ ᱥᱨᱚᱢ ᱫᱷᱚᱱᱤ ᱠᱟᱱᱟ, ᱠᱷᱟᱹᱴᱩᱣᱟᱹ ᱟᱲᱟᱝ ᱟᱹᱱ, ᱠᱷᱟᱹᱴᱩᱣᱟᱹ ᱟᱲᱟᱝ ᱟᱹᱱ ᱮ ᱞᱟᱹᱭᱮᱜᱼᱟ ᱡᱮ ᱟᱵᱚ ᱡᱟᱦᱟᱸ ᱵᱚᱱ ᱠᱷᱟᱴᱟᱜ ᱠᱟᱱᱟ, ᱟᱵᱚᱣᱟᱜ ᱠᱷᱟᱴᱟᱜ ᱠᱷᱚᱱ ᱡᱟᱦᱟᱸ, ᱟᱵᱚ ᱵᱚᱱ ᱠᱷᱟᱴᱟᱜ ᱠᱟᱱ ᱡᱟᱦᱟᱸ ᱚᱱᱟ ᱤᱭᱟᱹ ᱥᱟᱰᱮ ᱚᱰᱚᱠᱚᱜ ᱠᱟᱱᱟ, ᱟᱲᱟᱝ ᱚᱰᱚᱠᱚᱜ ᱠᱟᱱᱟ, ᱚᱱᱟ ᱟᱲᱟᱝ ᱠᱷᱚᱱ ᱯᱟᱹᱨᱥᱤ ᱵᱮᱱᱟᱣ ᱟᱠᱟᱱᱟ᱾ ᱱᱚᱝᱠᱟ ᱠᱟᱱᱟ᱾ ᱤᱱᱟᱹ ᱛᱟᱭᱚᱢᱟᱜ ᱡᱟᱦᱟᱸ ᱛᱷᱤᱭᱳᱨᱤ ᱦᱩᱭᱩᱜ ᱠᱟᱱᱟ ᱜᱮᱥᱪᱟᱨ ᱛᱷᱤᱭᱳᱨᱤ, ᱤᱝᱜᱤᱛ ᱟᱹᱱ ᱠᱚ ᱢᱮᱱᱮᱜᱼᱟ ᱫᱤᱠᱩᱛᱮ, ᱟᱨ ᱟᱵᱚ ᱫᱚᱵᱚᱱ ᱢᱮᱱᱮᱜᱼᱟ ᱤᱥᱟᱹᱨᱟ ᱟᱹᱱ᱾ ᱤᱥᱟᱹᱨᱟ ᱟᱹᱱ ᱫᱚ ᱦᱩᱭᱩᱜ ᱠᱟᱱᱟ ᱡᱮ ᱡᱟᱦᱟᱱᱟᱜ ᱛᱤᱨᱮᱜᱮ ᱟᱵᱚ ᱤᱥᱟᱹᱨᱟᱭᱟᱵᱚᱱ, ᱢᱚᱱᱮ ᱢᱮ ᱤᱥᱟᱹᱨᱟ ᱢᱟᱱᱮ ᱥᱟᱰᱮ ᱨᱮᱭᱟᱜ ᱤᱥᱟᱹᱨᱟ, ᱥᱟᱰᱮ ᱛᱮ ᱤᱥᱟᱹᱨᱟ, ᱱᱚᱣᱟ ᱛᱤ ᱛᱮ ᱟᱨ ᱚᱱᱟ ᱤᱭᱟᱹ ᱚᱱᱠᱟ ᱤᱥᱟᱹᱨᱟ ᱫᱚ ᱵᱟᱝᱟ, ᱵᱟᱝ ᱥᱟᱰᱮᱭᱟᱜ ᱤᱥᱟᱹᱨᱟ ᱫᱚ ᱵᱟᱝᱟ, ᱥᱟᱰᱮᱭᱟᱜ ᱤᱥᱟᱹᱨᱟ᱾ ᱡᱟᱦᱟᱸ ᱛᱤᱨᱮ ᱵᱚᱱ ᱤᱥᱟᱹᱨᱟᱭᱟ, ᱤᱥᱟᱹᱨᱟ ᱨᱮᱭᱟᱜ ᱢᱤᱫᱴᱟᱝ ᱥᱟᱰᱮ ᱢᱮᱱᱟᱜᱼᱟ᱾ ᱚᱱᱟ ᱠᱚ ᱡᱟᱦᱟᱸ ᱞᱮᱠᱟ ᱜᱟᱹᱲᱤ ᱠᱚ ᱥᱚᱠᱛᱚ ᱠᱚ ᱨᱟᱹᱜᱤᱜᱼᱟ ᱥᱮ, ᱠᱷᱮᱸ ᱠᱷᱮᱸ ᱟᱠᱚ ᱱᱚᱝᱠᱟ᱾ ᱟᱫᱚ ᱚᱱᱟ ᱢᱤᱫᱴᱟᱝ, ᱟᱵᱚ ᱦᱚᱸ ᱛᱤᱱ ᱡᱚᱠᱷᱚᱱ ᱪᱚ ᱟᱞᱟᱫᱟ ᱟᱞᱟᱫᱟ ᱵᱚᱱ ᱥᱟᱰᱮ ᱦᱚᱪᱚᱭᱟ ᱢᱚᱪᱟ ᱠᱷᱚᱱ, ᱡᱟᱦᱟᱸ ᱞᱮᱠᱟ ᱚᱱᱠᱟᱭᱟᱵᱚᱱ, ᱜᱤᱫᱽᱨᱟᱹ ᱠᱚ ᱧᱮᱞ ᱟᱠᱟᱫ, ᱚᱱᱠᱟᱭᱟᱠᱚ, ᱚᱱᱠᱟᱭᱟᱵᱚᱱ, ᱟᱨᱚ ᱚᱱᱠᱟ ᱵᱚᱱ ᱥᱟᱰᱮ ᱦᱚᱪᱚᱭᱟ᱾ ᱟᱨᱚ ᱟᱹᱰᱤ ᱞᱮᱠᱟᱱᱟᱜ ᱥᱟᱰᱮ ᱢᱮᱱᱟᱜᱼᱟ, ᱢᱚᱱᱮ ᱢᱚᱪᱟ ᱠᱷᱚᱱ ᱡᱟᱦᱟᱸ ᱵᱚᱱ ᱚᱰᱚᱠᱟ᱾ ᱟᱫᱚ ᱩᱱᱠᱩ ᱠᱚ ᱞᱟᱹᱭᱮᱜᱼᱟ, ᱢᱟᱱᱮ ᱱᱚᱣᱟ ᱛᱷᱤᱭᱳᱨᱤ ᱡᱟᱦᱟᱸᱭ ᱞᱟᱹᱭᱮᱜᱼᱟ, ᱤᱝᱜᱤᱛ ᱛᱷᱤᱭᱳᱨᱤ, ᱡᱟᱦᱟᱸ ᱤᱥᱟᱹᱨᱟ ᱟᱹᱱ ᱮ ᱢᱮᱱᱮᱜᱼᱟ, ᱡᱮ ᱱᱚᱜᱼᱚᱭ ᱡᱮ ᱟᱵᱚ ᱵᱚᱱ ᱤᱥᱟᱹᱨᱟᱭᱮᱜᱼᱟ ᱟᱵᱚᱣᱟᱜ ᱢᱚᱱᱮ ᱨᱮᱭᱟᱜ ᱠᱟᱛᱷᱟ ᱥᱚᱫᱚᱨ ᱞᱟᱹᱜᱤᱫ, ᱢᱟᱱᱮ ᱟᱞᱟᱫᱟ ᱟᱞᱟᱫᱟ ᱫᱤᱱ ᱡᱚᱠᱷᱚᱱ ᱫᱚ ᱪᱮᱫ ᱞᱮᱠᱟᱱᱟᱜ ᱪᱚ ᱥᱚᱫᱚᱨ ᱥᱟᱱᱟ ᱵᱚᱱᱟ, ᱟᱨ ᱚᱱᱟ ᱵᱟᱠᱷᱨᱟ ᱟᱞᱟᱫᱟ ᱟᱞᱟᱫᱟ ᱤᱥᱟᱹᱨᱟ ᱢᱮᱱᱟᱜ ᱛᱟᱵᱚᱱᱟ᱾ ᱟᱫᱚ ᱱᱤᱛᱚᱜ ᱫᱚ ᱟᱹᱰᱤ ᱫᱤᱱ ᱠᱷᱚᱱ ᱚᱱᱟ ᱤᱥᱟᱹᱨᱟ ᱠᱚᱫᱚ ᱨᱚᱲ ᱛᱟᱵᱚᱱ ᱟᱹᱰᱤ, ᱢᱟᱱᱮ ᱟᱹᱰᱤ ᱞᱟᱦᱟᱱᱛᱤᱭᱮᱱᱟ, ᱰᱮᱵᱷᱞᱚᱯ ᱮᱱᱟ᱾ ᱟᱫᱚ ᱚᱱᱟ ᱤᱥᱟᱹᱨᱟ ᱠᱚᱫᱚ ᱠᱟᱹᱢᱤ ᱨᱮ ᱵᱟᱝ ᱞᱟᱜᱟᱜ ᱠᱟᱱᱟ, ᱟᱫᱚ ᱵᱟᱵᱚᱱ ᱤᱥᱟᱹᱨᱟᱭᱟ᱾ ᱮᱱᱦᱚᱸ ᱪᱮᱬᱮ ᱪᱤᱯᱨᱩ ᱫᱚ ᱱᱤᱛᱚᱜ ᱦᱚᱸᱠᱚ ᱤᱥᱟᱹᱨᱟᱭ ᱜᱮᱭᱟ ᱟᱠᱚ᱾ ᱟᱫᱚ ᱟᱵᱚ ᱟᱵᱚᱣᱟᱜ ᱤᱥᱟᱹᱨᱟ, ᱪᱮᱬᱮ ᱠᱚᱣᱟᱜ ᱤᱥᱟᱹᱨᱟ, ᱚᱱᱟ ᱡᱟᱦᱟᱸ ᱜᱟᱹᱲᱤ ᱠᱚᱣᱟᱜ ᱤᱥᱟᱹᱨᱟ, ᱮᱢᱟᱱ ᱠᱚᱣᱟᱜ ᱤᱥᱟᱹᱨᱟ ᱠᱟᱛᱮ, ᱮᱱᱠᱷᱟᱱ ᱟᱵᱚ ᱦᱚᱸ ᱚᱱᱟ ᱠᱷᱚᱱ ᱜᱮ, ᱢᱟᱱᱮ ᱢᱟᱹᱱᱢᱤ ᱠᱚᱣᱟᱜ ᱢᱮᱱ ᱫᱚ, ᱚᱱᱟ ᱠᱷᱚᱱ ᱜᱮ ᱱᱚᱣᱟ ᱯᱟᱹᱨᱥᱤ ᱡᱟᱱᱟᱢ ᱟᱠᱟᱱᱟ᱾ ᱟᱨᱮᱭᱟᱱᱟᱜ ᱡᱟᱦᱟᱸ ᱟᱹᱱ ᱠᱟᱱᱟ, ᱱᱚᱣᱟ ᱫᱚ ᱦᱩᱭᱩᱜ ᱠᱟᱱᱟ ᱴᱟ-ᱴᱟ ᱟᱹᱱ᱾ ᱫᱤᱠᱩ ᱛᱮᱫᱚ ᱠᱚ ᱢᱮᱱᱟ ᱴᱟ-ᱴᱟ ᱛᱷᱤᱭᱳᱨᱤ, ᱤᱝᱞᱤᱥ ᱛᱮᱦᱚᱸ ᱱᱚᱣᱟ ᱫᱚ ᱴᱟ-ᱴᱟ ᱛᱷᱤᱭᱳᱨᱤ ᱜᱮ, ᱫᱤᱠᱩ ᱛᱮᱫᱚ ᱡᱟᱦᱟᱸ ᱴᱟ-ᱴᱟ ᱥᱤᱫᱽᱫᱷᱟᱱᱛ᱾ ᱱᱚᱣᱟ ᱱᱚᱣᱟ ᱟᱹᱱ ᱞᱮᱠᱟᱛᱮ ᱯᱟᱹᱨᱥᱤ ᱡᱟᱱᱟᱢᱚᱜ ᱨᱮᱭᱟᱜ ᱡᱟᱦᱟᱸ ᱯᱨᱚᱥᱮᱥ ᱠᱟᱱᱟ, ᱢᱟᱱᱮ ᱡᱟᱦᱟᱸ ᱞᱮᱠᱟᱛᱮ, ᱢᱟᱱᱮ ᱚᱠᱟ ᱞᱮᱠᱟᱛᱮ ᱱᱚᱣᱟ ᱟᱹᱱ ᱮ ᱞᱟᱹᱭᱮᱜᱼᱟ ᱡᱮ ᱯᱟᱹᱨᱥᱤ ᱡᱟᱱᱟᱢᱚᱜ ᱠᱟᱱᱟ, ᱱᱚᱣᱟ ᱟᱹᱱ ᱨᱮᱭᱟᱜ ᱞᱟᱹᱭ ᱫᱚ ᱦᱩᱭᱩᱜ ᱠᱟᱱᱟ ᱡᱮ ᱟᱵᱚ ᱡᱟᱦᱟᱸ ᱛᱤᱱ ᱨᱮᱜᱮ ᱢᱮᱱᱟᱜ ᱵᱚᱱᱟ, ᱟᱫᱚ ᱚᱠᱟ ᱡᱚᱠᱷᱚᱱ ᱪᱚ ᱟᱵᱚ ᱫᱚ ᱵᱟᱝ ᱨᱚᱲ ᱥᱟᱱᱟᱭᱮᱫ ᱵᱚᱱᱟ, ᱢᱟᱱᱮ ᱟᱵᱚ ᱚᱱᱟ ᱟᱲᱟᱝ ᱫᱚ ᱵᱟᱝ ᱚᱰᱚᱠ ᱥᱟᱱᱟᱭᱮᱫ ᱵᱚᱱᱟ, ᱟᱫᱚ ᱮᱱ ᱨᱮᱦᱚᱸ ᱚᱱᱟ ᱟᱲᱟᱝ ᱚᱰᱚᱠ ᱮᱱᱟ᱾ ᱡᱟᱦᱟᱸ ᱞᱮᱠᱟ ᱟᱢ ᱵᱟᱢ ᱴᱷᱤᱠᱟᱹ ᱠᱟᱜ, ᱚᱱᱠᱟ ᱜᱚᱫ ᱠᱮᱜᱼᱟᱢ, ᱵᱟᱢ ᱴᱷᱤᱠᱟᱹ ᱟᱠᱟᱫᱼᱟ᱾ ᱟᱨ ᱵᱟᱝᱠᱷᱟᱱ ᱪᱟᱞᱟᱣ ᱪᱟᱞᱟᱣ ᱛᱮ ᱡᱟᱦᱟᱸ ᱜᱮ ᱦᱟᱹᱥᱩ ᱜᱚᱫ ᱠᱚᱜ ᱢᱮ, ᱚᱱᱠᱟ ᱜᱚᱫ ᱠᱮᱜᱼᱟᱢ᱾ ᱟᱨ ᱵᱟᱝᱠᱷᱟᱱ ᱟᱨᱚ ᱡᱟᱹᱯᱤᱫ ᱟᱠᱟᱫ ᱩᱱᱤ ᱩᱫᱩᱨᱮᱜᱼᱟᱭ᱾ ᱢᱟᱱᱮ ᱚᱱᱠᱟᱱᱟᱜ ᱠᱟᱱᱟ ᱱᱚᱣᱟ ᱫᱚ, ᱚᱱᱠᱟᱱᱟᱜ ᱥᱟᱰᱮ, ᱡᱟᱦᱟᱸ ᱥᱟᱰᱮ ᱫᱚ ᱟᱵᱚ ᱵᱟᱵᱚᱱ ᱠᱚᱱᱴᱨᱳᱞᱮᱜᱼᱟ, ᱢᱟᱱᱮ ᱟᱵᱚᱣᱟᱜ ᱜᱚᱵᱚᱞ ᱨᱮᱫᱚ ᱵᱟᱹᱱᱩᱜᱼᱟ᱾ ᱚᱱᱟ ᱫᱚ ᱟᱡ ᱟᱡ ᱛᱮᱜᱮ ᱛᱤᱨᱮᱪᱚᱝ ᱚᱰᱚᱠᱚᱜ ᱠᱟᱱᱟ, ᱛᱤᱨᱮᱪᱚᱝ ᱪᱟᱵᱟᱜ ᱠᱟᱱᱟ᱾ ᱟᱫᱚ ᱱᱚᱣᱟ ᱛᱷᱤᱭᱳᱨᱤ ᱢᱮᱱᱮᱜᱼᱟ, ᱱᱚᱣᱟ ᱴᱟᱦᱴᱟ ᱛᱷᱤᱭᱳᱨᱤ, ᱡᱮ ᱟᱵᱚᱣᱟᱜ ᱨᱚᱲ ᱫᱚ ᱚᱱᱟ ᱟᱵᱚ ᱵᱤᱱᱟᱹ ᱵᱟᱰᱟᱭ ᱛᱮ ᱡᱟᱦᱟᱸ ᱟᱸᱡᱚᱢᱚᱜ ᱠᱟᱱᱟ, ᱟᱵᱚᱣᱟᱜ ᱨᱚᱲ, ᱢᱟᱱᱮ ᱟᱵᱚᱣᱟᱜ ᱡᱟᱦᱟᱸ ᱟᱲᱟᱝ ᱚᱰᱚᱠᱚᱜ ᱠᱟᱱᱟ, ᱚᱱᱟ ᱠᱷᱚᱱ ᱯᱟᱹᱨᱥᱤ ᱫᱚ ᱵᱮᱱᱟᱣ ᱟᱠᱟᱱᱟ᱾ ᱱᱚᱣᱟ ᱫᱚ ᱱᱚᱝᱠᱟᱭ ᱢᱮᱱᱮᱜᱼᱟ᱾ 10 ᱟᱱᱟᱜ ᱟᱹᱱ ᱫᱚ ᱦᱩᱭᱩᱜ ᱠᱟᱱᱟ ᱨᱩ ᱨᱟᱦᱟ ᱟᱹᱱ, ᱥᱚᱝᱜᱤᱛ ᱥᱤᱫᱽᱫᱷᱟᱱᱛ ᱠᱚ ᱢᱮᱱᱮᱜᱼᱟ, ᱥᱤᱝ ᱥᱚᱝ ᱛᱷᱤᱭᱳᱨᱤ᱾ ᱱᱚᱣᱟ ᱛᱷᱤᱭᱳᱨᱤ ᱢᱮᱱᱮᱜᱼᱟ ᱡᱮ ᱟᱵᱚᱣᱟᱜ ᱱᱚᱣᱟ ᱫᱷᱟᱹᱨᱛᱤ ᱨᱮ ᱡᱟᱦᱟᱸ ᱜᱮ, ᱢᱟᱱᱮ, ᱟᱲᱟᱝ ᱡᱟᱦᱟᱸ ᱛᱤᱨᱮ ᱵᱮᱱᱟᱣ ᱮᱱᱟ, ᱟᱫᱚ ᱟᱲᱟᱝ ᱵᱮᱱᱟᱣ ᱮᱱ ᱠᱷᱟᱱ ᱮᱛᱚᱦᱚᱵ ᱨᱮᱫᱚ ᱥᱮᱨᱮᱧ ᱵᱮᱱᱟᱣ ᱟᱠᱟᱱᱟ᱾ ᱚᱱᱟ ᱛᱷᱤᱭᱳᱨᱤ ᱞᱟᱹᱭᱮᱜᱼᱟ, ᱥᱮᱨᱮᱧ ᱵᱮᱱᱟᱣ ᱟᱠᱟᱱᱟ᱾ ᱟᱨ ᱚᱱᱟ ᱥᱮᱨᱮᱧ ᱠᱷᱚᱱ ᱟᱵᱚ ᱨᱚᱲ ᱵᱚᱱ ᱵᱮᱱᱟᱣ ᱟᱠᱟᱫᱼᱟ, ᱢᱟᱱᱮ, ᱟᱵᱚᱣᱟᱜ ᱯᱟᱹᱨᱥᱤ ᱵᱮᱱᱟᱣ ᱟᱠᱟᱱᱟ, ᱢᱟᱹᱱᱢᱤᱭᱟᱜ ᱯᱟᱹᱨᱥᱤ, ᱡᱟᱦᱟᱸᱭ ᱜᱮ ᱡᱟᱦᱟᱸ ᱯᱟᱹᱨᱥᱤ ᱛᱮ ᱨᱚᱲ, ᱚᱱᱟ ᱯᱟᱹᱨᱥᱤ᱾ ᱟᱫᱚ ᱚᱱᱟ ᱯᱟᱹᱨᱥᱤ ᱨᱮᱭᱟᱜ ᱮᱛᱚᱦᱚᱵ ᱨᱮᱫᱚ ᱥᱮᱨᱮᱧ ᱵᱮᱱᱟᱣ ᱮᱱᱟ᱾ ᱱᱚᱣᱟ ᱟᱵᱚᱣᱟᱜ ᱦᱚᱸᱠᱚ ᱞᱟᱹᱭ ᱜᱮᱭᱟ, ᱦᱚᱲ ᱥᱟᱶᱦᱮᱫ ᱨᱮ ᱡᱟᱦᱟᱸ ᱟᱵᱚ ᱵᱚᱱ ᱯᱟᱲᱦᱟᱣ ᱟᱠᱟᱫᱼᱟ, ᱵᱚᱱ ᱟᱸᱡᱚᱢ ᱟᱠᱟᱫᱼᱟ, ᱦᱚᱲ ᱥᱟᱶᱦᱮᱫ ᱨᱮ, ᱡᱮ ᱟᱵᱚᱣᱟᱜ ᱫᱚ ᱥᱮᱨᱮᱧ ᱵᱮᱱᱟᱣ ᱮᱱᱟ ᱮᱦᱚᱵ᱾ ᱟᱫᱚ ᱱᱚᱣᱟ ᱛᱷᱤᱭᱳᱨᱤ ᱢᱮᱱᱮᱜᱼᱟ, ᱥᱮᱨᱮᱧ ᱢᱟᱱᱮ ᱫᱚ ᱦᱟᱸᱜ ᱴᱟᱴᱠᱟᱭ ᱥᱮᱨᱮᱧ ᱜᱚᱫ ᱠᱮᱜᱼᱟ, ᱚᱱᱠᱟ ᱫᱚ ᱵᱟᱝ ᱜᱮ᱾ ᱢᱟᱱᱮ ᱥᱮᱨᱮᱧ ᱨᱮ ᱡᱟᱦᱟᱸ ᱞᱮᱠᱟ ᱟᱵᱚ ᱵᱚᱱ ᱛᱟᱦᱮᱱᱟ, ᱮᱠᱞᱟ ᱜᱮ ᱢᱮᱱᱟᱢᱟ, ᱮᱠᱞᱟ ᱜᱮ ᱢᱮᱱᱟᱢᱟ, ᱚᱱᱠᱟᱭᱮᱜᱼᱟ ᱵᱚᱱ᱾ ᱟᱢ ᱜᱤᱫᱽᱨᱟᱹ ᱢᱤᱫᱴᱟᱝ ᱢᱮᱱᱟᱭᱟ, ᱜᱤᱫᱽᱨᱟᱹ ᱵᱚ ᱧᱮᱞ ᱟᱠᱟᱫ ᱠᱚᱣᱟ, ᱮᱱᱮᱡ ᱡᱚᱝ ᱠᱟᱱᱟ ᱠᱚ, ᱟᱫᱚ ᱩᱸ ᱠᱟᱱᱟ, ᱩᱱᱤ ᱫᱚ ᱨᱚᱲ ᱟᱹᱣᱨᱤ ᱪᱮᱫᱟ, ᱮᱱᱦᱚᱸ ᱩᱸ ᱠᱟᱱᱟ᱾ ᱟᱫᱚ ᱱᱚᱣᱟ ᱛᱷᱤᱭᱳᱨᱤ ᱢᱮᱱᱮᱜᱼᱟ ᱡᱮ ᱟᱵᱚ ᱡᱮ ᱡᱟᱦᱟᱸ ᱚᱱᱟ ᱤᱭᱟᱹ ᱨᱮᱱᱟᱜ, ᱢᱟᱱᱮ ᱥᱮᱨᱮᱧ, ᱟᱨ ᱚᱱᱟ ᱥᱩᱢᱩᱝ ᱫᱚ ᱵᱟᱝᱟ, ᱟᱨᱚ ᱡᱟᱦᱟᱱᱟᱜ ᱜᱮ ᱟᱵᱚ ᱚᱱᱟ ᱤᱭᱟᱹ ᱥᱟᱱᱟ ᱵᱚᱱᱟ, ᱢᱟᱱᱮ ᱚᱠᱟ ᱡᱚᱠᱷᱚᱱ ᱫᱚ ᱫᱩᱠ ᱛᱮᱵᱚᱱ ᱚᱱᱠᱟ ᱵᱚᱱ ᱤᱭᱟᱹ, ᱫᱩᱠ ᱨᱮᱭᱟᱜ ᱥᱮᱨᱮᱧ ᱦᱩᱭ ᱫᱟᱲᱮᱭᱟᱜᱼᱟ᱾ ᱫᱩᱠ ᱛᱮ ᱨᱮᱭᱟᱜ ᱥᱮᱨᱮᱧ ᱫᱚ ᱦᱩᱭᱱᱟ ᱨᱟᱜ, ᱟᱨ ᱥᱩᱠ ᱛᱮᱭᱟᱜ ᱥᱮᱨᱮᱧ ᱫᱚ ᱦᱩᱭᱱᱟ ᱩᱸ ᱩᱸ ᱠᱟᱱᱟᱢ ᱡᱟᱦᱟᱸ ᱜᱮ, ᱟᱫᱚ ᱵᱟᱱᱟᱨ ᱜᱮ ᱠᱟᱱᱟ ᱚᱱᱟ ᱫᱚ᱾ ᱚᱱᱟ ᱡᱟᱦᱟᱸ ᱥᱮᱨᱮᱧ ᱞᱮᱠᱟᱱᱟᱜ ᱠᱟᱱᱟ, ᱥᱮ ᱥᱮᱨᱮᱧ ᱠᱟᱱᱟ, ᱟᱵᱚ ᱢᱚᱱᱮ ᱢᱚᱱᱮ ᱛᱮᱵᱚᱱ ᱨᱚᱲᱮᱜᱼᱟ ᱵᱟᱹᱭ ᱵᱟᱹᱭ ᱛᱮ, ᱨᱚᱲ ᱵᱟᱢ ᱵᱟᱲᱟᱭ ᱨᱮᱦᱚᱸ ᱚᱱᱟ ᱟᱹᱰᱤ ᱫᱷᱟᱣ ᱤᱧ, ᱟᱫᱚ ᱚᱱᱟ ᱠᱷᱚᱱ ᱯᱟᱹᱨᱥᱤ ᱡᱟᱱᱟᱢ ᱟᱠᱟᱱᱟ᱾ 11 ᱟᱱᱟᱜ ᱫᱚ ᱦᱩᱭᱩᱜ ᱠᱟᱱᱟ ᱥᱟᱹᱜᱟᱹᱭ ᱟᱹᱱ᱾ ᱚᱱᱟ ᱫᱚ ᱦᱩᱭᱩᱜ ᱠᱟᱱᱟ ᱠᱚᱱᱴᱮᱠᱴ ᱛᱷᱤᱭᱳᱨᱤ, ᱥᱚᱢᱯᱚᱨᱠ ᱥᱤᱫᱽᱫᱷᱟᱱᱛ, ᱚᱱᱟ ᱠᱚ ᱞᱟᱹᱭᱮᱜᱼᱟ᱾ ᱟᱫᱚ ᱥᱚᱢᱯᱚᱨᱠ ᱥᱤᱫᱽᱫᱷᱟᱱᱛ ᱮ ᱞᱟᱹᱭᱮᱜᱼᱟ ᱡᱮ ᱡᱟᱦᱟᱸ ᱠᱚᱱᱴᱮᱠᱴ ᱛᱷᱤᱭᱳᱨᱤ, ᱩᱱᱤ ᱞᱟᱹᱭᱮᱜᱼᱟᱭ ᱡᱮ ᱟᱵᱚ ᱛᱟᱞᱟᱨᱮ ᱥᱟᱹᱜᱟᱹᱭ ᱵᱮᱱᱟᱣ ᱮᱱᱟ ᱡᱟᱦᱟᱸ ᱛᱤᱥ ᱢᱟᱹᱱᱢᱤ ᱥᱟᱞᱟᱜ ᱨᱮ, ᱢᱤᱫᱴᱟᱝ ᱢᱟᱹᱱᱢᱤ ᱥᱟᱶ ᱟᱨ ᱢᱤᱫᱴᱟᱝ ᱢᱟᱹᱱᱢᱤ, ᱵᱟᱠᱷᱟᱱ ᱠᱚᱲᱟ ᱥᱟᱶ ᱠᱩᱲᱤ, ᱟᱫᱚ ᱩᱱᱤ ᱟᱡᱟᱜ ᱠᱟᱛᱷᱟ ᱥᱚᱫᱚᱨ ᱨᱮᱭᱟᱜ ᱢᱤᱫᱴᱟᱝ ᱥᱟᱰᱮᱭ ᱚᱰᱚᱠ ᱠᱮᱜᱼᱟ᱾ ᱡᱟᱦᱟᱱᱟᱜ ᱜᱮ, ᱟᱡ ᱪᱮᱫ ᱪᱚ ᱱᱟᱜ ᱥᱚᱫᱚᱨ ᱥᱟᱱᱟᱭᱮ ᱠᱟᱱᱟ ᱩᱱᱤ ᱴᱷᱮᱱ, ᱩᱱᱤ ᱫᱟᱠᱟ ᱡᱚᱢ ᱥᱟᱱᱟᱭᱮ ᱠᱟᱱᱟ, ᱵᱟᱠᱷᱟᱱ ᱩᱱᱤ ᱥᱟᱶ ᱫᱩᱞᱟᱹᱲ ᱥᱟᱱᱟᱭᱮ ᱠᱟᱱᱟ, ᱵᱟᱠᱷᱟᱱ ᱩᱱᱤ ᱥᱟᱶ ᱡᱟᱦᱟᱸ ᱥᱮᱫ ᱪᱟᱞᱟᱜ ᱥᱟᱱᱟᱭᱮ ᱠᱟᱱᱟ, ᱵᱟᱝᱠᱷᱟᱱ ᱩᱱᱤ ᱥᱟᱶ ᱠᱷᱟᱹᱯᱟᱹᱨᱤᱜ ᱥᱟᱱᱟᱭᱮ ᱠᱟᱱᱟ᱾ ᱢᱟᱱᱮ ᱚᱱᱟ ᱵᱟᱨᱭᱟ ᱢᱟᱹᱱᱢᱤ ᱛᱟᱞᱟᱨᱮ ᱡᱟᱦᱟᱸ ᱥᱟᱹᱜᱟᱹᱭ, ᱥᱟᱹᱜᱟᱹᱭ ᱛᱟᱞᱟ ᱨᱮᱭᱟᱜ ᱡᱮ ᱪᱮᱫ, ᱩᱱᱤ ᱪᱮᱫ ᱪᱮᱠᱟ ᱥᱟᱱᱟᱭᱮ ᱠᱟᱱᱟ, ᱩᱱᱤᱭᱟᱜ ᱥᱟᱱᱟᱝ ᱥᱚᱫᱚᱨ ᱨᱮᱭᱟᱜ ᱡᱟᱦᱟᱸ ᱥᱟᱰᱮᱭ ᱚᱰᱚᱠ ᱠᱮᱜᱼᱟ, ᱚᱱᱮ ᱚᱱᱟ ᱥᱟᱰᱮ ᱫᱚ ᱠᱚᱱᱴᱮᱠᱴ ᱛᱷᱤᱭᱳᱨᱤ ᱠᱟᱱᱟ᱾ ᱟᱨ ᱠᱚᱱᱴᱮᱠᱴ ᱛᱷᱤᱭᱳᱨᱤ ᱞᱟᱹᱭᱮᱜᱼᱟ ᱡᱮ ᱚᱱᱮ ᱡᱮ ᱵᱟᱨ ᱦᱚᱲ ᱛᱟᱞᱟ ᱨᱮᱭᱟᱜ ᱥᱟᱹᱜᱟᱹᱭ, ᱚᱱᱟ ᱥᱟᱹᱜᱟᱹᱭ ᱨᱮ ᱢᱤᱫ ᱦᱚᱲ ᱟᱨ ᱢᱤᱫ ᱦᱚᱲ ᱟᱡᱟᱜ ᱢᱚᱱᱮ ᱨᱮᱭᱟᱜ ᱠᱟᱛᱷᱟ, ᱚᱱᱟ ᱥᱟᱹᱜᱟᱹᱭ, ᱢᱟᱱᱮ ᱥᱟᱹᱜᱟᱹᱭ ᱢᱮᱱᱟᱜ ᱛᱮᱜᱮ ᱩᱱᱤ ᱥᱚᱫᱚᱨᱟᱭ ᱠᱟᱱᱟᱭ᱾ ᱟᱫᱚ ᱚᱱᱮ ᱚᱱᱟ ᱥᱟᱹᱜᱟᱹᱭ ᱨᱮᱭᱟᱜ ᱥᱚᱫᱚᱨ ᱠᱷᱚᱱ ᱜᱮ ᱟᱵᱚᱣᱟᱜ ᱯᱟᱹᱨᱥᱤ ᱡᱟᱱᱟᱢ ᱟᱠᱟᱱᱟ᱾ ᱨᱮᱱᱟᱜ ᱡᱟᱦᱟᱸ ᱟᱹᱱ ᱠᱟᱱᱟ, ᱱᱚᱣᱟ ᱫᱚ ᱟᱹᱱ ᱨᱮᱭᱟᱜ ᱫᱚ ᱚᱱᱠᱟ ᱧᱩᱛᱩᱢ ᱵᱟᱹᱱᱩᱜᱼᱟ᱾ ᱱᱚᱣᱟ ᱫᱚ ᱢᱮᱥᱟᱢᱤᱥᱤ ᱟᱹᱱ ᱢᱮᱱ ᱜᱟᱱᱚᱜᱼᱟ, ᱢᱤᱠᱥᱪᱟᱨ ᱛᱷᱤᱭᱳᱨᱤ, ᱥᱚᱢᱚᱱᱣᱚᱭ ᱥᱤᱫᱽᱫᱷᱟᱱᱛ, ᱱᱚᱣᱟ ᱫᱚ ᱦᱩᱭᱩᱜ ᱠᱟᱱᱟ ᱱᱚᱝᱠᱟᱱᱟᱜ᱾ ᱟᱫᱚ ᱱᱚᱣᱟ ᱥᱤᱫᱽᱫᱷᱟᱱᱛ ᱮ ᱢᱮᱱᱮᱜᱼᱟ, ᱱᱚᱣᱟ ᱥᱤᱫᱽᱫᱷᱟᱱᱛ ᱨᱤᱱᱤᱡ ᱫᱚ ᱡᱟᱦᱟᱸ ᱯᱨᱚᱯᱷᱮᱥᱚᱨ ᱥᱩᱭᱤᱴ ᱠᱟᱱᱟᱭ, ᱡᱟᱦᱟᱸ ᱩᱱᱤ ᱞᱟᱹᱭᱮᱜᱼᱟ, ᱢᱟᱱᱮ ᱱᱚᱣᱟ ᱥᱤᱫᱽᱫᱷᱟᱱᱛ ᱡᱟᱦᱟᱸᱭ ᱵᱮᱱᱟᱣ ᱟᱠᱟᱫᱟ, ᱯᱨᱚᱯᱷᱮᱥᱚᱨ ᱥᱩᱭᱤᱴ᱾ ᱟᱫᱚ ᱩᱱᱤ ᱢᱮᱱᱮᱜᱼᱟᱭ ᱡᱮ ᱱᱚᱣᱟ ᱫᱚ ᱢᱤᱫᱴᱟᱝ ᱡᱟᱦᱟᱱᱟᱜ ᱜᱮ, ᱢᱟᱱᱮ ᱩᱱᱟᱹᱜ ᱜᱟᱱ, ᱢᱟᱱᱮ 11 ᱜᱚᱴᱟᱝ ᱞᱮᱠᱟᱱᱟᱜ ᱡᱟᱦᱟᱸ ᱥᱤᱫᱽᱫᱷᱟᱱᱛ ᱟᱵᱚ ᱵᱚᱱ ᱯᱟᱲᱦᱟᱣ ᱠᱮᱜᱼᱟ, ᱛᱷᱤᱭᱳᱨᱤ ᱥᱮ ᱟᱹᱱ ᱟᱵᱚ ᱡᱟᱦᱟᱸ ᱵᱚᱱ ᱱᱤᱛᱚᱜ ᱵᱚᱱ ᱜᱟᱞᱢᱟᱨᱟᱣ ᱮᱱᱟ, ᱟᱫᱚ ᱱᱚᱣᱟ ᱫᱚ ᱡᱟᱦᱟᱸ ᱜᱮ ᱢᱤᱫᱴᱟᱝ ᱠᱟᱱᱟ, ᱛᱤᱨᱮ ᱡᱚᱠᱷᱚᱱ ᱮ ᱢᱮᱱ ᱦᱚᱪᱚᱭ ᱤᱥᱟᱹᱨᱟ ᱛᱮ, ᱛᱤᱱ ᱡᱚᱠᱷᱚᱱ ᱪᱚᱭ ᱢᱮᱱᱮᱜᱼᱟ ᱱᱚᱣᱟ ᱥᱮᱨᱮᱧ ᱛᱮ, ᱛᱤᱱ ᱡᱚᱠᱷᱚᱱ ᱢᱮᱱᱮᱜᱼᱟ ᱦᱚᱲᱟᱜ ᱢᱟᱱᱮ ᱮᱴᱟᱜ ᱠᱚᱣᱟᱜ ᱯᱟᱸᱡᱟ ᱛᱮ, ᱛᱤᱱ ᱡᱚᱠᱷᱚᱱ ᱪᱚ ᱚᱱᱟ ᱢᱟᱱᱮ ᱟᱨᱚ ᱢᱟᱱᱮ ᱡᱟᱦᱟᱸ ᱜᱮ ᱢᱮᱱᱟᱜᱼᱟ ᱚᱸᱰᱮ ᱟᱵᱚ 11 ᱜᱚᱴᱟᱝ ᱵᱚᱱ ᱜᱟᱞᱢᱟᱨᱟᱣ ᱠᱮᱜᱼᱟ ᱚᱱᱟ᱾ ᱟᱫᱚ ᱚᱱᱟ ᱠᱚ ᱮᱠᱞᱟ ᱮᱠᱞᱟ ᱛᱮᱫᱚ ᱵᱟᱝ ᱡᱟᱱᱟᱢ ᱟᱠᱟᱱᱟ ᱯᱟᱹᱨᱥᱤ, ᱱᱚᱣᱟᱭ ᱢᱮᱱᱮᱜᱼᱟ᱾ ᱱᱚᱣᱟ ᱫᱚ ᱦᱩᱭᱩᱜ ᱠᱟᱱᱟ ᱡᱚᱛᱚ ᱢᱮᱥᱟ ᱠᱟᱛᱮ ᱡᱟᱱᱟᱢ ᱟᱠᱟᱱᱟ᱾ ᱚᱱᱟ ᱢᱮᱥᱟ ᱠᱟᱛᱮ ᱨᱮᱫᱚ ᱚᱱᱟ ᱵᱚᱸᱜᱟ ᱡᱟᱦᱟᱸ ᱫᱟᱹᱭᱵᱤᱭᱟᱹ ᱥᱤᱫᱽᱫᱷᱟᱱᱛ ᱠᱟᱱᱟ, ᱵᱚᱸᱜᱟ ᱟᱹᱱ, ᱚᱱᱟ ᱫᱚ ᱵᱟᱫ ᱦᱩᱭᱩᱜᱼᱟ᱾ ᱪᱮᱫᱟᱜ ᱥᱮ ᱱᱚᱣᱟ ᱫᱚ ᱟᱵᱚ ᱫᱚ ᱱᱚᱰᱮ ᱫᱚ ᱥᱟᱬᱮᱥ ᱵᱚᱱ ᱯᱟᱲᱦᱟᱣ ᱠᱟᱱᱟ, ᱥᱟᱬᱮᱥ ᱵᱚᱱ ᱯᱟᱲᱦᱟᱣᱮᱫᱼᱟ, ᱯᱟᱹᱨᱥᱤ ᱨᱮᱭᱟᱜ ᱥᱟᱬᱮᱥ ᱵᱚᱱ ᱯᱟᱲᱦᱟᱣᱮᱫᱼᱟ᱾ ᱯᱟᱹᱨᱥᱤ ᱨᱮᱭᱟᱜ ᱥᱟᱬᱮᱥ ᱨᱮᱫᱚ ᱵᱚᱸᱜᱟ ᱵᱩᱨᱩ ᱠᱚᱫᱚ ᱵᱟᱠᱚ ᱛᱟᱦᱮᱱᱟ, ᱩᱱᱠᱩᱣᱟᱜ ᱡᱟᱦᱟᱸ ᱛᱷᱤᱭᱳᱨᱤ ᱚᱱᱟᱛᱮ᱾ ᱟᱫᱚ ᱚᱱᱟ ᱞᱮᱠᱟᱛᱮ ᱤᱱᱟᱹ ᱵᱟᱫ ᱠᱟᱛᱮ ᱡᱟᱦᱟᱱᱟᱜ ᱜᱮ ᱛᱤᱱ ᱡᱚᱠᱷᱚᱱ ᱫᱚᱵᱚᱱ ᱯᱟᱸᱡᱟᱭᱮᱫᱼᱟ, ᱛᱤᱱ ᱡᱚᱠᱷᱚᱱ ᱫᱚ ᱥᱟᱹᱜᱟᱹᱭ ᱵᱚᱱ ᱫᱚᱦᱚᱭᱮᱫᱼᱟ, ᱛᱤᱱ ᱡᱚᱠᱷᱚᱱ ᱫᱚᱵᱚᱱ ᱴᱷᱚᱜᱮᱜᱼᱟ, ᱟᱫᱚ ᱱᱚᱜᱼᱚᱭ ᱱᱚᱣᱟ ᱠᱚ ᱢᱮᱥᱟ ᱠᱟᱛᱮ ᱜᱮ ᱯᱟᱹᱨᱥᱤ ᱫᱚ ᱡᱟᱱᱟᱢ ᱟᱠᱟᱱᱟ᱾ ᱱᱚᱣᱟ ᱠᱚ ᱡᱟᱦᱟᱸ ᱦᱩᱭᱩᱜ ᱠᱟᱱᱟ, ᱢᱟᱱᱮ ᱦᱩᱭᱱᱟ ᱡᱟᱦᱟᱸ, ᱱᱚᱣᱟ ᱠᱚᱫᱚ ᱡᱚᱛᱚ ᱯᱟᱹᱨᱥᱤ ᱵᱟᱠᱷᱨᱟ ᱠᱟᱱᱟ᱾ ᱟᱵᱚᱣᱟᱜ ᱯᱟᱹᱨᱥᱤ ᱦᱚᱸ, ᱫᱤᱠᱩᱣᱟᱜ ᱯᱟᱹᱨᱥᱤ ᱦᱚᱸ, ᱤᱝᱞᱤᱥ ᱯᱟᱹᱨᱥᱤ ᱦᱚᱸ, ᱟᱨᱚ ᱫᱷᱟᱹᱨᱛᱤ ᱨᱮ ᱡᱟᱦᱟᱸ ᱛᱤᱱᱟᱹᱜ ᱯᱟᱹᱨᱥᱤ ᱢᱮᱱᱟᱜᱼᱟ, ᱱᱚᱣᱟ ᱠᱚ ᱵᱟᱠᱷᱨᱟ ᱫᱚ ᱱᱚᱣᱟ ᱠᱚ ᱢᱟᱱᱮ ᱡᱚᱛᱚ ᱛᱮ 12 ᱜᱚᱴᱟᱝ ᱛᱷᱤᱭᱳᱨᱤ ᱠᱟᱱᱟ, 12 ᱜᱚᱴᱟᱝ ᱟᱹᱱ, ᱟᱵᱚ ᱡᱟᱦᱟᱸ ᱠᱚᱵᱚᱱ ᱧᱮᱞ ᱠᱮᱫ᱾ ᱱᱤᱛᱚᱜ ᱫᱚ ᱦᱩᱭᱩᱜ ᱠᱟᱱᱟ ᱥᱟᱱᱛᱟᱲ ᱥᱩᱢᱩᱝᱟᱜ, ᱚᱠᱟ ᱞᱮᱠᱟᱛᱮ ᱥᱟᱱᱛᱟᱲ ᱥᱩᱢᱩᱝᱟᱜ ᱵᱮᱱᱟᱣ ᱮᱱᱟ᱾ ᱟᱫᱚ ᱱᱚᱣᱟ ᱟᱹᱱ, ᱱᱚᱣᱟ ᱡᱟᱦᱟᱸ ᱠᱟᱛᱷᱟ ᱠᱚ, ᱱᱚᱣᱟ ᱠᱚᱫᱚ ᱜᱩᱨᱩ ᱜᱚᱢᱠᱮᱭ ᱞᱟᱹᱭ ᱦᱚᱴᱚ ᱟᱠᱟᱫᱼᱟ᱾ ᱟᱫᱚ ᱜᱩᱨᱩ ᱜᱚᱢᱠᱮᱭ ᱞᱟᱹᱭ ᱦᱚᱴᱚ ᱟᱠᱟᱫ ᱛᱮ ᱥᱟᱢᱥᱤ ᱴᱩᱰᱩ ᱱᱚᱣᱟ ᱫᱚ ᱜᱩᱨᱩ ᱜᱚᱢᱠᱮ ᱟᱹᱱ ᱮ ᱧᱩᱛᱩᱢ ᱟᱠᱟᱫᱼᱟ᱾ ᱱᱚᱣᱟ ᱫᱚ ᱥᱟᱢᱥᱤ ᱴᱩᱰᱩ ᱚᱞᱟᱜ ᱡᱟᱦᱟᱸ ᱯᱩᱛᱷᱤ ᱢᱮᱱᱟᱜᱼᱟ ᱯᱟᱹᱨᱥᱤ ᱥᱟᱬᱮᱥ, ᱚᱱᱟ ᱨᱮᱦᱚᱸ ᱜᱩᱨᱩ ᱜᱚᱢᱠᱮ ᱟᱹᱱ ᱧᱩᱛᱩᱢ ᱛᱮ ᱱᱚᱣᱟ ᱫᱚ ᱪᱷᱟᱹᱴᱭᱟᱹᱨ ᱩᱛᱟᱹᱨ ᱟᱠᱟᱱᱟ᱾ ᱫᱮᱞᱟ ᱮᱱᱠᱷᱟᱱ ᱚᱱᱟ ᱢᱤᱫ ᱫᱷᱟᱣ ᱵᱚᱱ ᱜᱟᱞᱢᱟᱨᱟᱣ ᱞᱮᱜᱮ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭᱮᱜᱼᱟ, ᱫᱷᱟᱹᱨᱛᱤ ᱨᱮ ᱡᱟᱦᱟᱸ ᱛᱤᱱᱟᱹᱜ ᱜᱮ ᱯᱟᱹᱨᱥᱤ ᱢᱮᱱᱟᱜᱼᱟ, ᱟᱫᱚ ᱩᱱᱤ ᱫᱚ ᱮᱴᱟᱜ ᱫᱷᱟᱹᱨᱛᱤ ᱨᱮᱭᱟᱜ ᱯᱟᱹᱨᱥᱤ ᱨᱮᱭᱟᱜ ᱫᱚ ᱱᱟᱜ ᱚᱱᱛᱮ ᱫᱚ ᱵᱟᱵᱚᱱ ᱜᱟᱞᱢᱟᱨᱟᱣᱟ ᱱᱚᱰᱮ ᱫᱚ, ᱚᱱᱟ ᱠᱚᱵᱚᱱ ᱜᱟᱞᱢᱟᱨᱟᱣ ᱠᱮᱜᱼᱟ᱾ ᱱᱤᱛᱚᱜ ᱫᱚ ᱟᱵᱚᱣᱟᱜ ᱥᱟᱱᱛᱟᱲᱤ ᱯᱟᱹᱨᱥᱤ᱾ ᱟᱫᱚ ᱩᱱᱤ ᱞᱟᱹᱭᱮᱜᱼᱟᱭ ᱡᱮ ᱫᱷᱟᱹᱨᱛᱤ ᱨᱮ ᱡᱟᱦᱟᱸ ᱜᱮ ᱥᱤᱨᱡᱚᱱᱤᱭᱟᱹ ᱟᱹᱭᱟᱹ, ᱥᱤᱨᱡᱚᱱᱤᱭᱟᱹ ᱟᱹᱭᱟᱹ ᱢᱟᱱᱮ ᱱᱚᱣᱟ ᱫᱷᱟᱹᱨᱛᱤ ᱨᱮ ᱟᱨᱚ ᱡᱟᱦᱟᱱᱟᱜ ᱜᱮ ᱢᱮᱱᱟᱜᱼᱟ, ᱢᱟᱱᱮ ᱩᱱᱤ ᱞᱟᱹᱭ ᱠᱟᱜᱼᱟ ᱡᱟᱹ ᱨᱮᱭᱟᱜ ᱡᱟᱦᱟᱸ ᱥᱟᱰᱮ, ᱟᱫᱚ ᱡᱟᱹ ᱨᱮᱭᱟᱜ ᱥᱟᱰᱮ ᱠᱷᱚᱱ ᱜᱮ ᱟᱵᱚᱣᱟᱜ ᱱᱚᱣᱟ ᱯᱟᱹᱨᱥᱤ ᱡᱟᱱᱟᱢ ᱟᱠᱟᱱᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭᱮᱜᱼᱟ, ᱡᱟᱹ ᱨᱮᱭᱟᱜ ᱥᱟᱰᱮ ᱫᱚ ᱦᱩᱭᱩᱜ ᱠᱟᱱᱟ, ᱢᱚᱱᱮ ᱢᱮ ᱦᱚᱭᱮᱜᱼᱟᱭ ᱡᱟᱦᱟᱸ ᱛᱤᱨᱮ, ᱟᱫᱚ ᱚᱱᱟ ᱪᱮᱫ ᱞᱮᱠᱟ ᱥᱟᱰᱮᱭᱟ? ᱚᱱᱠᱟ ᱦᱩ, ᱢᱟᱱᱮ ᱦᱩ ᱦᱩ ᱥᱟᱰᱮᱭᱟ᱾ ᱟᱫᱚ ᱦᱩ ᱦᱩ ᱥᱟᱰᱮ ᱠᱷᱚᱱ ᱟᱵᱚ ᱫᱚ ᱚᱱᱟ ᱫᱚ ᱦᱚᱭ ᱵᱚᱱ ᱧᱩᱛᱩᱢᱟ᱾ ᱡᱟᱦᱟᱸ ᱛᱤᱨᱮ ᱫᱟᱜᱟᱭ, ᱢᱟᱱᱮ ᱫᱟᱜ ᱢᱟᱲᱟᱝ ᱟᱨ ᱵᱟᱠᱷᱟᱱ ᱫᱟᱜ ᱡᱚᱠᱷᱚᱱ ᱦᱚᱸ, ᱩᱱ ᱡᱚᱠᱷᱚᱱ ᱫᱚ ᱦᱩᱰ, ᱦᱟᱰ ᱦᱩᱰ ᱥᱟᱰᱮᱭᱟ ᱮᱠᱫᱚᱢ᱾ ᱚᱱᱟ ᱨᱤᱢᱤᱞ ᱥᱟᱰᱮᱭᱟ ᱦᱟᱰ ᱦᱩᱰ᱾ ᱦᱟᱰ ᱦᱩᱰᱮ ᱥᱟᱰᱮ ᱠᱷᱟᱱ ᱟᱫᱚ ᱦᱩᱰᱩᱨ ᱠᱮᱜᱼᱟ ᱵᱚᱱ ᱚᱱᱟ᱾ ᱠᱩᱭᱞᱤ ᱫᱚ ᱠᱩᱦᱩ, ᱠᱩᱦᱩ ᱚᱱᱠᱟ ᱠᱚ ᱨᱟᱜᱟ᱾ ᱟᱫᱚ ᱠᱩᱦᱩ ᱠᱩᱦᱩ ᱨᱟᱜ ᱠᱷᱟᱱ ᱫᱚ ᱟᱹᱰᱤᱜᱟᱱ ᱡᱟᱭᱜᱟ ᱨᱮᱫᱚ ᱠᱩᱭᱞᱤ ᱵᱚᱱ ᱢᱮᱛᱟ ᱠᱚ ᱠᱟᱱᱟ ᱟᱨ ᱠᱩᱦᱩ ᱦᱚᱸᱵᱚᱱ ᱢᱮᱛᱟ ᱠᱚ ᱠᱟᱱᱟ, ᱚᱱᱟ ᱠᱷᱚᱱ ᱠᱩᱦᱩ ᱡᱟᱱᱟᱢ ᱮᱱᱟ᱾ ᱚᱱᱠᱟᱜᱮ ᱠᱟᱹᱦᱩ, ᱠᱟᱹᱦᱩ ᱚᱱᱠᱟ ᱠᱷᱚᱱ ᱡᱟᱱᱟᱢ ᱮᱱᱟ᱾ ᱠᱚᱸᱜ ᱦᱚᱸ ᱠᱚᱜ ᱠᱚᱜ ᱠᱚ ᱨᱟᱜᱟ, ᱚᱱᱟ ᱫᱚ ᱠᱚᱜ᱾ ᱟᱫᱚ ᱱᱚᱜᱼᱚᱭ ᱱᱚᱝᱠᱟ ᱜᱮ ᱟᱵᱚ ᱡᱟᱹ ᱨᱮᱭᱟᱜ ᱡᱟᱦᱟᱸ, ᱢᱟᱱᱮ, ᱱᱚᱣᱟ ᱫᱷᱟᱹᱨᱛᱤ ᱨᱮ ᱡᱟᱦᱟᱸ ᱜᱮ ᱟᱲᱟᱝ ᱵᱚᱱ ᱟᱸᱡᱚᱢ ᱠᱮᱜᱼᱟ, ᱥᱟᱰᱮ ᱵᱚᱱ ᱟᱸᱡᱚᱢ ᱠᱮᱜᱼᱟ, ᱚᱱᱟ ᱥᱟᱰᱮ ᱠᱷᱚᱱ ᱟᱵᱚᱣᱟᱜ ᱯᱟᱹᱨᱥᱤ ᱵᱮᱱᱟᱣ ᱮᱱᱟ᱾ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭᱮᱜᱼᱟ᱾ ᱟᱫᱚ ᱚᱱᱟ ᱞᱮᱠᱟᱛᱮ ᱟᱵᱚ ᱚᱱᱠᱟ ᱜᱮ ᱚᱠᱚᱭ ᱪᱚ ᱠᱚᱸᱜ ᱵᱚᱱ ᱧᱩᱛᱩᱢ ᱠᱟᱫᱮᱭᱟ, ᱚᱠᱟ ᱪᱚ ᱦᱚᱭ ᱵᱚᱱ ᱧᱩᱛᱩᱢᱟᱫᱼᱟ, ᱚᱠᱟ ᱪᱚ ᱦᱩᱰᱩᱨ ᱵᱚᱱ ᱧᱩᱛᱩᱢᱟᱫᱼᱟ᱾ ᱟᱫᱚ ᱱᱚᱝᱠᱟ ᱨᱚᱜᱷᱩᱱᱟᱛᱷ ᱢᱩᱨᱢᱩ ᱤᱱᱟᱹ ᱛᱟᱭᱚᱢ ᱫᱚᱭ ᱞᱟᱹᱭᱮᱜᱼᱟ ᱢᱚᱱᱮ ᱨᱮᱭᱟᱜ ᱟᱹᱭᱟᱹ᱾ ᱢᱟᱱᱮ ᱢᱚᱱᱮ ᱨᱮᱭᱟᱜ ᱟᱹᱭᱟᱹ ᱢᱟᱱᱮ ᱫᱚ ᱢᱚᱱᱮ ᱵᱷᱤᱛᱤᱨ ᱨᱮᱭᱟᱜ ᱡᱟᱦᱟᱸ ᱟᱵᱚᱣᱟᱜ ᱡᱟᱦᱟᱸ ᱦᱤᱱᱫᱤ ᱵᱟᱝᱞᱟ ᱛᱮ ᱵᱷᱟᱵᱽ ᱠᱚ ᱢᱮᱱᱟ, ᱚᱱᱟ ᱵᱷᱟᱵᱽ, ᱚᱱᱟ ᱡᱟᱦᱟᱸ ᱛᱮᱵᱚᱱ ᱥᱚᱫᱚᱨᱮᱜᱼᱟ, ᱚᱱᱟ ᱥᱚᱫᱚᱨ ᱨᱮᱭᱟᱜ ᱡᱟᱦᱟᱸ ᱥᱟᱰᱮ, ᱚᱱᱟ ᱥᱟᱰᱮ ᱠᱷᱚᱱ ᱱᱚᱣᱟ ᱟᱵᱚᱣᱟᱜ ᱯᱟᱹᱨᱥᱤ ᱡᱟᱱᱟᱢ ᱟᱠᱟᱱᱟ᱾ ᱡᱟᱦᱟᱸ ᱛᱤᱨᱮ ᱛᱤᱱ ᱡᱚᱠᱷᱚᱱ ᱪᱚᱭ ᱟᱹᱪᱷᱤᱢᱮᱜᱼᱟ, ᱟᱫᱚ ᱩᱱ ᱡᱚᱠᱷᱚᱱ ᱚᱱᱟ ᱟᱹᱪᱷᱤᱢ, ᱚᱱᱟ ᱧᱩᱛᱩᱢ ᱦᱚᱸ ᱟᱹᱪᱷᱤᱢ ᱦᱩᱭᱱᱟ᱾ ᱛᱤᱱ ᱡᱚᱠᱷᱚᱱ ᱪᱚᱭ ᱠᱷᱩᱜᱮᱜᱼᱟ, ᱚᱱᱟ ᱟᱵᱚ ᱠᱷᱩᱜ᱾ ᱛᱤᱱ ᱡᱚᱠᱷᱚᱱ ᱪᱚ ᱦᱚᱲᱮ ᱯᱷᱮᱸ ᱮᱜᱼᱟ, ᱟᱫᱚ ᱚᱱᱟ ᱫᱚ ᱯᱷᱮᱸ᱾ ᱟᱫᱚ ᱱᱚᱜᱼᱚᱭ ᱱᱚᱝᱠᱟ ᱡᱟᱦᱟᱸ ᱟᱵᱚ ᱱᱟᱦᱟᱜ ᱪᱮᱫ ᱪᱚ ᱚᱱᱟ ᱥᱟᱱᱟᱭᱮᱫ ᱵᱚᱱᱟ, ᱢᱚᱱᱮ ᱨᱮᱭᱟᱜ ᱡᱟᱦᱟᱸ ᱥᱚᱫᱚᱨ ᱥᱟᱱᱟᱭᱮᱫ ᱵᱚᱱᱟ, ᱟᱫᱚ ᱚᱱᱟ ᱠᱷᱚᱱ ᱱᱚᱣᱟ ᱯᱟᱹᱨᱥᱤ ᱡᱟᱱᱟᱢ ᱟᱠᱟᱱᱟ᱾ ᱩᱱᱤ ᱞᱟᱹᱭᱮᱜᱼᱟᱭ ᱱᱚᱣᱟ, ᱢᱟᱱᱮ ᱢᱚᱱᱮ ᱨᱮᱭᱟᱜ ᱟᱹᱭᱟᱹ ᱠᱷᱚᱱ ᱡᱟᱱᱟᱢ ᱟᱠᱟᱱᱟ᱾ ᱢᱚᱱᱮ ᱨᱮᱭᱟᱜ ᱟᱹᱭᱟᱹ ᱫᱚ ᱵᱟᱝᱟ, ᱢᱚᱱᱮ ᱨᱮᱭᱟᱜ ᱡᱟᱦᱟᱸ ᱠᱟᱛᱷᱟ ᱠᱟᱱᱟ, ᱚᱱᱟ ᱵᱷᱟᱵᱽ ᱡᱟᱦᱟᱸ ᱫᱤᱠᱩ ᱛᱮᱠᱚ ᱢᱮᱱᱟ, ᱚᱱᱟᱜᱮ ᱟᱵᱚ ᱫᱚ ᱟᱹᱭᱟᱹ ᱵᱚᱱ ᱢᱮᱱᱟ᱾ ᱜᱩᱨᱩ ᱜᱚᱢᱠᱮ ᱫᱚ ᱟᱡᱟᱜ ᱨᱚᱱᱚᱲ ᱯᱩᱛᱷᱤ ᱨᱮ ᱱᱚᱣᱟ ᱜᱮᱭ ᱚᱞ ᱟᱠᱟᱫᱟ᱾ ᱨᱚᱜᱷᱩᱱᱟᱛᱷ ᱢᱩᱨᱢᱩ ᱤᱱᱟᱹ ᱛᱟᱭᱚᱢ ᱫᱚᱭ ᱞᱟᱹᱭᱮᱜᱼᱟ ᱢᱚᱱᱮ ᱨᱮᱭᱟᱜ ᱟᱹᱭᱟᱹ᱾ ᱤᱱᱟᱹ ᱛᱟᱭᱚᱢ ᱜᱩᱨᱩ ᱜᱚᱢᱠᱮ ᱞᱟᱹᱭᱮᱜᱼᱟ ᱡᱮ ᱪᱮᱬᱮ ᱠᱚᱣᱟᱜ ᱨᱟᱜ ᱠᱷᱚᱱ ᱯᱟᱹᱨᱥᱤ ᱡᱟᱱᱟᱢ ᱟᱠᱟᱱ ᱛᱟᱵᱚᱱᱟ᱾ ᱚᱱᱟᱛᱮ ᱚᱱᱮ ᱮᱱᱟᱝ ᱤᱧ ᱞᱟᱹᱭ ᱠᱮᱫ ᱜᱮᱭᱟ ᱱᱚᱣᱟ ᱠᱚᱸᱜ, ᱩᱱᱫᱚ ᱚᱱᱟ ᱡᱟᱹ ᱨᱮᱭᱟᱜ ᱡᱟᱦᱟᱸ ᱥᱟᱰᱮ, ᱚᱱᱟ ᱠᱷᱚᱱ ᱞᱟᱹᱭᱱᱟ᱾ ᱟᱫᱚ ᱪᱮᱬᱮ ᱠᱚᱣᱟᱜ ᱨᱟᱜ ᱡᱟᱦᱟᱸ ᱞᱮᱠᱟ, ᱚᱱᱟᱜᱮ ᱠᱚᱸᱜ, ᱠᱚᱸᱜ, ᱠᱚᱸᱜ ᱠᱚ ᱨᱟᱜ ᱠᱷᱟᱱ ᱠᱚᱸᱜ᱾ ᱠᱟᱹᱦᱩ, ᱠᱟᱹᱦᱩ ᱫᱚ ᱠᱟ ᱠᱟᱜ ᱟᱭ, ᱚᱱᱟᱛᱮ ᱠᱟᱹᱦᱩ᱾ ᱴᱤᱡ ᱴᱚᱲᱚᱜ ᱪᱮᱬᱮ ᱢᱮᱱᱟᱜ ᱠᱚᱣᱟ, ᱴᱤᱡ ᱴᱚᱲᱚᱜ ᱠᱚ ᱨᱟᱜᱟ, ᱚᱱᱟ ᱴᱤᱡ ᱴᱚᱲᱚᱜ᱾ ᱱᱚᱝᱠᱟ᱾ ᱟᱫᱚ ᱡᱟᱦᱟᱸ ᱪᱮᱬᱮ ᱠᱚᱣᱟᱜ ᱨᱟᱜ, ᱟᱨᱚ ᱟᱹᱰᱤ ᱜᱟᱱ ᱪᱮᱬᱮ ᱢᱮᱱᱟᱜ ᱠᱚᱣᱟ ᱚᱱᱠᱟ ᱜᱮ᱾ ᱟᱫᱚ ᱚᱠᱚᱭ ᱠᱚᱪᱚ ᱪᱮᱬᱮ ᱟᱠᱚᱣᱟᱜ ᱨᱟᱜ ᱞᱮᱠᱟ ᱵᱚᱱ ᱧᱩᱛᱩᱢ ᱟᱠᱟᱫ ᱠᱚᱣᱟ, ᱚᱠᱚᱭ ᱪᱚ ᱚᱱᱟ ᱥᱩᱨ ᱥᱩᱨ ᱵᱚᱱ ᱧᱩᱛᱩᱢ ᱟᱠᱟᱫ ᱠᱚᱣᱟ, ᱯᱩᱨᱟᱹ ᱵᱟᱝ ᱨᱮᱦᱚᱸ᱾ ᱟᱫᱚ ᱱᱚᱝᱠᱟ, ᱟᱫᱚ ᱚᱱᱟᱛᱮ ᱱᱚᱣᱟ ᱠᱚ ᱡᱟᱦᱟᱸ ᱠᱟᱱᱟ, ᱱᱚᱣᱟ ᱠᱚᱫᱚ ᱜᱩᱨᱩ ᱜᱚᱢᱠᱮ ᱱᱚᱣᱟ ᱫᱚ ᱟᱡᱟᱜ ᱨᱚᱱᱚᱲ ᱯᱚᱛᱚᱵ ᱨᱮᱭ ᱞᱟᱹᱭ ᱟᱠᱟᱫᱼᱟ᱾ ᱟᱫᱚ ᱚᱱᱟᱛᱮ ᱤᱧ ᱥᱟᱢᱥᱤ ᱴᱩᱰᱩ ᱱᱚᱣᱟ ᱨᱮᱭᱟᱜ ᱧᱩᱛᱩᱢ ᱫᱚ ᱜᱩᱨᱩ ᱜᱚᱢᱠᱮ ᱟᱹᱱ ᱜᱤᱧ ᱞᱟᱹᱭ ᱟᱠᱟᱫᱼᱟ᱾ ᱜᱩᱨᱩ ᱜᱚᱢᱠᱮ ᱟᱹᱱ ᱢᱟᱱᱮ ᱯᱚᱱᱰᱤᱛ ᱨᱚᱜᱷᱩᱱᱟᱛᱷ ᱢᱩᱨᱢᱩ ᱟᱹᱱ, ᱯᱚᱱᱰᱤᱛ ᱨᱚᱜᱷᱩᱱᱟᱛᱷ ᱢᱩᱨᱢᱩ ᱥᱤᱫᱽᱫᱷᱟᱱᱛ, ᱯᱚᱱᱰᱤᱛ ᱨᱚᱜᱷᱩᱱᱟᱛᱷ ᱢᱩᱨᱢᱩ ᱛᱷᱤᱭᱳᱨᱤ᱾ ᱱᱚᱣᱟ ᱠᱚᱫᱚ ᱵᱚᱱ ᱜᱟᱞᱢᱟᱨᱟᱣ ᱠᱮᱜᱼᱟ ᱡᱮ ᱯᱟᱹᱨᱥᱤ ᱡᱟᱱᱟᱢ ᱮᱱᱟ ᱚᱠᱟ ᱞᱮᱠᱟᱨᱮ᱾ ᱟᱫᱚ ᱱᱚᱜᱼᱚᱭ ᱡᱮ ᱡᱚᱛᱚ ᱛᱮ ᱢᱤᱞᱟᱹᱣ ᱠᱟᱛᱮ, ᱢᱟᱱᱮ ᱟᱵᱚ ᱵᱟᱠᱷᱨᱟ ᱟᱨ ᱦᱟᱱᱟ ᱠᱚ, ᱢᱟᱱᱮ ᱡᱚᱛᱚ ᱵᱟᱠᱷᱨᱟ ᱢᱮᱥᱟ ᱠᱟᱛᱮ, ᱱᱚᱣᱟ ᱫᱚ ᱦᱩᱭᱩᱜ ᱠᱟᱱᱟ 13 ᱜᱚᱴᱟᱝ ᱟᱹᱱ᱾ ᱢᱟᱱᱮ 13 ᱜᱚᱴᱟᱝ ᱟᱹᱱ ᱫᱟᱨᱟᱭ ᱛᱮ, ᱢᱟᱱᱮ 13 ᱜᱚᱴᱟᱝ ᱟᱹᱱ ᱨᱮ ᱪᱮᱫ ᱪᱮᱫ ᱠᱚᱭ ᱞᱟᱹᱭ ᱟᱠᱟᱫ, ᱢᱟᱱᱮ ᱚᱠᱟ ᱞᱮᱠᱟᱛᱮᱭ ᱞᱟᱹᱭ ᱟᱠᱟᱫ ᱯᱟᱹᱨᱥᱤ ᱡᱟᱱᱟᱢ ᱟᱠᱟᱱᱟ, ᱟᱫᱚ ᱚᱱᱠᱟ ᱠᱟᱛᱮ ᱜᱮ ᱯᱟᱹᱨᱥᱤ ᱡᱟᱱᱟᱢ ᱟᱠᱟᱱᱟ᱾ ᱱᱚᱣᱟ ᱫᱚ ᱦᱩᱭᱩᱜ ᱠᱟᱱᱟ ᱯᱟᱹᱨᱥᱤ ᱡᱟᱱᱟᱢᱚᱜ, ᱚᱨᱤᱡᱤᱱ ᱚᱯᱷ ᱞᱮᱝᱜᱩᱭᱮᱡᱽ᱾ ᱱᱤᱛᱚᱜ ᱫᱚᱵᱚᱱ ᱯᱟᱲᱦᱟᱣᱟ, ᱢᱟᱱᱮ ᱱᱤᱛᱚᱜ ᱫᱚ ᱡᱟᱦᱟᱸ ᱵᱚᱱ ᱜᱟᱞᱢᱟᱨᱟᱣᱟ, ᱚᱱᱟ ᱫᱚ ᱦᱩᱭᱩᱜ ᱠᱟᱱᱟ ᱰᱮᱵᱷᱞᱚᱯᱢᱮᱱᱴ ᱚᱯᱷ ᱞᱮᱝᱜᱩᱭᱮᱡᱽ᱾ ᱢᱟᱱᱮ ᱰᱮᱵᱷᱞᱚᱯᱢᱮᱱᱴ ᱚᱯᱷ ᱞᱮᱝᱜᱩᱭᱮᱡᱽ᱾ ᱟᱫᱚ ᱟᱵᱚ ᱫᱚ ᱰᱮᱵᱷᱞᱚᱯᱢᱮᱱᱴ ᱞᱮᱝᱜᱩᱭᱮᱡᱽ ᱡᱟᱦᱟᱸ ᱦᱩᱭ ᱠᱟᱱᱟ, ᱚᱱᱟᱜᱮ ᱟᱵᱚᱣᱟᱜ ᱫᱚ, ᱟᱵᱚᱣᱟᱜ ᱵᱚᱱ ᱯᱟᱲᱦᱟᱣᱮᱫᱼᱟ ᱛᱮᱦᱮᱧ ᱫᱚ᱾ ᱢᱟᱱᱮ ᱥᱟᱱᱛᱟᱲᱤ ᱯᱟᱹᱨᱥᱤ ᱞᱟᱹᱜᱤᱫ ᱵᱚᱱ ᱯᱟᱲᱦᱟᱣᱮᱫᱼᱟ, ᱮᱴᱟᱜᱟᱜ ᱠᱚᱦᱚᱸ ᱵᱚᱱ ᱯᱟᱲᱦᱟᱣᱮᱫ ᱜᱮᱭᱟ, ᱮᱴᱟᱜᱟᱜ ᱠᱚᱦᱚᱸ ᱠᱟᱱ ᱜᱮᱭᱟ ᱠᱟᱱ ᱫᱚ᱾ ᱟᱫᱚ ᱟᱵᱚ ᱫᱚ ᱟᱵᱚᱣᱟᱜ ᱱᱟᱦᱟᱜ ᱠᱟᱱᱟ, ᱛᱮᱦᱮᱧ ᱡᱟᱦᱟᱸ ᱟᱵᱚᱣᱟᱜ ᱴᱚᱯᱤᱠ ᱠᱟᱱᱟ, ᱡᱟᱦᱟᱸ ᱥᱟᱵᱡᱮᱠᱴ ᱠᱟᱱ ᱛᱟᱵᱚᱱᱟ, ᱚᱱᱟ ᱫᱚ ᱦᱩᱭᱩᱜ ᱠᱟᱱᱟ ᱥᱟᱱᱛᱟᱲᱤ ᱞᱮᱝᱜᱩᱭᱮᱡᱽ᱾ ᱢᱟᱱᱮ ᱟᱵᱚᱣᱟᱜ ᱚᱠᱟ ᱞᱮᱠᱟᱛᱮ ᱩᱛᱱᱟᱹᱣ ᱠᱟᱱᱟ, ᱟᱵᱚᱣᱟᱜ ᱯᱟᱹᱨᱥᱤ ᱚᱠᱟ ᱞᱮᱠᱟᱛᱮ ᱡᱟᱱᱟᱢ ᱠᱟᱛᱮ ᱩᱛᱱᱟᱹᱣ ᱠᱟᱱᱟ, ᱚᱱᱟ᱾ ᱟᱫᱚ ᱱᱤᱛᱚᱜ ᱫᱚ ᱩᱛᱱᱟᱹᱣ ᱨᱮᱭᱟᱜ ᱱᱟᱥᱮᱱᱟᱜ ᱵᱚᱱ ᱜᱟᱞᱢᱟᱨᱟᱣᱟ᱾ ᱟᱨ ᱢᱚᱴᱟᱢᱩᱴᱤ ᱤᱱᱟᱹ ᱠᱚ ᱜᱟᱞᱢᱟᱨᱟᱣ ᱵᱟᱲᱟ ᱠᱟᱛᱮ ᱛᱮᱦᱮᱧ ᱫᱚᱵᱚᱱ ᱢᱩᱪᱟᱹᱫᱟ ᱱᱟᱦᱟᱜ᱾ ᱟᱨ ᱫᱚᱦᱲᱟ ᱨᱤᱧ ᱞᱟᱹᱭ ᱟᱯᱮ ᱠᱟᱱᱟ, ᱱᱚᱣᱟ ᱡᱟᱦᱟᱸᱭ ᱡᱩᱫᱤ ᱯᱮ ᱵᱷᱟᱹᱜᱤ ᱯᱮ ᱵᱩᱡᱷᱟᱹᱣ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱜᱟᱛᱮ ᱠᱚ ᱡᱮᱢᱚᱱ ᱟᱨᱦᱚᱸ ᱠᱚ ᱵᱟᱰᱟᱭ ᱢᱟ ᱟᱵᱚᱣᱟᱜ ᱡᱟᱦᱟᱸ ᱱᱚᱣᱟ ᱛᱷᱤᱭᱳᱨᱤ ᱠᱚ, ᱱᱚᱣᱟ ᱵᱟᱨᱮᱛᱮ ᱦᱚᱲ ᱠᱚ ᱵᱟᱰᱟᱭ ᱢᱟ, ᱱᱚᱣᱟ ᱠᱚ ᱛᱟᱵᱚ᱾ ᱟᱨ ᱠᱚᱢᱮᱱᱴ ᱯᱮ, ᱚᱠᱟ ᱠᱚ, ᱢᱟᱱᱮ, ᱪᱮᱫ ᱠᱚᱯᱮ ᱠᱩᱥᱤᱭᱟᱜ ᱠᱟᱱᱟ, ᱪᱮᱫ ᱠᱚᱯᱮ ᱵᱟᱠᱚ ᱠᱩᱥᱤᱭᱟᱜ ᱠᱟᱱᱟ, ᱪᱮᱫ ᱠᱚᱯᱮ ᱟᱸᱡᱚᱢᱮᱫᱼᱟ ᱥᱮ ᱵᱟᱝᱟ, ᱱᱚᱣᱟ ᱠᱚᱢᱮᱱᱴ ᱯᱮ, ᱮᱱᱠᱷᱟᱱ ᱤᱧ ᱦᱚᱸ ᱠᱟᱹᱡ ᱨᱟᱹᱥᱠᱟᱹᱧ ᱵᱩᱡᱷᱟᱹᱣᱟ᱾ ᱨᱟᱹᱥᱠᱟᱹᱧ ᱵᱩᱡᱷᱟᱹᱣ ᱠᱷᱟᱱ ᱨᱟᱹᱥᱠᱟᱹ ᱛᱮ ᱟᱨᱚ ᱱᱟᱣᱟ ᱱᱟᱣᱟ ᱵᱷᱤᱰᱤᱭᱳ ᱞᱚᱜᱚᱱ ᱞᱚᱜᱚᱱᱤᱧ ᱵᱮᱱᱟᱣ ᱛᱟᱵᱚᱱᱟ᱾ ᱨᱟᱹᱥᱠᱟᱹ ᱞᱮᱱᱠᱷᱟᱱ ᱫᱚ ᱞᱟᱸᱜᱟ ᱦᱚᱸ ᱢᱚᱱᱮ ᱨᱮ ᱵᱟᱭ ᱵᱩᱡᱷᱟᱹᱜᱼᱟ, ᱦᱮᱸ ᱥᱮ? ᱫᱮᱞᱟ ᱛᱚᱵᱮ, ᱟᱫᱚ ᱱᱤᱛᱚᱜ ᱫᱚ ᱚᱱᱟ ᱟᱵᱚᱣᱟᱜ ᱯᱟᱹᱨᱥᱤ ᱩᱛᱱᱟᱹᱣ ᱮᱱᱟ ᱪᱤᱠᱟᱹᱛᱮ, ᱰᱮᱵᱷᱞᱚᱯᱢᱮᱱᱴ ᱚᱯᱷ ᱥᱟᱱᱛᱟᱞᱤ ᱞᱮᱝᱜᱩᱭᱮᱡᱽ, ᱚᱱᱟ ᱱᱟᱥᱮᱱᱟᱜ ᱵᱚᱱ ᱜᱟᱞᱢᱟᱨᱟᱣᱟ᱾ ᱱᱚᱣᱟ ᱡᱟᱦᱟᱸ 13 ᱜᱚᱴᱟᱝ ᱠᱟᱱᱟ, ᱢᱟᱱᱮ 13 ᱜᱚᱴᱟᱝ ᱟᱹᱱ, ᱢᱟᱱᱮ ᱚᱱᱟ ᱢᱮᱥᱟ, ᱜᱩᱨᱩ ᱜᱚᱢᱠᱮᱭᱟᱜ ᱢᱮᱥᱟ, ᱛᱚ ᱚᱱᱟ ᱠᱚᱨᱮ ᱡᱟᱦᱟᱸ ᱠᱚᱠᱚ ᱞᱟᱹᱭ ᱠᱟᱜᱼᱟ, ᱚᱱᱠᱟ ᱠᱟᱛᱮ ᱯᱟᱹᱨᱥᱤ ᱢᱟ ᱡᱟᱱᱟᱢᱮᱱ ᱜᱮᱭᱟ᱾ ᱟᱨ ᱚᱱᱠᱟ ᱠᱟᱛᱮ ᱜᱮ ᱵᱟᱹᱭ ᱵᱟᱹᱭ ᱛᱮ ᱨᱚᱲ ᱨᱚᱲ ᱛᱮ ᱚᱱᱟ ᱫᱚ ᱟᱨᱚ ᱩᱛᱱᱟᱹᱣ ᱮᱱᱟ᱾ ᱛᱟᱭᱚᱢ ᱫᱟᱨᱟᱢ ᱫᱚ ᱛᱚ ᱯᱟᱹᱨᱥᱤ ᱥᱟᱬᱮᱥᱤᱭᱟᱹ ᱠᱚᱠᱚ ᱞᱟᱹᱭᱮᱜᱼᱟ ᱡᱮ ᱚᱱᱟ ᱫᱚ ᱟᱹᱫᱤᱵᱟᱹᱥᱤ ᱡᱟᱦᱟᱸ ᱯᱟᱹᱨᱥᱤ ᱠᱚ ᱠᱟᱱᱟ, ᱚᱱᱟ ᱮᱛᱚᱦᱚᱵ ᱨᱮ ᱡᱟᱱᱟᱢ ᱞᱮᱱᱟ᱾ ᱩᱱᱠᱩ ᱠᱚ ᱞᱟᱹᱭ ᱟᱠᱟᱫᱼᱟ ᱟᱹᱫᱤᱵᱟᱹᱥᱤ ᱯᱟᱹᱨᱥᱤ ᱮᱛᱚᱦᱚᱵ ᱨᱮ ᱡᱟᱱᱟᱢ ᱞᱮᱱᱟ᱾ ᱚᱱᱠᱟᱜᱮ ᱟᱵᱚ ᱯᱩᱛᱷᱤ ᱨᱮᱵᱚᱱ ᱯᱟᱲᱦᱟᱣᱟ, ᱢᱤᱫᱴᱟᱝ ᱯᱩᱛᱷᱤ ᱢᱮᱱᱟᱜᱼᱟ, The Best of World Language᱾ ᱚᱱᱟ ᱯᱩᱛᱷᱤ ᱨᱮᱦᱚᱸᱭ ᱞᱟᱹᱭᱮᱜᱼᱟ ᱡᱮ ᱥᱟᱱᱛᱟᱲᱤ ᱯᱟᱹᱨᱥᱤ ᱫᱚ ᱮᱛᱚᱦᱚᱵ ᱯᱟᱹᱨᱥᱤ ᱠᱟᱱᱟ᱾ ᱟᱫᱚ ᱱᱚᱣᱟ ᱚᱱᱠᱟ ᱠᱟᱛᱮ ᱜᱮ ᱟᱵᱚᱣᱟᱜ ᱦᱟᱹᱱᱤ ᱱᱟᱹᱭ, ᱛᱤᱱ ᱡᱚᱠᱷᱚᱱ ᱫᱚ ᱪᱮᱬᱮᱭᱟᱜ, ᱛᱤᱱ ᱡᱚᱠᱷᱚᱱ ᱪᱚ ᱡᱟᱦᱟᱸ ᱴᱷᱟᱜ ᱴᱷᱚᱜᱟᱜ, ᱛᱤᱱ ᱡᱚᱠᱷᱚᱱ ᱪᱚ ᱠᱷᱩᱜᱟᱜ, ᱛᱤᱱ ᱡᱚᱠᱷᱚᱱ ᱪᱚ ᱟᱹᱪᱤᱢᱟᱜ, ᱱᱚᱝᱠᱟ ᱠᱟᱛᱮ ᱜᱮ ᱟᱵᱚᱣᱟᱜ ᱯᱟᱹᱨᱥᱤ ᱞᱟᱦᱟ ᱤᱫᱤ ᱠᱟᱱᱟ᱾ ᱟᱨ ᱟᱵᱚᱣᱟᱜ ᱯᱟᱹᱨᱥᱤ ᱫᱚ ᱫᱤᱠᱩ ᱠᱚᱠᱚ ᱞᱟᱹᱭᱮᱜᱼᱟ, ᱢᱟᱱᱮ ᱫᱤᱠᱩ ᱥᱟᱬᱮᱥᱤᱭᱟᱹ ᱠᱚ, ᱱᱩᱠᱩ ᱯᱟᱹᱨᱥᱤ ᱥᱟᱬᱮᱥᱤᱭᱟᱹ ᱠᱚᱠᱚ ᱞᱟᱹᱭᱮᱜᱼᱟ ᱡᱮ ᱮᱛᱚᱦᱚᱵ ᱨᱮᱫᱚ ᱩᱱᱠᱩᱣᱟᱜ ᱯᱟᱹᱨᱥᱤ ᱟᱹᱰᱤ ᱟᱸᱴ ᱛᱟᱦᱮᱸ ᱠᱟᱱᱟ᱾ ᱟᱨᱚ ᱛᱤᱱ ᱡᱚᱠᱷᱚᱱ ᱪᱚᱠᱚ ᱞᱟᱹᱭᱟ ᱟᱵᱚᱣᱟᱜ ᱯᱟᱹᱨᱥᱤ ᱫᱚ ᱟᱸᱴ ᱜᱮᱭᱟ᱾ ᱚᱸᱰᱮ ᱦᱚᱸ ᱢᱤᱞᱟᱹᱜ ᱠᱟᱱᱟ ᱡᱮ ᱟᱵᱚᱣᱟᱜ ᱯᱟᱹᱨᱥᱤ ᱫᱚ ᱥᱮᱫᱟᱭ ᱠᱷᱚᱱ ᱢᱮᱱᱟᱜᱼᱟ ᱤᱱᱠᱟᱹ ᱜᱮ, ᱟᱠᱚᱣᱟᱜ ᱯᱟᱹᱨᱥᱤ ᱵᱚᱫᱚᱞ ᱟᱠᱟᱱᱟ᱾ ᱛᱟᱭᱚᱢ ᱫᱟᱨᱟᱢ ᱛᱮ, ᱢᱟᱱᱮ ᱟᱵᱚᱣᱟᱜ ᱯᱟᱹᱨᱥᱤ ᱡᱟᱦᱟᱸ ᱦᱚᱲ ᱯᱟᱹᱨᱥᱤ ᱠᱟᱱ ᱛᱟᱵᱚᱱᱟ, ᱦᱚᱲ ᱯᱟᱹᱨᱥᱤ ᱡᱮ ᱚᱱᱟ ᱡᱟᱦᱟᱸ ᱟᱵᱚ ᱢᱟᱨᱮᱱᱟᱜ ᱡᱟᱦᱟᱸ ᱯᱟᱹᱨᱥᱤ, ᱢᱟᱨᱮ ᱞᱮᱠᱟᱱ ᱨᱚᱲᱟ, ᱚᱱᱟ ᱛᱮᱫᱚ ᱟᱵᱚ ᱫᱚᱵᱚᱱ ᱠᱤᱥᱟᱹᱬ ᱜᱮᱭᱟ᱾ ᱚᱱᱟᱛᱮ ᱦᱚᱲ ᱥᱟᱶᱦᱮᱫ ᱛᱟᱵᱚᱱ ᱚᱱᱛᱮ, ᱟᱫᱚ ᱚᱱᱟ ᱫᱚ ᱦᱚᱲ ᱥᱟᱶᱦᱮᱫ ᱫᱚ ᱱᱟᱜ ᱟᱨᱚ ᱮᱴᱟᱜ ᱨᱮᱵᱚᱱ ᱜᱟᱞᱢᱟᱨᱟᱣ ᱟᱠᱟᱫᱼᱟ ᱢᱟᱲᱟᱝ ᱨᱮ᱾ ᱟᱫᱚ ᱡᱟᱦᱟᱸ ᱚᱱᱟ ᱦᱚᱲ ᱯᱟᱹᱨᱥᱤ ᱵᱚᱱ ᱞᱟᱹᱭᱮᱜᱼᱟ, ᱟᱵᱚᱣᱟᱜ ᱢᱟᱨᱮᱱᱟᱜ ᱯᱟᱹᱨᱥᱤ ᱡᱟᱦᱟᱸ ᱠᱟᱱ ᱛᱟᱵᱚᱱᱟ, ᱚᱱᱟ ᱫᱚ ᱱᱤᱛᱚᱜ ᱦᱚᱸ ᱚᱱᱠᱟᱱ ᱜᱮᱭᱟ᱾ ᱱᱟᱣᱟᱱᱟᱜ ᱯᱟᱹᱨᱥᱤ ᱡᱟᱦᱟᱸ ᱦᱩᱭ ᱟᱠᱟᱱᱟ, ᱚᱱᱟ ᱫᱚ ᱱᱟᱥᱮᱱᱟᱜ ᱟᱹᱨᱩ ᱟᱠᱟᱱ ᱛᱟᱵᱚᱱᱟ, ᱚᱱᱟ ᱫᱚ ᱟᱠᱚ ᱴᱷᱮᱱ ᱠᱷᱚᱱ ᱵᱚᱱ ᱦᱟᱛᱟᱣ ᱠᱮᱜᱼᱟ᱾ ᱮᱛᱚᱦᱚᱵ ᱨᱮᱫᱚ ᱮᱴᱟᱜ ᱠᱚ ᱟᱵᱚᱣᱟᱜ ᱯᱟᱹᱨᱥᱤ ᱠᱚ ᱦᱟᱛᱟᱣ ᱠᱮᱜᱼᱟ, ᱟᱵᱚᱣᱟᱜ ᱯᱟᱹᱨᱥᱤ ᱠᱷᱚᱱ ᱟᱠᱚᱣᱟᱜ ᱯᱟᱹᱨᱥᱤ ᱡᱟᱱᱟᱢ ᱮᱱᱟ᱾ ᱛᱟᱭᱚᱢ ᱫᱟᱨᱟᱢ ᱫᱚ ᱟᱠᱚᱣᱟᱜ ᱯᱟᱹᱨᱥᱤ ᱟᱨᱚ ᱢᱟᱱᱮ ᱡᱩᱜᱽ ᱥᱟᱶ ᱛᱮᱠᱚ ᱤᱫᱤ ᱠᱮᱫ ᱛᱮ, ᱟᱨ ᱟᱠᱚᱨᱮᱱ ᱦᱚᱲ ᱠᱚ ᱱᱟᱣᱟ ᱱᱟᱣᱟ ᱡᱤᱱᱤᱥ ᱠᱚ ᱵᱮᱱᱟᱣ ᱠᱮᱫ ᱛᱮ, ᱮᱱᱠᱷᱟᱱ ᱟᱠᱚ ᱞᱮᱠᱟ ᱠᱚ ᱧᱩᱛᱩᱢ ᱠᱮᱜᱼᱟ᱾ ᱛᱟᱭᱚᱢ ᱛᱮ ᱚᱱᱟᱜᱮ ᱟᱨᱚ ᱟᱵᱚ ᱵᱚᱱ ᱦᱟᱛᱟᱣ ᱨᱩᱣᱟᱹᱲᱮᱜᱼᱟ᱾ ᱟᱠᱚᱣᱟᱜ ᱡᱟᱦᱟᱸ ᱞᱮᱠᱟ ᱟᱠᱚᱣᱟᱜ ᱞᱮᱠᱟ ᱠᱟᱛᱮᱭᱮᱱᱟ, ᱩᱱ ᱫᱚ ᱟᱵᱚᱣᱟᱜ ᱫᱚ ᱟᱠᱚᱣᱟᱜ ᱞᱮᱠᱟ ᱵᱟᱝ ᱠᱟᱱᱟ, ᱚᱱᱟ ᱟᱨᱚ ᱫᱚ ᱟᱵᱚ ᱵᱚᱱ ᱦᱟᱛᱟᱣ ᱠᱮᱜᱼᱟ᱾ ᱟᱫᱚ ᱱᱚᱝᱠᱟ ᱱᱚᱝᱠᱟ ᱛᱮ ᱯᱟᱹᱨᱥᱤ ᱫᱚ ᱟᱹᱰᱤ ᱞᱟᱦᱟᱭᱮᱱ ᱛᱟᱵᱚᱱᱟ᱾ ᱚᱱᱟ ᱛᱮᱜᱮ ᱚᱱᱟ ᱫᱚᱵᱚᱱ ᱟᱵᱚ ᱞᱮᱠᱟ ᱠᱮᱜᱼᱟ, ᱟᱹᱰᱤ ᱜᱟᱱ ᱵᱚᱱ ᱟᱵᱚ ᱞᱮᱠᱟ ᱠᱮᱜᱼᱟ᱾ ᱡᱟᱦᱟᱸ ᱞᱮᱠᱟ ᱯᱟᱣᱟᱨ ᱦᱟᱣᱩᱥ, ᱚᱱᱟ ᱯᱟᱣᱨᱩᱥ ᱠᱮᱜᱼᱟ ᱵᱚᱱ᱾ ᱞᱮᱵᱟᱨ ᱵᱤᱭᱩᱨᱳ, ᱞᱮᱵᱟᱨ ᱵᱤᱭᱩᱨᱳ ᱠᱚ ᱢᱮᱱᱟ, ᱚᱱᱠᱟ ᱞᱮᱵᱟᱨ ᱵᱤᱭᱩᱨᱳ᱾ ᱟᱫᱚ ᱡᱟᱦᱟᱸᱭ ᱠᱚ ᱵᱟᱠᱚ ᱵᱟᱲᱟᱭᱟ, ᱩᱱᱠᱩ ᱫᱚ ᱞᱮᱵᱟᱨ ᱵᱩᱨᱩ ᱠᱚ ᱢᱮᱱᱟ, ᱚᱱᱟ ᱫᱚ ᱟᱵᱚ ᱞᱮᱠᱟᱭᱮᱱᱟ᱾ ᱟᱫᱚ ᱱᱚᱝᱠᱟᱱᱟᱜ ᱜᱮ ᱟᱨᱚ ᱟᱹᱰᱤ ᱜᱟᱱ ᱢᱮᱱᱟᱜᱼᱟ, ᱚᱱᱟ ᱫᱚ ᱟᱵᱚ ᱞᱮᱠᱟ ᱠᱮᱜᱼᱟ ᱵᱚᱱ᱾ ᱟᱹᱞᱩ ᱠᱚ, ᱟᱹᱞᱩ ᱟᱵᱚᱣᱟᱜ ᱵᱟᱝ ᱛᱟᱦᱮᱸ ᱠᱟᱱᱟ ᱥᱮᱫᱟᱭ ᱫᱚ ᱯᱟᱞᱮ ᱫᱚ᱾ ᱟᱫᱚ ᱟᱹᱞᱩ ᱵᱚᱱ ᱟᱵᱚ ᱠᱮᱜᱼᱟ, ᱟᱹᱞᱩ ᱟᱵᱚᱭᱮᱱᱟ, ᱟᱵᱚ ᱟᱹᱞᱩ ᱵᱚᱱ ᱢᱮᱱ ᱠᱮᱜᱼᱟ᱾ ᱜᱤᱴᱤ ᱠᱚ, ᱱᱚᱣᱟ ᱟᱨᱚ ᱤᱱᱟᱹ ᱛᱟᱭᱚᱢ ᱵᱟᱹᱞᱤ ᱠᱚ, ᱚᱱᱟ ᱫᱚ ᱟᱵᱚ ᱦᱚᱸ ᱟᱠᱚ ᱞᱮᱠᱟ ᱚᱱᱟ ᱵᱚᱱ ᱨᱚᱲ ᱠᱮᱜᱼᱟ᱾ ᱟᱨᱚ ᱟᱹᱰᱤ ᱜᱟᱱ ᱚᱱᱠᱟᱱᱟᱜ ᱢᱮᱱᱟᱜᱼᱟ ᱡᱮ ᱟᱠᱚ ᱚᱠᱟ ᱠᱚ ᱨᱚᱲᱟ ᱚᱱᱟ ᱠᱚᱵᱚᱱ ᱟᱵᱚᱣᱟᱜ ᱠᱮᱜᱼᱟ᱾ ᱟᱨ ᱟᱵᱚ ᱮᱦᱚᱵ ᱨᱮ ᱡᱟᱦᱟᱸ ᱵᱚᱱ ᱨᱚᱲ ᱠᱮᱜᱼᱟ ᱚᱱᱟ ᱫᱚᱠᱚ ᱟᱠᱚᱣᱟᱜ ᱠᱟᱱᱟ᱾ ᱢᱟᱱᱮ ᱯᱟᱹᱨᱥᱤ ᱚᱱᱠᱟᱱᱟᱜ ᱠᱟᱱᱟ ᱡᱮ ᱱᱚᱛᱮ ᱠᱷᱚᱱ ᱦᱟᱱᱛᱮ ᱪᱟᱞᱟᱜᱼᱟ, ᱦᱟᱱᱛᱮ ᱠᱷᱚᱱ ᱱᱟᱛᱮ ᱪᱟᱞᱟᱜᱼᱟ, ᱚᱱᱟ ᱫᱚ ᱯᱟᱹᱨᱥᱤ ᱨᱮᱭᱟᱜ ᱢᱤᱫᱴᱟᱝ ᱚᱱᱟᱜᱮ ᱜᱩᱱ ᱠᱟᱱᱟ, ᱚᱱᱟ ᱫᱚ ᱦᱟᱱᱛᱮ ᱱᱟᱛᱮᱜᱼᱟ᱾ ᱟᱨ ᱚᱱᱠᱟ ᱠᱟᱛᱮ ᱜᱮ ᱮᱴᱟᱜ ᱯᱟᱹᱨᱥᱤ ᱦᱚᱸ, ᱡᱟᱦᱟᱸ ᱯᱟᱹᱨᱥᱤ ᱚᱱᱟ ᱞᱟᱦᱟ ᱤᱫᱤᱜᱼᱟ, ᱚᱱᱟ ᱫᱚ ᱮᱴᱟᱜᱟᱜ ᱠᱚᱭ ᱦᱟᱛᱟᱣᱟ᱾ ᱡᱟᱦᱟᱸ ᱜᱮ ᱯᱟᱹᱨᱥᱤ ᱟᱵᱚ ᱦᱚᱸ ᱮᱴᱟᱜᱟᱜ ᱦᱟᱛᱟᱣ ᱠᱟᱛᱮ ᱵᱚᱱ ᱞᱟᱦᱟᱜᱼᱟ, ᱮᱴᱟᱜ ᱠᱚᱦᱚᱸ ᱟᱵᱚᱣᱟᱜ ᱦᱟᱛᱟᱣ ᱠᱟᱛᱮ ᱠᱚ ᱞᱟᱦᱟᱜᱼᱟ᱾ ᱚᱱᱟ ᱫᱚ, ᱱᱚᱣᱟ ᱫᱚ ᱮᱯᱮᱢ ᱪᱟᱯᱟᱞ ᱫᱚ ᱚᱱᱟ ᱫᱚ ᱫᱤᱱᱟᱹᱢ ᱫᱤᱱ ᱜᱮ ᱛᱟᱦᱮᱱᱟ᱾ ᱱᱚᱣᱟ ᱢᱤᱫᱴᱟᱝ ᱦᱩᱭᱱᱟ᱾ ᱟᱨ ᱢᱤᱫᱴᱟᱝ ᱫᱚ ᱦᱩᱭᱱᱟ, ᱟᱵᱚ ᱥᱩᱨ ᱠᱚᱨᱮ ᱡᱟᱦᱟᱱᱟᱜ ᱠᱚᱵᱚᱱ ᱧᱩᱛᱩᱢ ᱠᱮᱜᱼᱟ, ᱚᱱᱟ ᱧᱩᱛᱩᱢ ᱠᱚᱦᱚᱸ ᱚᱱᱟ ᱧᱩᱛᱩᱢ ᱛᱟᱞᱟᱨᱮ ᱚᱱᱟ ᱠᱷᱚᱱ ᱵᱚᱱ ᱟᱵᱚ ᱵᱚᱱ ᱟᱨᱡᱟᱣ ᱠᱮᱜᱼᱟ, ᱚᱱᱟ ᱧᱮᱞ ᱠᱟᱛᱮ ᱡᱟᱦᱟᱱᱟᱜ ᱵᱚᱱ ᱧᱮᱞ ᱠᱮᱜᱼᱟ, ᱚᱱᱟ ᱨᱮ ᱡᱟᱦᱟᱸ ᱞᱮᱠᱟ ᱢᱟᱹᱡᱷᱤ, ᱢᱟᱹᱡᱷᱤ ᱫᱚ ᱢᱟᱹᱡᱷ ᱠᱷᱚᱱ ᱵᱮᱱᱟᱣ ᱟᱠᱟᱱᱟ, ᱢᱟᱹᱡᱷ, ᱫᱟᱨᱮ ᱨᱮᱭᱟᱜ ᱡᱟᱦᱟᱸ ᱢᱟᱹᱡᱷ, ᱫᱟᱨᱮ ᱨᱮᱭᱟᱜ ᱢᱟᱹᱡᱷ ᱡᱟᱦᱟᱸ ᱞᱮᱠᱟ ᱠᱮᱴᱮᱡ ᱜᱮᱭᱟ, ᱡᱟᱦᱟᱸ ᱦᱮᱸᱫᱮ ᱜᱮᱭᱟ, ᱧᱮᱞ ᱟᱠᱟᱫ ᱯᱮ ᱡᱟᱦᱟᱸᱭ ᱠᱚ ᱦᱮᱸᱫᱮ ᱜᱮᱭᱟ, ᱟᱫᱚ ᱦᱮᱸᱫᱮ ᱜᱮᱭᱟ ᱤᱱᱟᱹ, ᱚᱱᱟ ᱦᱮᱸᱫᱮᱭᱟᱜ ᱢᱟᱱᱮ ᱡᱟᱦᱟᱸ ᱢᱟᱹᱡᱷ ᱠᱟᱱᱟ, ᱢᱟᱹᱡᱷ ᱫᱷᱟᱨᱮ ᱫᱷᱟᱨᱮ ᱛᱮ ᱟᱨᱚ ᱮᱴᱟᱜ ᱢᱮᱱᱟᱜᱼᱟ, ᱦᱮᱸ ᱥᱮ? ᱚᱱᱟ ᱮᱴᱟᱜ ᱨᱚᱝ ᱨᱮ ᱛᱟᱦᱮᱱᱟ ᱚᱱᱠᱟ᱾ ᱟᱫᱚ ᱢᱟᱹᱡᱷᱤ ᱦᱚᱸ ᱛᱟᱵᱚ ᱚᱱᱠᱟ, ᱟᱨ ᱢᱟᱹᱡᱷᱤ ᱚᱱᱟ ᱡᱟᱦᱟᱸ ᱢᱟᱹᱡᱷ ᱚᱱᱟ ᱫᱚ ᱫᱟᱨᱮ ᱨᱮᱭᱟᱜ ᱠᱮᱴᱮᱡ ᱜᱮᱭᱟ, ᱡᱟᱦᱟᱸ ᱟᱨᱚ ᱮᱴᱟᱜ ᱫᱷᱟᱨᱮ ᱫᱷᱟᱨᱮ ᱛᱮ ᱛᱟᱦᱮᱱᱟ ᱚᱱᱟ ᱠᱷᱚᱱ᱾ ᱟᱨ ᱱᱚᱣᱟ ᱠᱷᱚᱱ ᱢᱟᱹᱡᱷᱤ ᱵᱮᱱᱟᱣ ᱟᱠᱟᱱᱟ ᱯᱟᱞᱮ ᱛᱚ᱾ ᱚᱱᱠᱟᱜᱮ ᱟᱵᱚ ᱡᱟᱦᱟᱸ ᱵᱚᱱ ᱢᱮᱱᱟ ᱦᱚᱨᱚᱵᱚᱨᱚ ᱵᱚᱱ ᱢᱮᱱᱟ, ᱦᱮᱸ ᱥᱮ? ᱦᱚᱨᱚᱵᱚᱨᱚ ᱵᱚᱱ ᱢᱮᱱᱮᱜᱼᱟ᱾ ᱟᱫᱚ ᱦᱚᱨᱚᱵᱚᱨᱚ ᱫᱚ ᱚᱱᱟ ᱦᱚᱨᱚ ᱠᱷᱚᱱ ᱦᱮᱡ ᱟᱠᱟᱱᱟ, ᱚᱱᱟ ᱦᱚᱨᱚᱵᱚᱨᱚ ᱫᱚ᱾ ᱚᱱᱟ ᱫᱚ ᱱᱚᱝᱠᱟᱜ ᱠᱟᱱᱟ, ᱦᱚᱨᱚ ᱫᱚ ᱛᱤᱥ ᱦᱚᱸ ᱯᱮ ᱧᱮᱞ ᱟᱠᱟᱫ ᱠᱚᱣᱟ ᱵᱟᱠᱚ ᱦᱚᱨᱚᱵᱚᱨᱚᱜᱼᱟ, ᱢᱟᱱᱮ ᱦᱚᱨᱚ ᱫᱚ ᱵᱟᱠᱚ ᱦᱚᱨᱚᱵᱚᱨᱚᱜᱼᱟ, ᱩᱱᱤ ᱫᱚ ᱵᱟᱹᱭ ᱵᱟᱹᱭ ᱛᱮᱜᱮ ᱪᱟᱞᱟᱜᱼᱟ᱾ ᱟᱫᱚ ᱦᱚᱨᱚ ᱡᱩᱫᱤ ᱵᱚᱨᱚ ᱟᱠᱟᱱᱟ, ᱢᱟᱱᱮ ᱵᱚᱛᱚᱨ ᱟᱠᱟᱱᱟᱭ, ᱟᱫᱚ ᱪᱮᱫ ᱞᱮᱠᱟᱭᱟ? ᱩᱱᱤ ᱟᱹᱰᱤ ᱦᱚᱨᱚᱵᱚᱨᱚᱭ ᱪᱟᱞᱟᱜᱼᱟ, ᱢᱟᱱᱮ ᱟᱹᱰᱤ ᱛᱟᱹᱯᱤᱥᱚᱜᱼᱟᱭ ᱩᱱᱤ ᱫᱚ᱾ ᱟᱫᱚ ᱚᱱᱟ ᱫᱚ ᱯᱟᱞᱮ ᱛᱚ ᱚᱱᱟ ᱦᱚᱨᱚᱭ ᱵᱚᱨᱚ ᱞᱮᱱᱠᱷᱟᱱ ᱡᱟᱦᱟᱸ ᱚᱵᱚᱥᱛᱟ ᱦᱩᱭᱩᱜᱼᱟ, ᱟᱫᱚ ᱚᱱᱮ ᱚᱱᱟ ᱚᱵᱚᱥᱛᱟ ᱧᱮᱞ ᱠᱟᱛᱮ ᱜᱮ ᱟᱵᱚ ᱦᱚᱸᱵᱚᱱ ᱦᱚᱨᱚᱵᱚᱨᱚ ᱨᱮᱭᱟᱜ ᱡᱟᱦᱟᱸ ᱟᱹᱲᱟᱹ ᱠᱟᱱᱟ, ᱚᱱᱟ ᱟᱹᱲᱟᱹ ᱫᱚ ᱚᱸᱰᱮ ᱠᱷᱚᱱ ᱵᱮᱱᱟᱣ ᱠᱟᱱᱟ᱾ ᱟᱫᱚ ᱱᱚᱝᱠᱟ, ᱚᱱᱠᱟᱱᱟᱜ ᱟᱹᱲᱟᱹ ᱟᱨᱚ ᱢᱮᱱᱟᱜᱼᱟ ᱟᱹᱰᱤᱜᱟᱱ᱾ ᱱᱚᱝᱠᱟ ᱜᱮ ᱟᱨᱚ ᱟᱹᱰᱤᱜᱟᱱ, ᱢᱟᱱᱮ ᱟᱹᱰᱤᱜᱟᱱ ᱟᱵᱚ ᱵᱚᱱ ᱧᱮᱞ ᱞᱮᱠᱷᱟᱱ ᱚᱱᱠᱟ ᱠᱟᱛᱮ ᱜᱮ ᱵᱮᱱᱟᱣ ᱠᱟᱱᱟ ᱚᱱᱟ ᱟᱹᱲᱟᱹ ᱠᱚᱫᱚ᱾ ᱟᱫᱚ ᱱᱚᱝᱠᱟ ᱦᱩᱭᱩᱜ ᱠᱟᱱᱟ᱾ ᱤᱱᱟᱹ ᱟᱵᱚ ᱡᱟᱦᱟᱸ ᱠᱷᱟᱜ ᱠᱷᱟᱜ ᱵᱚᱱ ᱞᱟᱸᱫᱟᱭᱟ, ᱞᱟᱸᱫᱟᱭᱟᱵᱚᱱ, ᱠᱷᱟᱜ ᱠᱷᱟᱜ ᱵᱚᱱ ᱞᱟᱸᱫᱟᱭᱟ, ᱡᱟᱦᱟᱸ ᱛᱤᱨᱮ ᱠᱷᱟᱜ ᱠᱷᱟᱜ ᱵᱚᱱ ᱞᱟᱸᱫᱟᱭᱟ, ᱮᱱᱠᱷᱟᱱ ᱩᱱ ᱡᱚᱠᱷᱚᱱ ᱠᱷᱟᱜ ᱠᱷᱟᱜ ᱜᱮᱵᱚᱱ ᱞᱟᱹᱭᱟ᱾ ᱟᱹᱪᱷᱤᱢ ᱟᱵᱚᱱ ᱫᱚ ᱚᱱᱟ ᱟᱹᱪᱷᱤᱢ ᱜᱮᱵᱚᱱ ᱞᱟᱹᱭᱟ᱾ ᱟᱫᱚ ᱱᱚᱣᱟ ᱚᱠᱟ ᱞᱮᱠᱟ ᱵᱚᱱ ᱟᱸᱡᱚᱢ ᱟᱠᱟᱜᱼᱟ ᱟᱨ ᱚᱱᱠᱟ ᱠᱟᱛᱮ, ᱟᱪᱪᱷᱟ, ᱤᱱᱟᱹᱧ ᱞᱟᱹᱭ ᱠᱮᱜᱼᱟ, ᱮᱱᱠᱷᱟᱱ ᱚᱱᱟ ᱚᱱᱠᱟ ᱜᱮ ᱟᱫᱚ ᱦᱚᱨᱚ ᱧᱩᱛᱩᱢ ᱪᱤᱠᱟ ᱵᱮᱱᱟᱣ ᱮᱱᱟ? ᱦᱚᱨᱚ ᱫᱚ ᱩᱱᱠᱩ ᱠᱚ ᱛᱷᱤᱨ ᱠᱚᱜ ᱜᱮᱭᱟ, ᱢᱟᱱᱮ ᱛᱷᱤᱨ ᱠᱟᱱᱟᱭ, ᱵᱟᱹᱭ ᱵᱟᱹᱭ ᱛᱮ ᱪᱟᱞᱟᱜ ᱠᱟᱱᱟ᱾ ᱟᱫᱚ ᱩᱱᱤᱢ ᱢᱚᱱᱮᱭᱮᱭᱟ, ᱧᱮᱞᱮᱭᱟᱢ, ᱧᱮᱞ ᱞᱮᱠᱷᱟᱱᱮᱢ ᱢᱚᱱᱮᱭᱮᱭᱟ ᱩᱱᱤ ᱫᱚ ᱯᱟᱞᱮᱭ ᱦᱚᱨᱚ ᱟᱠᱟᱜᱼᱟ, ᱟᱫᱚ ᱱᱩᱭ ᱦᱚᱨᱚ ᱠᱟᱱᱟᱭ ᱱᱩᱭ ᱫᱚ᱾ ᱚᱱᱠᱟ ᱟᱵᱚ ᱦᱚᱲ ᱠᱚᱵᱚᱱ ᱧᱩᱛᱩᱢ ᱠᱚᱜᱮᱭᱟ ᱱᱤᱛᱚᱜ ᱜᱟᱞᱢᱟᱨᱟᱣ ᱠᱚᱨᱮ, ᱡᱟᱦᱟᱱᱟᱜ ᱠᱚᱨᱮ, ᱡᱮ ᱡᱟᱦᱟᱸ ᱜᱮ, ᱟᱹᱰᱤ ᱢᱚᱴᱟ ᱜᱮᱭᱟᱭ, ᱱᱩᱭ ᱫᱚ ᱦᱟᱹᱛᱤ ᱠᱟᱱᱟᱭ᱾ ᱡᱟᱦᱟᱸᱭ ᱜᱷᱚᱞᱴᱟᱣ ᱟᱠᱟᱱᱟᱭ, ᱩᱱᱤ ᱜᱷᱚᱞᱴᱟᱣ ᱠᱟᱱᱟᱭ, ᱚᱱᱠᱟ ᱵᱚᱱ ᱦᱚᱦᱚ ᱟᱠᱚ ᱜᱮᱭᱟ, ᱦᱮᱸ ᱥᱮ? ᱟᱫᱚ ᱚᱱᱟᱜᱮ, ᱟᱫᱚ ᱩᱱᱤ ᱦᱚᱨᱚ ᱡᱟᱦᱟᱸ ᱛᱤᱨᱮ ᱵᱚᱱ ᱧᱮᱞ ᱠᱮᱫᱟ, ᱩᱱᱤ ᱜᱮ ᱢᱮᱱᱟᱭ ᱫᱚ ᱚᱸᱰᱮ ᱜᱮ, ᱩᱱᱤ ᱫᱚ ᱦᱚᱨᱚ ᱠᱟᱱᱟᱭ᱾ ᱟᱫᱚ ᱱᱚᱝᱠᱟ ᱠᱟᱛᱮ ᱯᱟᱞᱮ ᱛᱚ, ᱱᱚᱝᱠᱟ ᱠᱟᱛᱮ ᱜᱮ ᱤᱧᱟᱹᱜ ᱡᱟᱦᱟᱸ ᱟᱭ ᱩᱢᱟᱹᱱ, ᱟᱫᱚ ᱯᱟᱞᱮ ᱛᱚ ᱱᱚᱝᱠᱟ ᱠᱟᱛᱮ ᱜᱮᱵᱚᱱ ᱧᱩᱛᱩᱢ ᱠᱮᱫ ᱠᱚᱣᱟ᱾ ᱟᱫᱚ ᱛᱮᱦᱮᱧ ᱫᱚ ᱱᱤᱱᱟᱹᱜ ᱜᱮ, ᱱᱚᱣᱟ ᱡᱟᱦᱟᱸ ᱞᱤᱝᱜᱩᱭᱤᱥᱴᱤᱠᱥ ᱨᱮᱭᱟᱜ ᱯᱟᱨᱴ 3 ᱥᱮ ᱵᱷᱟᱥᱟ ᱵᱤᱜᱽᱜᱟᱱ ᱨᱮᱭᱟᱜ ᱵᱷᱟᱜᱽ 3 ᱥᱮ ᱯᱟᱹᱨᱥᱤ ᱥᱟᱬᱮᱥ ᱨᱮᱭᱟᱜ ᱞᱮᱠᱷᱟ 3, ᱯᱮ ᱟᱱᱟᱜ ᱡᱟᱦᱟᱸ ᱠᱟᱱᱟ, ᱚᱱᱟ ᱫᱚ ᱱᱚᱰᱮ ᱜᱮ ᱢᱩᱪᱟᱹᱫ ᱮᱱᱟ᱾ ᱱᱤᱭᱟᱹ ᱫᱚ, ᱱᱤᱭᱟᱹ ᱛᱟᱭᱚᱢᱟᱜ ᱫᱚ ᱱᱟᱦᱟᱜ ᱞᱤᱝᱜᱩᱭᱤᱥᱴᱤᱠ 4 ᱱᱟᱦᱟᱜ ᱟᱨᱚ ᱢᱤᱫ, ᱢᱟᱱᱮ, 3 ᱫᱤᱱ ᱛᱟᱭᱚᱢ ᱱᱟᱦᱟᱜ ᱚᱱᱟᱧ ᱵᱮᱱᱟᱣ ᱛᱟᱵᱚᱱᱟ᱾ ᱟᱫᱚ ᱛᱮᱦᱮᱧ ᱫᱚ ᱱᱤᱝᱠᱟᱹ ᱜᱮ ᱛᱚᱵᱮ, ᱵᱮᱥᱛᱮ ᱛᱟᱦᱮᱱ ᱯᱮ, ᱵᱮᱥᱛᱮ ᱚᱞᱚᱜ ᱯᱮ᱾ ᱟᱨᱚ ᱚᱠᱟ ᱠᱚᱨᱮ ᱪᱮᱫ ᱞᱮᱠᱟᱱᱟᱜ ᱵᱷᱤᱰᱤᱭᱳ ᱠᱚ ᱟᱹᱜᱩ ᱞᱮᱠᱷᱟᱱ ᱟᱯᱮᱭᱟᱜ ᱚᱞᱚᱜ ᱯᱟᱲᱦᱟᱣ ᱨᱮ ᱥᱩᱵᱤᱫᱷᱟᱜᱼᱟ ᱯᱮ, ᱪᱟᱹᱠᱨᱤ ᱧᱟᱢ ᱨᱮᱯᱮ ᱥᱩᱵᱤᱫᱷᱟᱜᱼᱟ, ᱟᱯᱮᱭᱟᱜ ᱞᱟᱦᱟᱱᱛᱤ ᱥᱩᱵᱤᱫᱷᱟᱜᱼᱟ, ᱚᱱᱠᱟᱱᱟᱜ ᱠᱚᱢᱮᱱᱴ ᱨᱮ ᱠᱚᱢᱮᱱᱴ ᱛᱟᱵᱚᱱ ᱯᱮ᱾ ᱟᱨ ᱠᱩᱥᱤᱭᱟᱜ ᱠᱷᱟᱱ ᱯᱮ, ᱫᱚᱦᱲᱟ ᱛᱮ ᱟᱨᱚᱧ ᱞᱟᱹᱭᱮᱜᱼᱟ, ᱞᱟᱭᱤᱠ ᱛᱟᱵᱚᱱ ᱯᱮ᱾ ᱛᱮᱦᱮᱧ ᱫᱚ ᱛᱚᱵᱮ ᱱᱤᱝᱠᱟᱹ ᱜᱮ᱾ ᱢᱟ ᱥᱟᱱᱟᱢ ᱠᱚ ᱥᱟᱨᱦᱟᱣ ᱟᱨ ᱫᱚᱦᱲᱟ ᱛᱮ ᱡᱚᱦᱟᱨ᱾